ᱤᱧ ᱜᱮ ᱥᱤᱝᱨᱟᱹᱭ ᱥᱚᱨᱮᱱ ᱯᱟᱦᱴᱟ ᱠᱷᱚᱱᱟᱜ ᱥᱟᱱᱟᱢ ᱠᱚᱜᱮ ᱡᱚᱦᱟᱨ᱾ ᱚᱱᱞᱟᱭᱤᱱ ᱥᱟᱱᱛᱟᱞᱤ ᱴᱚᱠ ᱥᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱫᱚ ᱛᱮᱦᱮᱧ ᱟᱵᱚ ᱠᱚ ᱛᱟᱞᱟᱨᱮ ᱯᱮᱲᱟ ᱞᱮᱠᱟ ᱛᱮᱠᱤᱱ ᱥᱮᱴᱮᱨ ᱟᱠᱟᱱᱟ ᱢᱟᱹᱱ ᱫᱩᱠᱷᱤᱨᱟᱢ ᱦᱮᱢᱵᱨᱚᱢ ᱜᱚᱢᱠᱮ ᱛᱤᱠᱤᱱ᱾ ᱟᱨ ᱫᱩᱠᱷᱤᱨᱟᱢ ᱦᱮᱢᱵᱨᱚᱢ ᱜᱚᱢᱠᱮ ᱛᱤᱠᱤᱱ ᱫᱚ ᱱᱤᱛᱚᱜ ᱫᱚ ᱢᱮᱱᱟᱜ ᱠᱤᱱᱟ USA ᱨᱮᱱᱟᱜ ᱢᱤᱱᱤᱭᱟᱯᱚᱞᱤᱥ ᱨᱮ᱾ ᱟᱫᱚ ᱟᱹᱞᱤᱧ ᱯᱟᱦᱴᱟ ᱠᱷᱚᱱᱟᱜ ᱟᱹᱰᱤ ᱥᱟᱨᱦᱟᱣ ᱞᱤᱧ ᱪᱟᱞ ᱟᱠᱤᱱᱟ, ᱪᱮᱫᱟᱜ ᱥᱮ ᱟᱹᱠᱤᱱᱟᱜ ᱫᱟᱢᱟᱱ ᱚᱠᱛᱚ ᱠᱷᱚᱱᱟᱜ ᱚᱠᱛᱚ ᱩᱰᱩᱠ ᱠᱟᱛᱮ ᱟᱵᱚᱣᱟᱜ ᱱᱚᱣᱟ ᱥᱟᱱᱛᱟᱞᱤ ᱴᱚᱠ ᱥᱳ ᱨᱮ ᱚᱠᱛᱚ ᱠᱤᱱ ᱮᱢ ᱟᱠᱟᱫᱼᱟ, ᱚᱱᱟ ᱞᱟᱹᱜᱤᱫ ᱛᱮ ᱟᱹᱞᱤᱧ ᱯᱟᱦᱴᱟ ᱥᱮᱫ ᱠᱷᱚᱱᱟᱜ ᱩᱨᱜᱩᱢ ᱥᱟᱹᱜᱩᱱ ᱫᱟᱨᱟᱢ ᱞᱤᱧ ᱪᱟᱞ ᱟᱹᱠᱤᱱ ᱠᱟᱱᱟ᱾ ᱡᱚᱦᱟᱨ ᱜᱮ ᱜᱚᱢᱠᱮ᱾ ᱡᱚᱦᱟᱨ, ᱡᱚᱦᱟᱨ ᱜᱮ᱾ ᱟᱹᱰᱤ ᱟᱹᱰᱤ ᱥᱟᱨᱦᱟᱣ ᱟᱹᱵᱤᱱ ᱦᱚᱸ ᱚᱠᱛᱚ ᱚᱰᱚᱠ ᱠᱟᱛᱮᱱ ᱟᱹᱞᱤᱧ ᱥᱟᱞᱟᱜ ᱜᱟᱯᱟᱞᱢᱟᱨᱟᱣ ᱨᱮᱱᱟᱜ ᱡᱮ ᱡᱟᱦᱟᱸ ᱱᱚᱣᱟ ᱥᱚᱢᱚᱭ ᱵᱤᱱ ᱠᱩᱨᱩᱢᱩᱴᱩ ᱟᱠᱟᱫᱼᱟ ᱟᱨ ᱦᱚᱲ ᱠᱚᱴᱷᱮᱱ ᱥᱮᱴᱮᱨᱚᱜ ᱞᱟᱹᱜᱤᱫ ᱵᱤᱱ ᱪᱮᱥᱴᱟ ᱟᱠᱟᱫᱼᱟ, ᱚᱱᱟ ᱞᱟᱹᱜᱤᱫ ᱛᱮ ᱟᱹᱵᱤᱱ ᱟᱹᱰᱤ ᱟᱹᱰᱤ ᱥᱟᱨᱦᱟᱣ᱾ ᱟᱭᱢᱟ ᱥᱟᱨᱦᱟᱣ᱾ ᱛᱚ ᱢᱤᱫᱴᱟᱝ ᱠᱟᱛᱷᱟ ᱜᱮ ᱮᱛᱚᱦᱚᱵ ᱨᱮ ᱯᱩᱭᱞᱩ ᱠᱟᱛᱷᱟ ᱟᱹᱵᱤᱱ ᱴᱷᱮᱱ ᱠᱷᱚᱱᱟᱜ ᱵᱟᱰᱟᱭ ᱡᱚᱝ ᱥᱟᱱᱟ ᱠᱟᱱᱟ, ᱡᱮᱦᱮᱛᱩ ᱱᱤᱛᱚᱜ ᱱᱚᱣᱟ ᱴᱚᱠ ᱥᱳ ᱪᱮᱛᱟᱱ ᱛᱮ ᱟᱵᱚᱨᱮᱱ ᱚᱰᱤᱭᱮᱱᱥ ᱠᱚ ᱧᱮᱞ ᱠᱟᱛᱮ ᱟᱹᱰᱤ ᱵᱮᱥ ᱢᱟᱠᱚ ᱵᱩᱡᱷᱟᱹᱣᱮᱫ ᱜᱮ, ᱟᱨ ᱟᱭᱢᱟ ᱦᱚᱲ ᱜᱮ ᱵᱟᱠᱚ ᱵᱟᱰᱟᱭ ᱡᱚᱝ ᱠᱟᱱ ᱛᱟᱦᱮᱸᱫ ᱡᱮ ᱟᱵᱚᱨᱮᱱ ᱦᱚᱲ ᱠᱚ ᱱᱚᱝᱠᱟ ᱟᱨᱮ ᱵᱟᱨᱮ ᱵᱤᱫᱮᱥ ᱠᱚᱨᱮ ᱠᱚ ᱡᱚᱵᱮᱜᱼᱟ᱾ ᱛᱚ ᱛᱮᱦᱮᱧ ᱱᱚᱣᱟ ᱥᱳ ᱠᱚ ᱛᱟᱞᱟ ᱛᱮᱠᱚ ᱧᱮᱞᱮᱜᱼᱟ, ᱜᱚᱨᱚᱵᱽ ᱠᱚ ᱵᱩᱡᱷᱟᱹᱣᱮᱜᱼᱟ, ᱵᱮᱥ ᱠᱚ ᱵᱩᱡᱷᱟᱹᱣᱮᱜᱼᱟ᱾ ᱛᱚ ᱱᱚᱣᱟ ᱡᱤᱱᱤᱥ ᱜᱮ ᱟᱹᱵᱤᱱ ᱴᱷᱮᱱ ᱠᱷᱚᱱᱟᱜ ᱵᱟᱰᱟᱭ ᱡᱮ ᱟᱯᱮᱭᱟᱜ ᱡᱤᱭᱚᱱ ᱠᱟᱹᱦᱱᱤ ᱥᱮ ᱟᱹᱵᱤᱱᱟᱜ ᱡᱤᱭᱚᱱ ᱠᱟᱹᱦᱱᱤ, ᱢᱟᱱᱮ ᱪᱮᱫ ᱞᱮᱠᱟ, ᱢᱟᱱᱮ ᱮᱛᱚᱦᱚᱵ ᱥᱮᱱ ᱪᱮᱫ ᱞᱮᱠᱟ ᱛᱟᱦᱮᱸ ᱠᱟᱱᱟ, ᱢᱟᱱᱮ ᱜᱤᱫᱽᱨᱟᱹ ᱠᱷᱚᱱᱟᱜ ᱦᱟᱨᱟ ᱵᱩᱨᱩ, ᱟᱹᱛᱩ ᱫᱤᱥᱚᱢ ᱨᱮ ᱦᱟᱨᱟ ᱠᱟᱛᱮ ᱚᱞᱚᱜ ᱯᱟᱲᱦᱟᱣ ᱠᱚ, ᱦᱮᱸ, ᱚᱱᱟ ᱠᱚ ᱢᱮᱥᱟᱢᱤᱥᱤ ᱛᱮ ᱠᱟᱹᱴᱤᱡ ᱜᱟᱞᱚᱪᱟᱜ ᱵᱤᱱ, ᱪᱮᱫ ᱞᱮᱠᱟ ᱢᱟᱱᱮ ᱟᱹᱵᱤᱱᱟᱜ ᱮᱛᱚᱦᱚᱵ ᱛᱟᱦᱮᱸ ᱠᱟᱱᱟ, ᱮᱛᱚᱦᱚᱵ ᱥᱚᱯᱷᱚᱨ᱾ ᱭᱟ, ᱥᱤᱭᱳᱨ᱾ ᱟᱹᱰᱤ ᱵᱷᱟᱹᱜᱤ ᱱᱚᱣᱟ ᱫᱚ ᱠᱩᱠᱞᱤ ᱠᱟᱱᱟ᱾ ᱛᱚ ᱢᱟᱲᱟᱝ ᱞᱤᱧ ᱮᱦᱚᱵᱟ ᱟᱹᱞᱤᱧᱟᱜ ᱩᱯᱨᱩᱢ ᱱᱟᱦᱟᱜ, ᱩᱯᱨᱩᱢ ᱠᱷᱚᱱ ᱞᱤᱧ ᱮᱦᱚᱵᱮᱜᱼᱟ᱾ ᱥᱤᱭᱳᱨ, ᱮᱠᱫᱚᱢ᱾ ᱟᱹᱞᱤᱧ ᱫᱚ ᱱᱟᱦᱟᱜ ᱫᱩᱠᱷᱤᱨᱟᱢ ᱦᱮᱢᱵᱨᱚᱢ, ᱟᱨ ᱟᱹᱛᱩ ᱫᱚ ᱢᱤᱰᱷᱤᱭᱟ, ᱡᱟᱦᱟᱸ ᱵᱟᱠᱚ ᱢᱮᱛᱟᱜᱼᱟ, ᱢᱚᱥᱟᱵᱚᱱᱤ ᱡᱟᱯᱟᱜ ᱨᱮ ᱢᱮᱱᱟᱜᱼᱟ᱾ ᱟᱨ ᱡᱮᱞᱟ ᱫᱚ ᱱᱟᱦᱟᱜ ᱯᱩᱨᱵᱤ ᱥᱤᱝᱵᱷᱩᱢ, ᱟᱨ ᱡᱷᱟᱲᱠᱷᱚᱸᱰ ᱨᱮ ᱱᱤᱛᱚᱜ ᱫᱚ ᱱᱟᱦᱟᱜ ᱢᱮᱱᱟᱜᱼᱟ᱾ ᱟᱹᱞᱤᱧ ᱫᱚ ᱱᱟᱦᱟᱜ ᱱᱤᱛᱚᱜ ᱞᱤᱧ ᱛᱟᱦᱮᱱᱟ ᱢᱤᱱᱤᱭᱟᱯᱚᱞᱤᱥ ᱥᱤᱴᱤ ᱨᱮ, ᱡᱟᱦᱟᱸ ᱢᱤᱱᱮᱥᱳᱴᱟ ᱥᱴᱮᱴ ᱢᱮᱱᱟᱜᱼᱟ USA ᱨᱮᱱᱟᱜ, ᱚᱸᱰᱮ ᱞᱤᱧ ᱛᱟᱦᱮᱱᱟ᱾ ᱟᱨ ᱱᱚᱰᱮ ᱜᱮ US bank ᱨᱮᱱᱟᱜ ᱠᱞᱟᱭᱮᱱᱴ ᱠᱟᱱ ᱛᱟᱹᱞᱤᱧᱟᱭ, ᱟᱨ ᱚᱸᱰᱮ ᱜᱮ ᱱᱟᱦᱟᱜ ᱯᱨᱚᱡᱮᱠᱴ ᱢᱮᱱᱮᱡᱟᱨ ᱨᱮᱱᱟᱜ ᱨᱳᱞ ᱨᱮᱞᱤᱧ ᱠᱟᱹᱢᱤᱭᱟ᱾ ᱱᱚᱰᱮ ᱱᱟᱦᱟᱜ ᱵᱟᱹᱦᱩ ᱟᱨ ᱵᱟᱨᱭᱟ ᱜᱤᱫᱽᱨᱟᱹ ᱢᱮᱱᱟᱜ ᱠᱤᱱᱟ ᱱᱟᱦᱟᱜ, ᱵᱮᱴᱟ ᱟᱨ ᱵᱤᱴᱤ᱾ ᱟᱪᱪᱷᱟ, ᱟᱪᱪᱷᱟ᱾ ᱟᱨ ᱚᱲᱟᱜ ᱨᱮᱫᱚ ᱱᱟᱦᱟᱜ ᱟᱭᱳ ᱥᱩᱢᱩᱝ ᱜᱮ ᱢᱮᱱᱟᱭᱟ, ᱵᱟᱵᱟ ᱫᱚ ᱱᱟᱦᱟᱜ ᱵᱚᱸᱜᱟ ᱛᱟᱞᱟ ᱟᱠᱟᱱᱟ, ᱦᱩᱭᱱᱟ ᱟᱹᱰᱤ ᱫᱤᱱ ᱜᱮ, 91 ᱨᱮ᱾ ᱟᱨ ᱢᱟᱹᱭ ᱛᱟᱠᱚ ᱢᱮᱱᱟᱜ ᱠᱚᱣᱟ, ᱢᱟᱹᱭ ᱛᱟᱠᱚ ᱫᱚ ᱡᱚᱛᱚ ᱞᱮ ᱴᱷᱟᱶ ᱟᱠᱟᱫ ᱠᱚᱣᱟ᱾ ᱯᱮᱭᱟ ᱢᱟᱹᱭ ᱛᱟᱠᱚ ᱱᱟᱦᱟᱜ ᱢᱮᱱᱟᱜ ᱠᱚᱣᱟ᱾ ᱡᱚᱛᱚ ᱜᱮ ᱦᱩᱰᱤᱧ ᱟᱠᱚ ᱟᱹᱞᱤᱧ ᱠᱷᱚᱱ, ᱟᱹᱞᱤᱧ ᱜᱮ ᱱᱟᱦᱟᱜ ᱢᱟᱨᱟᱝ ᱦᱚᱲ᱾ ᱟᱪᱪᱷᱟ, ᱟᱪᱪᱷᱟ, ᱟᱭᱢᱟ ᱥᱟᱨᱦᱟᱣ᱾ ᱦᱳᱭ, ᱟᱫᱚ ᱟᱹᱵᱤᱱ, ᱢᱟᱱᱮ ᱮᱛᱚᱦᱚᱵ ᱞᱟᱭᱤᱯᱷ ᱨᱮᱱᱟᱜ ᱠᱟᱹᱴᱤᱡ ᱛᱟᱞᱟᱝ ᱜᱚᱞᱯᱚ ᱟᱸᱡᱚᱢ ᱥᱟᱱᱟ ᱠᱟᱱᱟ᱾ ᱟᱪᱪᱷᱟ᱾ ᱛᱚ ᱟᱹᱞᱤᱧᱟᱜ ᱮᱡᱩᱠᱮᱥᱚᱱ ᱫᱚ ᱱᱟᱦᱟᱜ ᱯᱨᱟᱭᱢᱟᱨᱤ ᱮᱡᱩᱠᱮᱥᱚᱱ ᱫᱚ ᱟᱹᱛᱩ ᱨᱮᱱᱟᱜ ᱜᱚᱵᱷᱚᱨᱱᱢᱮᱱᱴ ᱥᱠᱩᱞ ᱨᱮᱜᱮ ᱦᱩᱭ ᱞᱮᱱᱟ᱾ ᱦᱮᱸ, ᱦᱮᱸ᱾ ᱢᱤᱰᱤᱦᱟ ᱯᱨᱟᱭᱢᱟᱨᱤ ᱥᱠᱩᱞ ᱠᱚ ᱢᱮᱛᱟᱜᱼᱟ᱾ ᱟᱨ ᱚᱸᱰᱮ ᱜᱮ 1 ᱴᱩ 5 ᱞᱤᱧ ᱯᱟᱲᱦᱟᱣ ᱮᱱᱟ᱾ ᱟᱨ ᱤᱱᱟᱹ ᱯᱚᱨᱮ ᱢᱚᱥᱟᱵᱚᱱᱤ ᱨᱮᱱᱟᱜ ᱦᱟᱭ ᱥᱠᱩᱞ ᱠᱚ ᱢᱮᱛᱟᱜᱼᱟ, ᱚᱸᱰᱮ ᱜᱮ 6 ᱠᱷᱚᱱ 10 ᱫᱷᱟᱹᱵᱤᱡ ᱞᱤᱧ ᱯᱟᱲᱦᱟᱣ ᱮᱱᱟ, ᱥᱤᱵᱞᱟᱞ ᱦᱟᱭ ᱥᱠᱩᱞ᱾ ᱟᱪᱪᱷᱟ, ᱟᱪᱪᱷᱟ᱾ ᱵᱷᱟᱜᱮ ᱨᱮᱡᱟᱞᱴ ᱵᱟᱲᱟ ᱦᱩᱭᱮᱱ ᱠᱷᱟᱱ ᱩᱲᱤᱥᱥᱟ ᱞᱤᱧ ᱪᱟᱞᱟᱣ ᱮᱱᱟ ᱵᱮᱥ ᱯᱟᱲᱦᱟᱜ ᱞᱟᱹᱜᱤᱫ ᱛᱮ᱾ ᱟᱪᱪᱷᱟ᱾ ᱵᱤᱡᱮᱵᱤ ᱠᱚᱞᱮᱡᱽ ᱵᱷᱩᱵᱽᱱᱮᱥᱣᱚᱨ ᱞᱤᱧ ᱪᱟᱞᱟᱣ ᱮᱱᱟ, ᱢᱟᱱᱮ ᱚᱸᱰᱮ ᱱᱟᱦᱟᱜ +2 ᱞᱤᱧ ᱠᱚᱨᱟᱣ ᱠᱮᱜᱼᱟ᱾ ᱤᱱᱟᱹ ᱯᱚᱨᱮ +2 ᱠᱚᱢᱯᱞᱤᱴ ᱠᱟᱛᱮᱱ ᱢᱮᱰᱤᱠᱮᱞ ᱤᱧᱡᱤᱱᱤᱭᱟᱨᱤᱝ ᱨᱮ ᱮᱰᱢᱤᱥᱚᱱ ᱵᱟᱹᱞᱤᱧ ᱦᱟᱛᱟᱣ ᱫᱟᱲᱮᱭᱟᱜᱼᱟ ᱡᱮᱦᱮᱛᱩ, ᱟᱫᱚ +3 ᱵᱟᱠᱷᱨᱟ ᱨᱮᱵᱷᱮᱱᱥᱟ ᱠᱚᱞᱮᱡᱽ ᱨᱮᱞᱤᱧ ᱮᱰᱢᱤᱥᱚᱱ ᱮᱱᱟ, ᱠᱟᱴᱟᱠ᱾ ᱟᱨ ᱤᱱᱟᱹ ᱯᱚᱨᱮ ᱚᱸᱰᱮ ᱠᱷᱚᱱᱟᱜ ᱢᱤᱫᱴᱟᱝ ᱡᱚᱴᱟᱣ ᱠᱚᱲᱟ ᱞᱟᱹᱭᱟᱫ ᱞᱤᱧᱟᱭ ᱜᱨᱮᱡᱩᱭᱮᱥᱚᱱ ᱛᱩᱞᱩᱡ ᱜᱮ ᱡᱮ ᱵᱟᱝᱟ, ᱮᱢᱥᱤᱮ ᱢᱤᱫᱴᱟᱝ ᱵᱷᱟᱹᱜᱤ ᱥᱴᱨᱤᱢ ᱠᱟᱱᱟ, ᱜᱨᱮᱡᱩᱭᱮᱥᱚᱱ ᱯᱚᱨᱮ ᱚᱱᱟ ᱠᱚᱨᱟᱣ ᱵᱤᱱ᱾ ᱮᱱᱠᱷᱟᱱ ᱮᱢᱥᱤᱮ ᱞᱟᱹᱜᱤᱫ ᱛᱮ ᱡᱟᱦᱟᱸ ᱢᱟᱥᱴᱟᱨᱥ ᱚᱯᱷ ᱠᱚᱢᱯᱤᱭᱩᱴᱟᱨ ᱮᱯᱞᱤᱠᱮᱥᱚᱱᱥ ᱠᱚ ᱢᱮᱛᱟᱜᱼᱟ, ᱚᱱᱟ ᱞᱟᱹᱜᱤᱫ ᱛᱮ ᱦᱟᱭᱫᱨᱟᱵᱟᱫ ᱥᱮᱱᱴᱨᱟᱞ ᱤᱭᱩᱱᱤᱵᱷᱟᱨᱥᱤᱴᱤ ᱞᱤᱧ ᱪᱟᱞᱟᱣ ᱮᱱᱟ᱾ ᱟᱨ ᱚᱸᱰᱮ ᱦᱟᱭᱫᱨᱟᱵᱟᱫ ᱥᱮᱱᱴᱨᱟᱞ ᱤᱭᱩᱱᱤᱵᱷᱟᱨᱥᱤᱴᱤ ᱠᱷᱚᱱ ᱜᱮ ᱠᱮᱢᱯᱟᱥ ᱦᱩᱭᱮᱱ ᱛᱟᱹᱞᱤᱧᱟ᱾ ᱟᱨ ᱠᱮᱢᱯᱟᱥ ᱠᱷᱚᱱ ᱜᱮ ᱴᱟᱴᱟ ᱠᱚᱱᱥᱟᱞᱴᱮᱱᱥᱤ ᱥᱟᱨᱵᱷᱤᱥᱮᱥ ᱮᱡ ᱮ ᱴᱨᱮᱱᱤ ᱞᱤᱧ ᱡᱚᱭᱮᱱ ᱠᱮᱜᱼᱟ᱾ ᱟᱨ ᱛᱤᱨᱩᱵᱚᱱᱛᱚᱯᱩᱨᱚᱢ ᱨᱮᱞᱤᱧ ᱥᱮᱴᱮᱨ ᱮᱱᱟ᱾ ᱟᱨ ᱚᱸᱰᱮ 2 ᱪᱟᱸᱫᱚ ᱛᱟᱦᱮᱸ ᱠᱟᱛᱮᱱ ᱫᱤᱞᱞᱤ ᱯᱳᱥᱴᱤᱝ ᱠᱚ ᱮᱢᱟᱦᱟᱫ ᱞᱤᱧᱟ᱾ ᱟᱨ ᱫᱤᱞᱞᱤ ᱨᱮ 1 ᱥᱮᱨᱢᱟ ᱜᱟᱱ ᱠᱟᱹᱢᱤ ᱠᱟᱛᱮᱱ, ᱯᱷᱟᱨᱥᱴ ᱚᱱ ᱥᱟᱭᱤᱴ ᱟᱹᱞᱤᱧ ᱫᱚ ᱥᱩᱭᱤᱴᱡᱟᱨᱞᱮᱱᱰ ᱡᱩᱨᱤᱠ ᱞᱤᱧ ᱦᱮᱡ ᱮᱱᱟ᱾ ᱟᱪᱪᱷᱟ᱾ 2000 ᱨᱮ᱾ ᱟᱨ ᱚᱸᱰᱮ ᱢᱚᱴᱟᱢᱩᱴᱤ 1 ᱥᱮᱨᱢᱟ ᱜᱟᱱ ᱠᱟᱹᱢᱤ ᱠᱟᱛᱮᱱ ᱟᱨᱦᱚᱸ ᱫᱤᱞᱞᱤ ᱛᱮᱞᱤᱧ ᱨᱩᱣᱟᱹᱲ ᱮᱱᱟ᱾ ᱫᱤᱞᱞᱤ ᱨᱮ ᱢᱚᱴᱟᱢᱩᱴᱤ 9 ᱢᱟᱱᱛᱷᱥ ᱜᱟᱱ ᱠᱟᱹᱢᱤ ᱠᱮᱜᱼᱟ ᱞᱤᱧ᱾ ᱟᱨᱦᱚᱸ ᱫᱚᱦᱲᱟ ᱞᱤᱧ ᱨᱩᱣᱟᱹᱲ ᱮᱱᱟ ᱤᱭᱩᱠᱮ, ᱞᱚᱱᱰᱚᱱ ᱠᱚ ᱵᱷᱮᱡᱟ ᱠᱮᱫ ᱞᱤᱧᱟ᱾ ᱟᱪᱪᱷᱟ, ᱟᱪᱪᱷᱟ᱾ ᱞᱚᱱᱰᱚᱱ ᱨᱮ ᱢᱚᱴᱟᱢᱩᱴᱤ 4 ᱥᱮᱨᱢᱟ ᱠᱷᱚᱱ ᱠᱤᱪᱷᱩ ᱵᱮᱥᱤ ᱞᱤᱧ ᱛᱟᱦᱮᱸ ᱠᱟᱱᱟ᱾ ᱟᱨ ᱚᱱᱟ 4 ᱥᱮᱨᱢᱟ ᱵᱷᱤᱛᱤᱨ ᱨᱮ ᱯᱮ ᱫᱷᱟᱣ ᱞᱤᱧ ᱴᱨᱤᱯ ᱞᱮᱜᱼᱟ᱾ ᱟᱨ 2007 ᱨᱮ ᱢᱚᱴᱟᱢᱩᱴᱤ ᱟᱨᱦᱚᱸ ᱫᱤᱞᱞᱤ ᱞᱤᱧ ᱨᱩᱣᱟᱹᱲ ᱮᱱᱟ ᱯᱷᱟᱭᱱᱟᱞᱤ᱾ ᱟᱨ 2008 ᱨᱮ ᱠᱳᱞᱠᱟᱛᱟ ᱞᱤᱧ ᱴᱨᱟᱱᱥᱯᱷᱟᱨ ᱮᱱᱟ, ᱠᱳᱞᱠᱟᱛᱟ ᱡᱮᱦᱮᱛᱩ ᱥᱩᱨ ᱧᱚᱜ ᱜᱮᱭᱟ ᱚᱲᱟᱜ ᱠᱷᱚᱱᱟᱜ᱾ ᱮᱱᱠᱷᱟᱱ ᱠᱳᱞᱠᱟᱛᱟ ᱨᱮ 2 ᱥᱮᱨᱢᱟ ᱜᱟᱱ ᱠᱟᱹᱢᱤ ᱠᱟᱛᱮ ᱫᱚᱦᱲᱟ ᱤᱭᱩᱮᱥᱮ ᱞᱤᱧ ᱦᱮᱡ ᱮᱱᱟ 2010 ᱨᱮ᱾ ᱚᱱᱟ ᱴᱨᱤᱯ ᱫᱚ ᱮᱨᱟᱣᱩᱱᱰ 3 ᱥᱮᱨᱢᱟ ᱜᱟᱱ ᱛᱟᱦᱮᱸ ᱠᱟᱱᱟ᱾ ᱟᱨ 3 ᱥᱮᱨᱢᱟ ᱯᱚᱨᱮ ᱮᱱᱰ ᱚᱯᱷ the 2012 ᱨᱮ ᱤᱱᱰᱤᱭᱟ ᱞᱤᱧ ᱨᱩᱣᱟᱹᱲ ᱮᱱᱟ᱾ ᱟᱨ ᱤᱱᱰᱤᱭᱟ ᱨᱩᱣᱟᱹᱲ ᱠᱟᱛᱮ ᱠᱤᱪᱷᱩ ᱜᱟᱱ ᱥᱚᱢᱟᱡᱽ ᱨᱮᱱᱟᱜ ᱵᱟᱨᱮ ᱛᱮᱦᱚᱸ ᱠᱟᱹᱢᱤ ᱵᱟᱲᱟ ᱦᱩᱭᱱᱟ᱾ ᱞᱟᱭᱵᱨᱮᱨᱤ ᱠᱚᱞᱤᱧ ᱮᱦᱚᱵ ᱠᱮᱜᱼᱟ ᱜᱤᱫᱽᱨᱟᱹ ᱠᱚ ᱯᱟᱲᱦᱟᱜ ᱞᱟᱹᱜᱤᱫ ᱛᱮ᱾ ᱟᱪᱪᱷᱟ, ᱟᱪᱪᱷᱟ᱾ ᱟᱨ ᱤᱱᱟᱹ ᱯᱚᱨᱮ 2015 ᱨᱮ ᱫᱚᱦᱲᱟ USA ᱞᱤᱧ ᱦᱮᱡ ᱮᱱᱟ᱾ ᱟᱨ ᱱᱤᱛᱚᱜ ᱫᱷᱟᱹᱵᱤᱡ ᱱᱟᱜ USA ᱨᱮᱜᱮ ᱢᱮᱱᱟᱜ ᱞᱤᱧᱟ᱾ ᱟᱨ ᱱᱚᱣᱟ ᱢᱤᱱᱤᱭᱟᱯᱚᱞᱤᱥ ᱨᱮᱫᱚ 2019 ᱥᱟᱢᱟᱨ ᱨᱮᱞᱮ ᱦᱮᱡ ᱟᱠᱟᱱᱟ, ᱛᱚ ᱢᱚᱴᱟᱢᱩᱴᱤ ᱢᱤᱫ ᱥᱮᱨᱢᱟ ᱦᱩᱭᱩᱜ ᱠᱟᱱᱟ ᱱᱚᱰᱮ ᱫᱚ᱾ ᱢᱤᱱᱤᱭᱟᱯᱚᱞᱤᱥ ᱨᱮᱫᱚ ᱢᱤᱫ ᱥᱮᱨᱢᱟ ᱦᱩᱭᱩᱜ ᱠᱟᱱᱟ᱾ ᱚ, ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱠᱟᱛᱷᱟ᱾ ᱛᱚᱵᱮ ᱱᱚᱜᱼᱚᱭ ᱡᱮ ᱟᱹᱵᱤᱱᱟᱜ ᱥᱚᱯᱷᱚᱨ ᱨᱮ, ᱟᱹᱵᱤᱱᱟᱜ ᱱᱚᱜᱼᱚᱭ ᱡᱮ ᱢᱟᱨᱟᱝ ᱠᱩᱠᱢᱩ ᱧᱮᱞ ᱫᱚ ᱪᱮᱫ ᱜᱤᱫᱽᱨᱟᱹ ᱠᱷᱚᱱᱟᱜ ᱜᱮ ᱛᱟᱦᱮᱸ ᱠᱟᱱᱟ? ᱦᱚᱸ, ᱮᱠᱪᱩᱭᱮᱞᱤ ᱟᱹᱰᱤ ᱜᱤᱫᱽᱨᱟᱹ ᱠᱷᱚᱱ ᱫᱚ ᱩᱱᱟᱹᱜ ᱢᱟᱨᱟᱝ ᱠᱩᱠᱢᱩ ᱫᱚ ᱵᱟᱝ ᱛᱟᱦᱮᱸ ᱠᱟᱱᱟ᱾ ᱵᱟᱴ ᱢᱤᱫ ᱫᱷᱟᱣ ᱱᱚᱝᱠᱟ ᱠᱞᱟᱥ 6 ᱥᱚᱢᱚᱭ ᱟᱹᱞᱤᱧ ᱴᱤᱭᱩᱥᱚᱱ ᱞᱤᱧ ᱪᱟᱞᱟᱜ ᱛᱟᱦᱮᱸᱜᱼᱟ᱾ ᱟᱫᱚ ᱩᱱ ᱥᱚᱢᱚᱭ ᱚᱸᱰᱮ ᱡᱟᱦᱟᱸᱭ ᱢᱟᱥᱴᱟᱨ ᱮ ᱛᱟᱦᱮᱸ ᱠᱟᱱᱟ, ᱚᱸᱰᱮ ᱟᱹᱰᱤ ᱜᱟᱱ ᱢᱮᱜᱟᱡᱤᱱᱥ ᱠᱚ ᱦᱤᱡᱩᱜᱼᱟ᱾ ᱟᱫᱚ ᱟᱹᱞᱤᱧ ᱫᱚ ᱮᱠᱥᱴᱨᱟ ᱴᱟᱭᱤᱢ ᱮᱢ ᱠᱟᱛᱮ ᱚᱱᱟ ᱢᱮᱜᱟᱡᱤᱱᱥ ᱠᱚᱞᱤᱧ ᱯᱟᱲᱦᱟᱣ ᱛᱟᱦᱮᱸᱜᱼᱟ᱾ ᱟᱪᱪᱷᱟ᱾ ᱟᱫᱚ ᱚᱸᱰᱮ ᱢᱤᱫᱴᱟᱝ ᱟᱨᱴᱤᱠᱮᱞ ᱛᱟᱦᱮᱸ ᱠᱟᱱᱟ ᱥᱩᱭᱡᱟᱨᱞᱮᱱᱰ ᱨᱮᱱᱟᱜ᱾ ᱛᱚ ᱚᱸᱰᱮ ᱠᱚ ᱢᱮᱱ ᱞᱮᱜᱼᱟ, ᱥᱩᱭᱡᱟᱨᱞᱮᱱᱰ ᱫᱚ ᱟᱵᱚ ᱫᱷᱟᱹᱨᱛᱤ ᱨᱮᱱᱟᱜ ᱥᱚᱨᱚᱜᱽ ᱠᱟᱱᱟ᱾ ᱦᱮᱸ ᱥᱮ? ᱮᱠᱫᱚᱢ, ᱮᱠᱫᱚᱢ᱾ ᱩᱱ ᱠᱷᱚᱱ ᱜᱮ ᱢᱟᱱᱮ ᱤᱪᱪᱷᱟ ᱡᱟᱜᱟᱣ ᱮᱱ ᱛᱟᱹᱞᱤᱧᱟ, ᱵᱟᱝᱟ ᱵᱟᱦᱨᱮ ᱫᱤᱥᱚᱢ ᱪᱟᱞᱟᱜ ᱦᱩᱭᱩᱜᱼᱟ, ᱧᱮᱞ ᱦᱩᱭᱩᱜᱼᱟ ᱪᱮᱫ ᱞᱮᱠᱟᱱᱟ, ᱥᱚᱨᱚᱜᱽ ᱢᱟᱠᱚ ᱢᱮᱱᱮᱫ ᱜᱮᱭᱟ, ᱥᱟᱹᱨᱤᱜᱮ ᱥᱚᱨᱚᱜᱽ ᱠᱟᱱᱟ ᱥᱮ᱾ ᱢᱮᱱᱠᱷᱟᱱ ᱩᱱ ᱠᱷᱚᱱ ᱜᱮ ᱢᱟᱱᱮ ᱤᱪᱪᱷᱟ ᱫᱚ ᱛᱟᱦᱮᱸ ᱠᱟᱱ ᱛᱟᱹᱞᱤᱧᱟ ᱵᱟᱦᱨᱮ ᱫᱤᱥᱚᱢ ᱦᱤᱡᱩᱜ ᱨᱮᱱᱟᱜ, ᱢᱮᱱᱠᱷᱟᱱ ᱪᱮᱫ ᱞᱮᱠᱟᱨᱮ ᱞᱤᱧ ᱦᱤᱡᱩᱜᱼᱟ ᱚᱱᱟ ᱫᱚ ᱠᱳᱱᱳ ᱤᱭᱟᱹ ᱫᱚ ᱵᱟᱝ ᱛᱟᱦᱮᱸ ᱠᱟᱱᱟ᱾ ᱟᱭᱰᱤᱭᱟ ᱫᱚ ᱵᱟᱝ ᱛᱟᱦᱮᱸ ᱠᱟᱱᱟ᱾ ᱟᱭᱰᱤᱭᱟ ᱵᱟᱝ ᱛᱟᱦᱮᱸ ᱠᱟᱱᱟ᱾ ᱦᱮᱸ᱾ ᱛᱚ ᱤᱱᱟᱹ ᱜᱮᱞᱤᱧ ᱵᱟᱰᱟᱭ ᱛᱟᱦᱮᱸᱫ, ᱠᱷᱩᱵ ᱯᱟᱲᱦᱟᱜ ᱦᱩᱭᱩᱜᱼᱟ᱾ ᱦᱳᱭ, ᱤᱱᱟᱹ ᱛᱮᱫ ᱵᱟᱰᱟᱭ ᱢᱮᱱᱟᱜᱼᱟ᱾ ᱦᱮᱸ᱾ ᱡᱮ ᱠᱷᱩᱵ ᱯᱟᱲᱦᱟᱣ ᱦᱩᱭᱩᱜᱼᱟ, ᱯᱟᱲᱦᱟᱣ ᱞᱮᱱᱠᱷᱟᱱ ᱡᱟᱦᱟᱸ ᱥᱮᱫ ᱜᱮᱵᱤᱱ ᱥᱮᱱ ᱫᱟᱲᱮᱭᱟᱜᱼᱟ, ᱤᱱᱟᱹ ᱞᱤᱧ ᱵᱟᱰᱟᱭ ᱛᱟᱦᱮᱸᱫ᱾ ᱦᱮᱸ᱾ ᱟᱫᱚ ᱟᱹᱰᱤ ᱡᱳᱨ ᱞᱤᱧ ᱯᱟᱲᱦᱟᱣ ᱮᱱᱟ ᱚᱱᱟ᱾ ᱟᱹᱰᱤ ᱱᱟᱯᱟᱭ᱾ ᱟᱫᱚ ᱯᱟᱲᱦᱟᱣ ᱯᱟᱲᱦᱟᱣ ᱛᱮ ᱢᱟᱱᱮ ᱢᱮᱴᱨᱤᱠ ᱫᱷᱟᱹᱵᱤᱡ ᱵᱮᱥ ᱜᱮ ᱯᱟᱲᱦᱟᱣ ᱮᱱᱟᱞᱤᱧ᱾ ᱟᱫᱚ ᱚᱸᱰᱮ ᱠᱟᱹᱡ ᱦᱤᱠᱟᱯ ᱦᱮᱡ ᱮᱱᱟ ᱢᱮᱴᱨᱤᱠ ᱨᱮ, ᱡᱚᱠᱷᱚᱱ ᱯᱷᱟର୍ᱥᱴ ᱴᱟᱭᱤᱢ ᱞᱤᱧ ᱮᱢ ᱠᱮᱜᱼᱟ᱾ ᱵᱷᱟᱜᱤ ᱜᱮ ᱢᱟᱨᱠ ᱠᱚ ᱛᱟᱦᱮᱸ ᱠᱟᱱᱟ, ᱵᱟᱴ ᱢᱤᱫᱴᱟᱝ ᱥᱟᱵᱡᱮᱠᱴ ᱵᱟᱹᱞᱤᱧ ᱠᱞᱤᱭᱟᱨ ᱞᱮᱫ ᱛᱮ ᱯᱷᱟᱨᱥᱴ ᱟᱴᱮᱢᱯᱴ ᱨᱮ ᱵᱟᱹᱞᱤᱧ ᱠᱞᱤᱭᱟᱨ ᱫᱟᱲᱮᱭᱟᱜᱼᱟ ᱢᱮᱴᱨᱤᱠ᱾ ᱯᱷᱤᱨ ᱵᱷᱤ ᱟᱹᱞᱤᱧᱟᱜ ᱱᱚᱣᱟ ᱛᱟᱦᱮᱸ ᱠᱟᱱᱟ ᱡᱮ ᱵᱟᱝᱟ, ᱯᱟᱲᱦᱟᱜ ᱢᱟ ᱦᱩᱭᱩᱜ ᱜᱮᱭᱟ, ᱮᱱᱠᱷᱟᱱ ᱫᱚᱦᱲᱟ ᱥᱮᱨᱢᱟ ᱟᱨᱦᱚᱸ ᱪᱮᱥᱴᱟ ᱠᱮᱜᱼᱟ ᱞᱤᱧ᱾ ᱟᱨ ᱡᱚᱠᱷᱚᱱ ᱢᱮᱴᱨᱤᱠ ᱵᱟᱹᱞᱤᱧ ᱯᱟᱥ ᱫᱟᱲᱮᱭᱟᱜᱼᱟ, ᱚᱱᱠᱟ ᱟᱹᱰᱤ ᱜᱟᱱ, ᱟᱹᱰᱤ ᱨᱚᱠᱚᱢ ᱦᱚᱲ ᱠᱚ ᱢᱮᱱ ᱠᱮᱜᱼᱟ ᱡᱮ, "ᱟᱫᱚ ᱪᱮᱫ ᱮᱢ ᱪᱤᱠᱟᱹᱭᱟ, ᱟᱫᱚ ᱪᱮᱫ ᱞᱮᱠᱟ ᱪᱟᱥᱵᱟᱥ ᱠᱚᱨᱮ ᱜᱮᱢ ᱛᱟᱦᱮᱱᱟ, ᱟᱬᱜᱚᱱᱟᱢ?" ᱦᱮᱸ, ᱦᱮᱸ᱾ ᱟᱨ ᱥᱮ ᱪᱮᱫ ᱞᱮᱠᱟ? ᱟᱨ ᱤᱱᱟᱹ ᱚᱠᱛᱚ ᱜᱩᱛᱤ ᱠᱚ ᱥᱟᱞᱟᱜ ᱦᱚᱸ ᱵᱟᱹᱫᱽ ᱠᱟᱹᱢᱤ ᱠᱚᱞᱤᱧ ᱪᱟᱞᱟᱜ ᱛᱟᱦᱮᱸᱜᱼᱟ᱾ ᱦᱮᱸ, ᱟᱫᱚ ᱢᱮᱱᱠᱷᱟᱱ ᱥᱤᱧ ᱢᱟᱨᱥᱟᱞ ᱫᱚ ᱠᱟᱹᱢᱤ ᱛᱟᱦᱮᱸᱜ ᱟᱹᱞᱤᱧ ᱚᱲᱟᱜ ᱨᱮ, ᱟᱨ ᱧᱤᱫᱟᱹ ᱫᱚ ᱠᱷᱩᱵ ᱞᱤᱧ ᱯᱟᱲᱦᱟᱜ ᱛᱟᱦᱮᱸᱜᱼᱟ᱾ ᱢᱚᱱᱮ ᱨᱮ ᱛᱟᱦᱮᱸ ᱠᱟᱱ ᱛᱟᱹᱞᱤᱧᱟ ᱯᱟᱥ ᱜᱮᱭᱟᱞᱤᱧ ᱢᱮᱱᱛᱮ᱾ ᱟᱪᱪᱷᱟ, ᱟᱪᱪᱷᱟ, ᱟᱪᱪᱷᱟ᱾ ᱢᱮᱱᱠᱷᱟᱱ ᱫᱚᱥᱟᱨ ᱥᱮᱨᱢᱟ ᱫᱚᱦᱲᱟ ᱞᱤᱧ ᱮᱢ ᱠᱮᱫ ᱠᱷᱟᱱ ᱟᱫᱚ ᱟᱹᱰᱤ ᱵᱷᱟᱹᱜᱤ ᱢᱟᱨᱠᱥ ᱞᱤᱧ ᱯᱟᱥ ᱠᱮᱜᱼᱟ᱾ ᱟᱨ ᱢᱟᱱᱮ ᱥᱠᱩᱞ ᱨᱮ ᱴᱚᱯᱟᱨ ᱞᱤᱧ ᱦᱮᱡ ᱮᱱᱟ᱾ ᱵᱟᱦ, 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 ᱵᱟᱦ᱾ ᱟᱨ ᱚᱸᱰᱮ ᱠᱷᱚᱱᱟᱜ ᱜᱮ ᱢᱟᱱᱮ ᱵᱟᱹᱭ ᱵᱟᱹᱭ ᱛᱮ ᱚᱱᱟ ᱠᱩᱠᱢᱩ ᱴᱟᱜ ᱟᱫᱚ ᱞᱟᱹᱭᱟᱫ ᱞᱤᱧᱟ ᱠᱚ, ᱵᱟᱝᱟ, ᱤᱱᱟᱹ ᱚᱠᱛᱚ ᱢᱟ ᱡᱷᱟᱲᱠᱷᱚᱸᱰ ᱢᱟ ᱵᱟᱝ ᱛᱟᱦᱮᱸ ᱠᱟᱱᱟ᱾ ᱟᱫᱚ ᱠᱚ ᱢᱮᱱᱮᱫ, "ᱵᱟᱝᱟ, ᱩᱲᱤᱥᱥᱟ ᱪᱟᱞᱟᱜ ᱢᱮ, ᱩᱲᱤᱥᱥᱟ ᱨᱮ ᱵᱮᱥ ᱯᱟᱲᱦᱟᱣ ᱦᱩᱭᱩᱜᱼᱟ ᱡᱮᱦᱮᱛᱩ᱾" ᱟᱫᱚ ᱚᱱᱠᱟ ᱠᱚᱞᱮᱡᱽ ᱠᱚ ᱧᱮᱞ ᱵᱟᱲᱟ ᱦᱩᱭᱱᱟ᱾ ᱟᱫᱚ ᱩᱱ ᱥᱚᱢᱚᱭ ᱵᱤᱡᱮᱵᱤ ᱠᱚᱞᱮᱡᱽ ᱨᱮᱱᱟᱜ ᱨᱮᱯᱷᱟᱨᱮᱱᱥ ᱞᱤᱧ ᱧᱟᱢ ᱠᱮᱜᱼᱟ᱾ ᱟᱫᱚ ᱚᱸᱰᱮ ᱞᱤᱧ ᱪᱟᱞᱟᱣ ᱮᱱᱛᱮ ᱮᱰᱢᱤᱥᱚᱱ ᱞᱤᱧ ᱦᱟᱛᱟᱣ ᱠᱮᱜᱼᱟ᱾ ᱵᱮᱥ ᱜᱮ ᱦᱩᱭᱱᱟ ᱮᱰᱢᱤᱥᱚᱱ ᱠᱚ᱾ ᱟᱫᱚ ᱤᱱᱟᱹ ᱯᱚᱨᱮ +2 ᱥᱚᱢᱚᱭ ᱜᱮ ᱡᱚᱠᱷᱚᱡ ᱡᱟᱥᱴ ᱞᱤᱧ ᱮᱰᱢᱤᱥᱚᱱ ᱟᱠᱟᱱᱟ, ᱤᱱᱟᱹ ᱥᱚᱢᱚᱭ ᱜᱮ ᱢᱟᱱᱮ ᱵᱟᱵᱟ ᱛᱟᱹᱠᱤᱱ ᱠᱤᱱ ᱵᱚᱸᱜᱟ ᱦᱚᱲᱮᱱᱟ᱾ ᱟᱫᱚ ᱚᱸᱰᱮ ᱠᱷᱚᱱ ᱜᱮ ᱟᱹᱞᱤᱧᱟᱜ ᱠᱮᱨᱤᱭᱟᱨ ᱨᱮᱦᱚᱸ ᱠᱟᱹᱡ ᱴᱟᱯᱷ ᱴᱟᱭᱤᱢ ᱦᱮᱡ ᱮᱱᱟ, ᱡᱟᱦᱟᱸ ᱞᱮᱠᱟ ᱞᱤᱧ ᱩᱭᱦᱟᱹᱨ ᱞᱮᱫ ᱛᱟᱦᱮᱸᱜᱼᱟ᱾ ᱟᱫᱚ ᱤᱱᱟᱹ ᱚᱠᱛᱚ ᱜᱮ ᱟᱭᱳ ᱛᱟᱠᱚ ᱟᱨ ᱢᱟᱹᱭ ᱛᱟᱠᱚ ᱟᱹᱰᱤ ᱥᱟᱯᱳᱨᱴ ᱠᱚ ᱮᱢᱟᱜ ᱞᱤᱧᱟ, ᱢᱟᱱᱮ ᱟᱠᱚᱣᱟᱜ ᱥᱮᱠᱨᱤᱯᱷᱟᱭᱤᱥ ᱠᱟᱛᱮᱱ, ᱢᱟᱱᱮ ᱟᱭᱳ ᱛᱟᱹᱠᱤᱱ ᱢᱟ ᱱᱟᱦᱟᱜ ᱚᱞᱚᱜ ᱯᱟᱲᱦᱟᱣ ᱢᱟ ᱵᱟᱹᱠᱤᱱ ᱵᱟᱰᱟᱭᱟ, ᱮᱱ ᱨᱮᱦᱚᱸ ᱟᱹᱠᱤᱱᱟᱜ ᱫᱟᱲᱮ ᱛᱮ, ᱟᱹᱠᱤᱱᱟᱜ ᱡᱟᱦᱟᱸ ᱠᱮᱯᱟᱵᱤᱞᱤᱴᱤ ᱛᱮ ᱯᱚᱭᱥᱟ ᱠᱤᱱ ᱡᱚᱜᱟᱲ ᱟᱹᱞᱤᱧ ᱛᱟᱦᱮᱸᱜᱼᱟ᱾ ᱟᱨ ᱢᱟᱹᱭ ᱛᱟᱠᱚ ᱦᱚᱸ ᱦᱟᱸᱰᱮ ᱱᱟᱰᱮ ᱚᱯᱷ ᱴᱟᱭᱤᱢ ᱨᱮ ᱡᱟᱦᱟᱸ ᱨᱮᱜᱮ ᱠᱚ ᱪᱟᱞᱟᱜᱼᱟ ᱟᱨ ᱠᱟᱹᱢᱤ ᱵᱟᱲᱟᱭᱟᱠᱚ, ᱟᱨ ᱚᱱᱠᱟᱛᱮ ᱯᱟᱲᱦᱟᱣ ᱫᱚᱠᱚ ᱯᱟᱲᱦᱟᱜ ᱜᱮ ᱛᱟᱦᱮᱸᱜᱼᱟ, ᱢᱮᱱᱠᱷᱟᱱ ᱩᱱᱟᱹᱜ ᱵᱮᱥ ᱫᱚ ᱵᱟᱝᱟ᱾ ᱟᱫᱚ ᱡᱚᱛᱚ ᱦᱚᱲᱟᱜ ᱢᱟᱱᱮ ᱪᱮᱥᱴᱟ ᱛᱟᱦᱮᱸ ᱠᱟᱱᱟ ᱡᱮ ᱟᱹᱞᱤᱧ ᱞᱤᱧ ᱯᱟᱲᱦᱟᱜ ᱢᱟ, ᱡᱟᱦᱟᱸ ᱠᱩᱠᱢᱩ ᱢᱮᱱᱟᱜ ᱛᱟᱹᱞᱤᱧᱟ ᱚᱱᱟᱞᱤᱧ ᱥᱟᱹᱨᱤ ᱢᱟ, ᱡᱟᱦᱟᱸ ᱛᱤᱱᱟᱹᱜ ᱠᱚ ᱫᱟᱲᱮᱭᱟᱜᱼᱟ ᱯᱩᱨᱟᱹ ᱠᱚ ᱥᱟᱯᱳᱨᱴ ᱠᱮᱫ ᱞᱤᱧᱟ᱾ ᱟᱪᱪᱷᱟ, ᱟᱪᱪᱷᱟ᱾ ᱟᱭᱳ ᱛᱟᱹᱠᱤᱱ ᱢᱟ ᱱᱟᱦᱟᱜ ᱩᱱᱟᱹᱜ ᱚᱞᱚᱜ ᱯᱟᱲᱦᱟᱣ ᱵᱟᱝᱟ, ᱚᱱᱟᱛᱮ ᱦᱟᱺᱰᱤ ᱦᱚᱸᱠᱤᱱ ᱟᱹᱠᱷᱨᱤᱧ ᱞᱮᱫ ᱜᱮᱭᱟ, ᱟᱨ ᱱᱚᱣᱟ ᱤᱭᱟᱹ ᱠᱚᱦᱚᱸ, ᱡᱮᱢᱚᱱ ᱥᱚᱵᱽᱡᱤ ᱠᱚ, ᱩᱛᱩ ᱵᱩᱞᱩᱝ ᱠᱚ, ᱟᱨ ᱵᱟᱦᱨᱮ ᱨᱮᱦᱚᱸ ᱠᱟᱹᱢᱤ ᱠᱤᱱ ᱪᱟᱞᱟᱜ ᱛᱟᱦᱮᱸᱫᱼᱟ, ᱡᱮᱢᱚᱱ ᱟᱹᱞᱤᱧ ᱯᱟᱲᱦᱟᱣ ᱞᱤᱧ ᱫᱟᱲᱮᱭᱟᱜ ᱢᱟ᱾ ᱟᱹᱰᱤ ᱥᱟᱨᱦᱟᱣ᱾ ᱛᱚ ᱟᱵᱚᱣᱟᱜ ᱥᱴᱳᱨᱤ ᱨᱮ ᱱᱚᱜᱼᱚ ᱱᱚᱝᱠᱟ ᱜᱮ, ᱱᱚᱜᱼᱚᱭ ᱡᱮ ᱱᱤᱛᱚᱜ ᱵᱤᱱ ᱜᱟᱞᱢᱟᱨᱟᱣᱮᱫᱼᱟ, ᱡᱮ ᱟᱭᱳ ᱵᱟᱵᱟ ᱛᱮᱠᱚ ᱱᱚᱜᱼᱚ ᱱᱚᱝᱠᱟ, ᱢᱟᱱᱮ ᱟᱵᱚᱣᱟᱜ ᱚᱨᱛᱷᱚᱱᱳᱭᱛᱤᱠ ᱚᱵᱚᱥᱛᱷᱟ, ᱴᱟᱠᱟ ᱯᱩᱭᱥᱟᱹ ᱚᱵᱚᱥᱛᱷᱟ ᱱᱩᱱᱟᱹᱜ ᱞᱟᱛᱟᱨ ᱠᱷᱚᱱᱟᱜ ᱥᱴᱨᱟᱜᱟᱞ ᱠᱟᱛᱮ ᱪᱟᱞᱟᱣ ᱠᱟᱛᱮ ᱛᱮᱦᱮᱧ ᱚᱠᱟᱨᱮ ᱵᱤᱱ ᱥᱮᱴᱮᱨ ᱟᱠᱟᱫ ᱛᱮ ᱵᱤᱱ ᱡᱚᱵ ᱮᱜᱼᱟ, ᱱᱚᱣᱟ ᱫᱚ ᱟᱹᱰᱤ ᱪᱤᱱᱛᱟᱹ ᱵᱟᱦᱨᱮᱭᱟᱱ ᱠᱟᱛᱷᱟ᱾ ᱛᱮᱦᱮᱧ ᱡᱟᱦᱟᱸᱭ ᱠᱚ ᱯᱟᱹᱛᱭᱟᱹᱜᱼᱟ ᱡᱮ ᱟᱹᱵᱤᱱ, ᱢᱟᱱᱮ, ᱟᱭᱳ ᱦᱚᱲ, ᱜᱚᱜᱚ ᱦᱚᱲ, ᱢᱟᱱᱮ, ᱦᱟᱺᱰᱤ ᱟᱹᱠᱷᱨᱤᱧ ᱠᱟᱛᱮ ᱛᱮᱦᱮᱧ, ᱢᱟᱱᱮ, ᱥᱟᱯᱳᱨᱴ ᱠᱟᱛᱮ ᱛᱮᱦᱮᱧ ᱟᱹᱵᱤᱱ ᱱᱚᱣᱟ, ᱢᱟᱱᱮ, ᱩᱱ ᱢᱟᱨᱟᱝ ᱢᱤᱫᱴᱟᱝ ᱥᱟᱠᱥᱮᱥ ᱡᱟᱭᱜᱟ ᱪᱟᱞᱟᱜ, ᱟᱹᱰᱤ ᱱᱟᱯᱟᱭ ᱡᱤᱱᱤᱥ, ᱟᱹᱰᱤ ᱱᱟᱯᱟᱭ ᱡᱤᱱᱤᱥ᱾ ᱮᱠᱡᱮᱠᱴᱞᱤ, ᱥᱟᱨᱦᱟᱣ ᱡᱤᱱᱤᱥ᱾ ᱟᱨ ᱢᱤᱫᱴᱟᱝ ᱡᱤᱱᱤᱥ ᱵᱟᱰᱟᱭ ᱥᱟᱱᱟᱭᱮᱫ ᱞᱤᱧᱟ ᱡᱮ ᱱᱚᱜᱼᱚᱭ ᱡᱮ ᱟᱹᱵᱤᱱ ᱯᱩᱭᱞᱩ ᱫᱚ ᱱᱟᱦᱟᱜ ᱢᱟᱵᱤᱱ ᱴᱷᱤᱠ ᱠᱮᱫ ᱜᱮᱭᱟ ᱡᱮ ᱟᱹᱵᱤᱱ ᱵᱟᱦᱨᱮ ᱵᱤᱱ ᱪᱟᱞᱟᱜᱼᱟ, ᱵᱤᱫᱮᱥ ᱵᱤᱱ ᱪᱟᱞᱟᱣᱮᱱᱟ, ᱯᱟᱞᱮᱱ ᱯᱷᱟᱥᱴ ᱫᱚ ᱟᱹᱵᱤᱱ ᱥᱩᱭᱡᱟᱨᱞᱮᱱᱰ ᱜᱮᱵᱤᱱ ᱪᱟᱞᱟᱣ ᱠᱟᱱᱟ ᱥᱮ? ᱦᱳᱭ, ᱯᱷᱟᱥᱴ ᱫᱚ ᱟᱹᱞᱤᱧᱟᱜ ᱥᱩᱭᱡᱟᱨᱞᱮᱱᱰ᱾ ᱥᱩᱭᱡᱟᱨᱞᱮᱱᱰ᱾ ᱟᱫᱚ ᱥᱩᱭᱡᱟᱨᱞᱮᱱᱰ ᱨᱮ ᱪᱟᱞᱟᱣ ᱠᱟᱛᱮ ᱯᱩᱭᱞᱩᱣᱟᱜ ᱮᱠᱥᱯᱤᱨᱤᱭᱮᱱᱥ ᱪᱮᱫ ᱠᱟᱱᱟ ᱟᱨ ᱯᱨᱚᱵᱞᱮᱢ ᱠᱚ ᱪᱮᱫ ᱠᱚᱵᱤᱱ ᱯᱷᱮᱥ ᱞᱮᱫ ᱛᱟᱦᱮᱸᱫ, ᱚᱱᱟ ᱠᱟᱹᱴᱤᱡ ᱛᱟᱞᱟᱝ ᱜᱟᱞᱚᱪ ᱵᱤᱱ᱾ ᱦᱳᱭ, ᱢᱟᱱᱮ ᱥᱩᱭᱡᱟᱨᱞᱮᱱᱰ ᱡᱚᱠᱷᱚᱡ ᱯᱷᱟᱥᱴ ᱴᱟᱭᱤᱢ ᱞᱤᱧ ᱪᱟᱞᱟᱣ ᱮᱱᱟ, ᱟᱫᱚ ᱞᱟᱹᱭᱟᱫ ᱞᱤᱧ ᱛᱟᱦᱮᱸᱫ ᱟᱠᱚ ᱡᱮ ᱚᱸᱰᱮ ᱱᱟᱦᱟᱜ ᱡᱟᱦᱟᱸᱭ ᱢᱮᱱᱮᱡᱟᱨ ᱵᱚᱥ ᱢᱮᱱᱟᱭ ᱛᱟᱹᱞᱤᱧᱟ, ᱩᱱᱤ ᱱᱟᱦᱟᱜ ᱦᱤᱡᱩᱜᱼᱟ ᱟᱨ ᱨᱤᱥᱤᱵᱷ ᱵᱤᱱᱟᱭ᱾ ᱟᱫᱚ ᱯᱷᱟᱥᱴ ᱴᱨᱤᱯ ᱠᱟᱱᱟ, ᱟᱹᱰᱤ ᱮᱠᱥᱟᱭᱤᱴᱢᱮᱱᱴ ᱛᱟᱦᱮᱸ ᱠᱟᱱᱟ, ᱟᱨ ᱡᱮᱦᱮᱛᱩ ᱢᱟᱲᱟᱝ ᱠᱷᱚᱱ ᱠᱩᱠᱢᱩ ᱛᱟᱦᱮᱸ ᱠᱟᱱᱟ ᱡᱮ ᱥᱩᱭᱡᱟᱨᱞᱮᱱᱰ ᱜᱮᱞᱤᱧ ᱪᱟᱞᱟᱜᱼᱟ ᱟᱨ ᱚᱸᱰᱮᱱᱟᱜ ᱜᱮ ᱮᱥᱟᱭᱤᱱᱢᱮᱱᱴ ᱞᱤᱧ ᱧᱟᱢ ᱠᱮᱜᱼᱟ, ᱢᱮᱱᱠᱷᱟᱱ ᱟᱹᱰᱤ ᱨᱟᱹᱥᱠᱟᱹ ᱢᱚᱱᱮ ᱨᱮ ᱛᱟᱦᱮᱸ ᱠᱟᱱᱟ᱾ ᱟᱨ ᱚᱲᱟᱜ ᱨᱮᱦᱚᱸ ᱡᱚᱛᱚ ᱜᱮ ᱨᱟᱹᱥᱠᱟᱹᱜ ᱠᱟᱱᱟ ᱠᱚ ᱡᱮ ᱪᱟᱞᱟᱜ ᱠᱟᱹᱱᱟᱹᱧ ᱢᱮᱱᱛᱮ ᱥᱩᱭᱡᱟᱨᱞᱮᱱᱰ᱾ ᱟᱫᱚ ᱚᱸᱰᱮ ᱥᱮᱴᱮᱨ ᱠᱟᱛᱮ ᱯᱨᱚᱵᱞᱮᱢ ᱫᱚ ᱦᱩᱭᱱᱟ ᱡᱮ ᱡᱚᱛᱚ ᱢᱟᱱᱮ ᱡᱟᱨᱢᱟᱱ ᱛᱮᱠᱚ ᱚᱞ ᱞᱮᱫ ᱛᱟᱦᱮᱸᱜᱼᱟ, ᱟᱨ ᱤᱝᱞᱤᱥ ᱥᱠᱨᱤᱯᱴ ᱢᱟ ᱱᱟᱦᱟᱜ ᱨᱳᱢᱟᱱ ᱜᱮ, ᱢᱮᱱᱠᱷᱟᱱ ᱡᱚᱛᱚ ᱢᱮᱠᱥᱤᱢᱟᱢ ᱡᱟᱨᱢᱟᱱ ᱛᱮ ᱛᱟᱦᱮᱸ ᱠᱟᱱᱟ᱾ ᱮᱱᱠᱷᱟᱱ ᱟᱹᱰᱤ ᱢᱩᱥᱠᱤᱞ ᱛᱟᱦᱮᱸ ᱠᱟᱱᱟ ᱚᱠᱟ ᱥᱮᱫ ᱨᱮ ᱪᱮᱫ ᱢᱮᱱᱟᱜᱼᱟ ᱪᱮᱫ ᱵᱟᱝᱟ᱾ ᱤᱱᱠᱟ ᱛᱮᱜᱮ ᱟᱫᱚ ᱠᱚ ᱞᱟᱹᱭ ᱟᱹᱞᱤᱧ ᱛᱟᱦᱮᱸᱫ ᱱᱚᱝᱠᱟ ᱱᱚᱝᱠᱟ ᱤᱢᱤᱜᱨᱮᱥᱚᱱ ᱠᱚ ᱦᱩᱭᱩᱜᱼᱟ᱾ ᱟᱫᱚ ᱤᱢᱤᱜᱨᱮᱥᱚᱱ ᱚᱰᱚᱠ ᱠᱟᱛᱮ ᱚᱱᱟ ᱜᱮᱴ ᱥᱩᱨ ᱨᱮᱞᱤᱧ ᱛᱤᱸᱜᱩ ᱞᱮᱱᱟ᱾ ᱟᱫᱚ ᱤᱱᱟᱹ ᱦᱤᱞᱳᱜ ᱠᱟᱹᱡ ᱞᱚᱜᱚᱱ ᱫᱷᱟᱨᱟ ᱜᱮ ᱯᱷᱞᱟᱭᱤᱴ ᱮ ᱥᱮᱴᱮᱨ ᱠᱮᱫᱟ᱾ ᱥᱮᱴᱮᱨ ᱠᱮᱫ ᱠᱷᱟᱱ, ᱞᱚᱜᱚᱱ ᱫᱷᱟᱨᱟᱭ ᱥᱮᱴᱮᱨ ᱠᱮᱫ ᱠᱷᱟᱱ ᱟᱹᱞᱤᱧᱤᱡ ᱵᱚᱥ ᱡᱟᱦᱟᱸᱭ ᱦᱤᱡᱩᱜᱼᱟ, ᱩᱱᱤ ᱴᱨᱮᱱ ᱛᱮ ᱦᱤᱡᱩᱜᱼᱟᱭ, ᱮᱱᱠᱷᱟᱱ ᱩᱱᱤ ᱦᱚᱸ ᱠᱤᱪᱷᱩ ᱞᱮᱴ ᱫᱷᱟᱨᱟᱭ ᱥᱮᱴᱮᱨ ᱮᱱᱟ᱾ ᱮᱱᱠᱷᱟᱱ ᱤᱱᱟᱹ ᱚᱠᱛᱚ ᱢᱟ ᱢᱳᱵᱟᱭᱤᱞ ᱠᱚᱢᱟ ᱵᱟᱝ ᱛᱟᱦᱮᱸ ᱠᱟᱱᱟ᱾ ᱟᱨ ᱟᱹᱞᱤᱧ ᱞᱤᱧ ᱩᱭᱦᱟᱹᱨ ᱞᱮᱫ ᱛᱟᱦᱮᱸᱫ ᱥᱮᱱᱚᱜ ᱟᱹᱞᱤᱧ, ᱥᱮᱱ ᱠᱟᱛᱮᱱ STD booth ᱞᱮᱠᱟ ᱛᱟᱦᱮᱱᱟ, ᱚᱸᱰᱮ ᱱᱟᱦᱟᱜ ᱯᱚᱭᱥᱟ ᱞᱤᱧ ᱰᱟᱞᱟᱣᱟ ᱟᱨ ᱞᱤᱧ ᱯᱷᱳᱱᱟ᱾ ᱢᱮᱱᱠᱷᱟᱱ ᱚᱸᱰᱮ ᱫᱚ ᱚᱱᱟ STD system ᱠᱚᱫᱚ ᱵᱟᱭ ᱛᱟᱦᱮᱸ ᱠᱟᱱᱟ, ᱡᱚᱛᱚ ᱚᱴᱳᱢᱮᱴᱤᱠ ᱴᱮᱞᱤᱯᱷᱳᱱ ᱛᱟᱦᱮᱸ ᱠᱟᱱᱟ᱾ ᱚᱸᱰᱮ ᱠᱟᱨᱰ ᱛᱟᱦᱮᱱᱟ, ᱠᱟᱨᱰ ᱥᱣᱟᱭᱤᱯ ᱞᱮᱠᱷᱟᱱ ᱵᱤᱱ ᱯᱷᱳᱱ ᱫᱟᱲᱮᱭᱟᱜᱼᱟ ᱵᱤᱱ᱾ ᱟᱪᱪᱷᱟ᱾ ᱢᱮᱱᱠᱷᱟᱱ ᱚᱱᱟ ᱡᱤᱱᱤᱥ ᱢᱟ ᱪᱮᱫ ᱦᱚᱸ ᱵᱟᱝ ᱛᱟᱦᱮᱸ ᱠᱟᱱᱟ᱾ ᱟᱫᱚ ᱞᱤᱧ ᱢᱮᱱ ᱠᱮᱫᱟ, ᱪᱚᱞᱚ ᱴᱷᱤᱠ ᱜᱮᱭᱟ, ᱣᱮᱴ ᱟᱹᱞᱤᱧ᱾ ᱟᱫᱚ ᱣᱮᱴ ᱠᱮᱜᱼᱟ ᱞᱤᱧ, ᱢᱚᱴᱟᱢᱩᱴᱤ 1 ᱜᱷᱚᱱᱴᱟ ᱜᱟᱱ ᱣᱮᱴ ᱠᱟᱛᱮ ᱦᱮᱡ ᱮᱱᱟ᱾ ᱦᱮᱡ ᱠᱟᱛᱮ ᱯᱤᱠᱟᱯ ᱠᱮᱫ ᱞᱤᱧᱟ, ᱯᱤᱠᱟᱯ ᱠᱟᱛᱮ ᱞᱤᱧ ᱪᱟᱞᱟᱣ ᱮᱱᱟ᱾ ᱢᱚᱴᱟᱢᱩᱴᱤ ᱚᱸᱰᱮᱱᱟᱜ ᱥᱤᱥᱴᱮᱢ ᱧᱮᱞᱛᱮ ᱟᱹᱰᱤ ᱱᱟᱯᱟᱭ ᱜᱮ ᱵᱩᱡᱷᱟᱹᱣ ᱮᱱᱟ, ᱟᱹᱰᱤ ᱚᱱᱮᱥᱴ, ᱟᱹᱰᱤ ᱠᱞᱤᱱ, ᱟᱨ ᱡᱚᱛᱚ ᱵᱤᱞᱰᱤᱝ ᱱᱚᱝᱠᱟ ᱧᱮᱞᱚᱜ ᱠᱟᱱᱟ ᱡᱮ ᱡᱮᱢᱚᱱ ᱱᱤᱛ ᱜᱮᱠᱚ ᱯᱚᱛᱟᱣ ᱟᱠᱟᱫ ᱞᱮᱠᱟ ᱧᱮᱞᱚᱜ ᱠᱟᱱᱟ, ᱩᱱᱟᱹᱜ ᱥᱟᱯᱷᱟ ᱥᱩᱛᱨᱟᱹ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱮᱢᱱᱤ ᱦᱚᱸ ᱥᱩᱭᱡᱟᱨᱞᱮᱱᱰ ᱢᱟ ᱠᱚ ᱢᱮᱱᱟ ᱫᱷᱟᱹᱨᱛᱤ ᱨᱮᱱᱟᱜ ᱥᱚᱨᱚᱜᱽ ᱠᱟᱱᱟ, ᱟᱨ ᱚᱸᱰᱮ ᱞᱤᱧ ᱥᱮᱴᱮᱨ ᱞᱮᱱᱠᱷᱟᱱ ᱚᱱᱠᱟ ᱜᱮᱞᱤᱧ ᱵᱩᱡᱷᱟᱹᱣ ᱠᱮᱜᱼᱟ᱾ ᱟᱫᱚ ᱚᱸᱰᱮ ᱫᱚ ᱣᱮᱫᱟᱨ ᱵᱮᱯᱟᱨ ᱤᱫᱤ ᱠᱟᱛᱮ ᱠᱟᱹᱴᱤᱡ ᱚᱸᱰᱮᱱᱟᱜ ᱞᱟᱹᱭ ᱵᱤᱱ ᱥᱮ, ᱢᱟᱱᱮ ᱚᱸᱰᱮ ᱵᱚᱪᱷᱚᱨ ᱜᱟᱱ ᱵᱤᱱ ᱛᱟᱦᱮᱸ ᱠᱟᱱᱟ ᱚᱸᱰᱮ? 1 ᱵᱚᱪᱷᱚᱨ ᱜᱟᱱ ᱞᱤᱧ ᱛᱟᱦᱮᱸ ᱠᱟᱱᱟ᱾ ᱟᱫᱚ 1 ᱵᱚᱪᱷᱚᱨ ᱠᱷᱟᱱ ᱢᱟ ᱯᱩᱨᱟᱹ ᱥᱤᱡᱤᱱ ᱵᱤᱱ ᱧᱮᱞ ᱟᱠᱟᱫᱼᱟ, ᱪᱮᱫ ᱞᱮᱠᱟ ᱚᱸᱰᱮ ᱢᱟᱱᱮ ᱥᱤᱛᱩᱝ ᱠᱚᱫᱚ ᱛᱤᱱᱟᱹᱜ ᱜᱟᱱ ᱥᱤᱛᱩᱝᱟ ᱟᱨ ᱥᱮ ᱨᱟᱵᱟᱝ ᱜᱮ ᱥᱟᱨᱟ ᱥᱮᱨᱢᱟ? ᱥᱤᱛᱩᱝ ᱜᱮ, ᱢᱮᱱᱠᱷᱟᱱ ᱟᱵᱚ ᱥᱮᱫ ᱞᱮᱠᱟ ᱫᱚ ᱵᱟᱝᱟ, ᱢᱮᱠᱥᱤᱢᱟᱢ ᱤᱱᱟᱹ 35 ᱰᱤᱜᱽᱨᱤ ᱴᱮᱢᱯᱟᱨᱮᱪᱟᱨ ᱛᱟᱦᱮᱱᱟ᱾ ᱟᱪᱪᱷᱟ, 35 ᱰᱤᱜᱽᱨᱤ ᱢᱮᱠᱥᱤᱢᱟᱢ᱾ ᱟᱫᱚ ᱯᱟᱝᱠᱷᱟ ᱠᱚᱫᱚ ᱵᱟᱝ ᱞᱟᱹᱠᱛᱤᱭᱟ ᱥᱤᱛᱩᱝ ᱫᱤᱱ᱾ ᱟᱪᱪᱷᱟ, ᱢᱟᱱᱮ ᱵᱟᱝ ᱞᱟᱹᱠᱛᱤ ᱞᱮᱱ ᱛᱟᱦᱮᱸᱜᱼᱟ᱾ ᱡᱟᱭᱦᱳᱠ᱾ ᱟᱹᱰᱤ ᱟᱹᱰᱤ ᱥᱟᱨᱦᱟᱣ᱾ ᱛᱚ ᱚᱸᱰᱮ, ᱟᱪᱪᱷᱟ, ᱱᱤᱛᱚᱜ ᱢᱟ ᱱᱟᱦᱟᱜ ᱚᱸᱰᱮ ᱢᱟ ᱡᱟᱦᱟᱸ ᱨᱮ ᱢᱮᱱᱟᱜ ᱵᱤᱱᱟ, ᱢᱤᱱᱤᱭᱟᱯᱚᱞᱤᱥ ᱨᱮ, ᱚᱸᱰᱮ ᱢᱟ 1 ᱵᱚᱪᱷᱚᱨ ᱜᱟᱱ ᱜᱮᱵᱤᱱ ᱛᱟᱦᱮᱸ ᱠᱟᱱᱟ᱾ ᱟᱨ ᱡᱟᱹᱥᱛᱤ 1 ᱵᱚᱪᱷᱚᱨ ᱢᱟᱱᱮ ᱯᱩᱨᱟᱹ 1 ᱵᱚᱪᱷᱚᱨ ᱦᱩᱭᱱᱟ, ᱢᱟᱱᱮ ᱡᱩᱱ ᱨᱮᱞᱮ ᱢᱩᱵᱷ ᱞᱮᱫ ᱛᱟᱦᱮᱸᱜᱼᱟ ᱞᱟᱥᱴ ᱤᱭᱟᱨ, ᱡᱮᱦᱮᱛᱩ ᱟᱜᱚᱥᱴ ᱦᱩᱭᱱᱟ, ᱢᱟᱱᱮ ᱢᱚᱴᱟᱢᱩᱴᱤ 1 ᱵᱚᱪᱷᱚᱨ ᱫᱚ ᱯᱟᱨᱚᱢ ᱟᱠᱟᱱᱟ᱾ ᱢᱟᱱᱮ ᱟᱹᱵᱤᱱᱟᱜ ᱱᱚᱣᱟ ᱡᱚᱵ ᱧᱟᱢ ᱠᱷᱚᱱᱟᱜ ᱫᱚ ᱢᱚᱴᱟᱢᱩᱴᱤ ᱯᱮᱭᱟ ᱠᱟᱱᱴᱨᱤ ᱜᱟᱱ ᱵᱤᱱ ᱫᱟᱬᱟ ᱟᱠᱟᱫᱼᱟ᱾ ᱱᱚᱜᱼᱚᱭ ᱞᱟᱹᱭ ᱠᱮᱜᱼᱟ ᱵᱤᱱ ᱱᱚᱰᱮ ᱤᱝᱞᱮᱱᱰ ᱵᱤᱱ ᱞᱟᱹᱭ ᱠᱮᱜᱼᱟ, ᱱᱚᱰᱮ ᱥᱩᱭᱡᱟᱨᱞᱮᱱᱰ ᱵᱤᱱ ᱞᱟᱹᱭ ᱠᱮᱜᱼᱟ, ᱟᱨ ᱱᱟᱦᱟᱜ ᱱᱤᱛᱚᱜ ᱱᱚᱰᱮ US ᱨᱮ ᱢᱮᱱᱟᱜ ᱵᱤᱱᱟ᱾ ᱦᱳᱭ, ᱢᱟᱱᱮ ᱱᱚᱣᱟ ᱡᱚᱵ ᱤᱫᱤ ᱠᱟᱛᱮ᱾ ᱟᱨ ᱮᱢᱱᱤ ᱱᱚᱝᱠᱟ ᱵᱷᱤᱡᱤᱴᱤᱝ ᱠᱚᱫᱚ ᱦᱩᱭ ᱟᱠᱟᱱ ᱜᱮᱭᱟ ᱟᱨᱦᱚᱸ ᱮᱴᱟᱜᱟᱜ ᱠᱟᱱᱴᱨᱤ ᱠᱚ, ᱡᱮᱢᱚᱱ ᱯᱷᱨᱟᱱᱥ ᱦᱩᱭᱮᱱᱟ, ᱥᱩᱭᱰᱮᱱ ᱦᱩᱭᱮᱱᱟ, ᱥᱠᱚᱴᱞᱮᱱᱰ ᱦᱩᱭᱮᱱᱟ, ᱣᱮᱞᱥ ᱦᱩᱭᱮᱱᱟ, ᱟᱨᱦᱚᱸ ᱠᱟᱱᱟᱰᱟ ᱦᱚᱸᱞᱤᱧ ᱪᱟᱞᱟᱣ ᱟᱠᱟᱱᱟ᱾ ᱟᱪᱪᱷᱟ, ᱟᱪᱪᱷᱟ, ᱟᱪᱪᱷᱟ᱾ ᱟᱹᱞᱤᱧ ᱦᱚᱲ ᱥᱮᱸᱫᱽᱨᱟ ᱠᱚᱣᱟᱞᱤᱧ, ᱟᱵᱚ ᱥᱟᱱᱛᱟᱲ ᱡᱟᱦᱟᱸ ᱨᱮᱜᱮ ᱠᱚ ᱛᱟᱦᱮᱱᱟ, ᱟᱪᱪᱷᱟ, ᱚᱸᱰᱮ ᱞᱤᱧ ᱪᱟᱞᱟᱜᱼᱟ, ᱩᱱᱠᱩ ᱥᱟᱞᱟᱜ ᱞᱤᱧ ᱜᱟᱞᱚᱪᱟ, ᱠᱟᱹᱡ ᱤᱭᱟᱹᱭᱟᱞᱤᱧ ᱪᱮᱫ ᱞᱮᱠᱟᱛᱮ ᱟᱵᱚ ᱢᱟᱲᱟᱝ ᱥᱮᱫ ᱵᱚᱱ ᱞᱟᱦᱟ ᱤᱫᱤᱜᱼᱟ, ᱚᱱᱟ ᱦᱟᱢᱮᱥᱟ ᱞᱤᱧ ᱠᱟᱛᱷᱟ ᱵᱟᱲᱟᱭᱟ᱾ ᱟᱪᱪᱷᱟ, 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 ᱟᱹᱰᱤ ᱱᱟᱯᱟᱭ᱾ ᱡᱮᱢᱚᱱ ᱱᱟᱦᱟᱜ ᱤᱭᱩᱠᱮ ᱨᱮ ᱡᱚᱠᱷᱚᱱ ᱞᱤᱧ ᱛᱟᱦᱮᱸ ᱠᱟᱱᱟ, ᱮᱱᱠᱷᱟᱱ ᱰᱚᱠᱴᱚᱨ ᱫᱷᱚᱱᱤ ᱥᱚᱨᱮᱱ ᱛᱟᱹᱠᱤᱱ ᱚᱸᱰᱮ ᱠᱤᱱ ᱛᱟᱦᱮᱸ ᱠᱟᱱᱟ᱾ ᱩᱱᱠᱤᱱ ᱦᱤᱨᱤ ᱛᱤᱭᱳᱜ ᱠᱟᱜ ᱠᱤᱱᱟ ᱵᱤᱱ? ᱦᱳᱭ, ᱦᱳᱭ᱾ ᱟᱪᱪᱷᱟ᱾ ᱮᱱᱠᱷᱟᱱ ᱵᱟᱰᱟᱭ ᱛᱟᱦᱮᱸ ᱟᱹᱞᱤᱧ ᱡᱮ ᱵᱟᱝᱟ ᱰᱚᱠᱴᱚᱨ ᱫᱷᱚᱱᱤ ᱥᱚᱨᱮᱱ ᱛᱟᱹᱠᱤᱱ ᱢᱮᱱᱟᱜ ᱠᱤᱱᱟ ᱚᱸᱰᱮ᱾ ᱟᱫᱚ ᱟᱹᱞᱤᱧ ᱚᱱᱟ ᱯᱷᱳᱱ ᱰᱟᱭᱨᱮᱠᱴᱚᱨᱤ ᱨᱮᱞᱤᱧ ᱯᱟᱱᱛᱮ ᱠᱮᱫ ᱠᱤᱱᱟ, ᱵᱟᱲᱟᱭᱟᱞᱤᱧ ᱚᱱᱟ ᱢᱮᱰᱤᱠᱮᱞ ᱯᱷᱳᱱ ᱰᱟᱭᱨᱮᱠᱴᱚᱨᱤ ᱛᱟᱦᱮᱱᱟ᱾ ᱯᱷᱳᱱ ᱠᱮᱜᱼᱟ ᱞᱤᱧ, ᱟᱫᱚ ᱠᱚ ᱞᱟᱹᱭᱟᱫ ᱞᱤᱧᱟ, "ᱵᱟᱝᱟ, ᱩᱱᱤ ᱢᱟ ᱛᱮᱦᱮᱧ ᱢᱟ ᱵᱟᱭ ᱦᱮᱡ ᱟᱠᱟᱱᱟ ᱠᱞᱤᱱᱤᱠ ᱨᱮ", ᱚᱱᱟ ᱚᱲᱟᱜ ᱨᱮᱱᱟᱜ ᱯᱷᱳᱱ ᱱᱚᱢᱵᱚᱨ ᱠᱚ ᱮᱢᱟᱦᱟᱫ ᱞᱤᱧᱟ᱾ ᱟᱫᱚᱞᱤᱧ ᱠᱚᱱᱴᱟᱠᱴ ᱠᱮᱜᱼᱟ, ᱟᱫᱚ ᱟᱹᱰᱤ ᱨᱟᱹᱥᱠᱟᱹ ᱠᱤᱱ ᱵᱩᱡᱷᱟᱹᱣ ᱠᱮᱜᱼᱟ, ᱢᱟᱱᱮ ᱩᱱᱠᱤᱱ ᱦᱟᱢᱮᱥᱟ ᱟᱹᱰᱤ ᱨᱟᱹᱥᱠᱟᱹ ᱠᱤᱱ ᱵᱩᱡᱷᱟᱹᱣᱟ᱾ ᱡᱟᱦᱟᱸᱭ ᱥᱟᱱᱛᱟᱲ ᱵᱟᱦᱨᱮ ᱫᱤᱥᱚᱢ ᱥᱮᱱ ᱠᱟᱛᱮᱱ ᱟᱹᱠᱤᱱ ᱥᱟᱞᱟᱜ ᱠᱚ ᱨᱚᱯᱚᱲᱟ ᱟᱨ ᱠᱚ ᱧᱟᱯᱟᱢᱟ, ᱟᱹᱰᱤ ᱨᱟᱹᱥᱠᱟᱹ ᱠᱤᱱ ᱵᱩᱡᱷᱟᱹᱣᱟ᱾ ᱟᱫᱚ ᱤᱢᱤᱰᱤᱭᱮᱴᱞᱤ ᱠᱤᱱ ᱢᱮᱛᱟᱦᱟᱫ ᱞᱤᱧᱟ, "ᱦᱤᱡᱩᱜ ᱢᱮ", ᱮᱰᱨᱮᱥ ᱠᱚᱠᱤᱱ ᱮᱢᱟᱦᱟᱫ ᱞᱤᱧᱟ᱾ ᱟᱫᱚᱞᱤᱧ ᱪᱟᱞᱟᱣᱮᱱᱟ᱾ ᱟᱫᱚ ᱚᱱᱠᱟ ᱛᱮᱜᱮ ᱟᱹᱰᱤ ᱫᱷᱟᱣ ᱜᱮ ᱦᱮᱡ ᱥᱮᱱ ᱦᱩᱭ ᱟᱠᱟᱱᱟ, ᱟᱹᱠᱤᱱ ᱦᱚᱸ ᱟᱹᱞᱤᱧ ᱚᱸᱰᱮ ᱞᱤᱧ ᱛᱟᱦᱮᱸ ᱠᱟᱱ ᱥᱚᱢᱚᱭ ᱠᱤᱱ ᱵᱷᱤᱡᱤᱴ ᱟᱠᱟᱫ ᱞᱤᱧᱟ᱾ ᱟᱹᱰᱤ ᱥᱟᱨᱦᱟᱣ᱾ ᱛᱚ ᱟᱪᱪᱷᱟ, ᱟᱫᱚ ᱢᱤᱫᱴᱟᱝ ᱠᱟᱛᱷᱟ ᱞᱤᱧ ᱵᱟᱲᱟᱭ ᱥᱟᱱᱟᱭᱮᱫ ᱞᱤᱧ ᱛᱟᱦᱮᱸᱫ, ᱱᱚᱜᱼᱚᱭ ᱡᱮ ᱱᱤᱱᱟᱹᱜ ᱜᱟᱱ ᱠᱟᱱᱴᱨᱤ ᱵᱤᱱ ᱫᱟᱬᱟ ᱟᱠᱟᱫᱼᱟ, ᱢᱟᱱᱮ ᱮᱰᱩᱠᱮᱥᱚᱱ ᱥᱤᱥᱴᱮᱢ ᱫᱚ ᱚᱠᱟᱨᱮ ᱵᱮᱴᱟᱨ ᱵᱤᱱ ᱵᱩᱡᱷᱟᱹᱣ ᱟᱠᱟᱫᱼᱟ? ᱢᱟᱱᱮ ᱚᱠᱟ ᱠᱚ ᱠᱟᱱᱴᱨᱤ ᱨᱮ ᱵᱮᱴᱟᱨ ᱥᱮ ᱡᱷᱚᱛᱚ ᱜᱮ ᱥᱤᱢᱤᱞᱟᱨ ᱜᱮᱭᱟ? ᱚᱱᱟ ᱠᱚ ᱤᱫᱤ ᱠᱟᱛᱮ ᱠᱟᱹᱴᱤᱡ, ᱮᱰᱩᱠᱮᱥᱚᱱ ᱤᱫᱤ ᱠᱟᱛᱮ, ᱢᱟᱱᱮ ᱟᱵᱚ ᱤᱱᱰᱤᱭᱟ ᱵᱟᱨᱦᱮ ᱨᱮ ᱚᱱᱛᱮᱱᱟᱜ ᱮᱰᱩᱠᱮᱥᱚᱱ ᱤᱫᱤ ᱠᱟᱛᱮ ᱠᱟᱹᱴᱤᱡ ᱜᱟᱞᱚᱪ ᱵᱤᱱ, ᱢᱟᱱᱮ ᱚᱠᱟᱨᱮ ᱵᱮᱴᱟᱨᱟ ᱥᱮ ᱟᱵᱚ ᱤᱱᱰᱤᱭᱟ ᱠᱷᱚᱱᱟᱜ ᱛᱤᱱᱟᱹᱜ ᱰᱤᱯᱷᱟᱨᱮᱱᱥᱟ, ᱚᱱᱟ ᱠᱚ ᱠᱟᱹᱴᱤᱡ᱾ ᱮᱰᱩᱠᱮᱥᱚᱱ ᱦᱤᱥᱟᱹᱵ ᱛᱮᱫᱚ, ᱢᱟᱱᱮ ᱡᱟᱦᱟᱸ ᱛᱤᱱᱟᱹᱜ ᱠᱟᱱᱴᱨᱤ ᱜᱮ ᱡᱟᱦᱟᱸ ᱨᱮ ᱱᱟᱜ ᱤᱧ ᱛᱟᱦᱮᱸ ᱠᱟᱱᱟ, ᱡᱮᱢᱚᱱ ᱥᱩᱭᱡᱟᱨᱞᱮᱱᱰ ᱦᱩᱭᱱᱟ, ᱤᱭᱩᱠᱮ ᱦᱩᱭᱱᱟ, ᱟᱨ ᱤᱭᱩᱮᱥᱮ ᱦᱩᱭᱱᱟ, ᱢᱟᱱᱮ ᱮᱰᱩᱠᱮᱥᱚᱱ ᱫᱚ ᱡᱚᱛᱚ ᱜᱚᱴᱟ ᱜᱮ ᱵᱮᱥ ᱜᱮᱭᱟ᱾ ᱟᱨ ᱡᱮᱢᱚᱱ ᱤᱭᱩᱮᱥᱮ ᱨᱮᱫᱚ ᱵᱮᱥᱤ ᱞᱤᱧ ᱵᱟᱰᱟᱭ ᱠᱟᱜᱼᱟ ᱱᱟᱜ, ᱱᱚᱰᱮ ᱡᱮᱦᱮᱛᱩ ᱟᱹᱰᱤ ᱫᱤᱱ ᱜᱮᱞᱤᱧ ᱛᱟᱦᱮᱸᱭᱮᱱᱟ, ᱟᱨ ᱱᱚᱰᱮ ᱜᱤᱫᱽᱨᱟᱹ ᱦᱚᱸ ᱥᱠᱩᱞ ᱠᱤᱱ ᱪᱟᱞᱟᱜᱼᱟ, ᱮᱱᱠᱷᱟᱱ ᱱᱚᱰᱮᱱᱟᱜ ᱮᱰᱩᱠᱮᱥᱚᱱ ᱥᱤᱥᱴᱮᱢ ᱫᱚ ᱯᱨᱟᱭᱢᱟᱨᱤ ᱠᱷᱚᱱᱟᱜ ᱦᱟᱭ ᱥᱠᱩᱞ, ᱡᱮᱢᱚᱱ 12 ᱫᱷᱟᱹᱵᱤᱡ ᱫᱚ ᱱᱟᱜ ᱯᱷᱨᱤ ᱜᱮᱭᱟ, ᱟᱨ ᱡᱚᱛᱚ ᱜᱚᱨᱢᱮᱱᱴ ᱥᱠᱩᱞ ᱨᱮᱜᱮ ᱡᱚᱛᱚᱣᱟᱜ ᱥᱩᱵᱤᱫᱷᱟ ᱢᱮᱱᱟᱜᱼᱟ᱾ ᱟᱨ ᱚᱱᱠᱟ ᱯᱨᱟᱭᱵᱷᱮᱴ ᱥᱠᱩᱞ ᱦᱚᱸ ᱢᱮᱱᱟᱜᱼᱟ, ᱟᱫᱚ ᱚᱱᱟ ᱫᱚ ᱠᱷᱩᱵ ᱠᱚᱢ᱾ ᱚᱸᱰᱮ ᱫᱚ ᱟᱹᱰᱤ ᱵᱤᱡᱤ ᱯᱮᱨᱮᱱᱴᱥ ᱠᱚ ᱟᱨ ᱡᱟᱦᱟᱸᱭ ᱟᱹᱰᱤ ᱦᱟᱭ ᱯᱨᱚᱯᱷᱟᱭᱤᱞ ᱡᱚᱵ ᱨᱮ ᱢᱮᱱᱟᱜ ᱠᱚᱣᱟ, ᱩᱱᱠᱩ ᱜᱮᱠᱚ ᱟᱯᱷᱳᱨᱰ ᱫᱟᱲᱮᱭᱟᱜᱼᱟ᱾ ᱟᱹᱰᱤ ᱮᱠᱥᱯᱮᱱᱥᱤᱵᱷ ᱜᱮᱭᱟ᱾ ᱜᱚᱨᱢᱮᱱᱴ ᱥᱠᱩᱞ ᱨᱮᱜᱮ ᱟᱹᱰᱤ ᱜᱟᱱ ᱡᱚᱛᱚᱣᱟᱜ ᱯᱷᱮᱥᱤᱞᱤᱴᱤ ᱢᱮᱱᱟᱜᱼᱟ, ᱟᱨ ᱚᱸᱰᱮ ᱜᱤᱫᱽᱨᱟᱹ ᱠᱚ ᱢᱟᱲᱟᱝ ᱠᱷᱚᱱ ᱠᱚ ᱧᱮᱞ ᱠᱚᱣᱟ ᱡᱮ ᱩᱱᱠᱤᱱᱟᱜ ᱪᱮᱫ ᱮᱨᱤᱭᱟ ᱨᱮ ᱵᱮᱥᱤ ᱤᱱᱴᱟᱨᱮᱥᱴ ᱢᱮᱱᱟᱜᱼᱟ, ᱮᱱᱠᱷᱟᱱ ᱚᱸᱰᱮ ᱜᱮ ᱯᱨᱳᱛᱥᱟᱦᱚᱱ ᱠᱚ ᱮᱢᱟ ᱠᱚᱣᱟ, ᱚᱸᱰᱮ ᱜᱮ ᱮᱱᱠᱟᱨᱮᱡᱽ ᱠᱚ ᱮᱢᱟ ᱠᱚᱣᱟ᱾ ᱟᱪᱪᱷᱟ, ᱟᱪᱪᱷᱟ, ᱟᱪᱪᱷᱟ᱾ ᱯᱨᱟᱭᱢᱟᱨᱤ ᱥᱠᱩᱞ ᱠᱷᱚᱱᱟᱜ ᱜᱮ ᱥᱯᱳᱨᱴᱥ ᱦᱩᱭᱱᱟ, ᱢᱤᱭᱩᱡᱤᱠ ᱦᱩᱭᱱᱟ, ᱟᱨ ᱮᱠᱟᱰᱮᱢᱤᱠ ᱦᱩᱭᱱᱟ᱾ ᱮᱠᱟᱰᱮᱢᱤᱠ ᱨᱮᱦᱚᱸ ᱟᱫᱷᱮᱱ ᱠᱚᱫᱚ ᱮᱰᱵᱷᱟᱱᱥ ᱠᱳᱨᱥ ᱨᱮᱠᱚ ᱮᱢᱟ ᱠᱚᱣᱟ᱾ ᱡᱩᱫᱤ ᱟᱹᱠᱤᱱ ᱡᱟᱦᱟᱸᱭ ᱜᱤᱫᱽᱨᱟᱹ ᱡᱮᱢᱚᱱ ᱱᱚᱨᱢᱟᱞ ᱡᱟᱦᱟᱸ ᱥᱤᱞᱮᱵᱟᱥ ᱢᱮᱱᱟᱜᱼᱟ, ᱚᱱᱟ ᱞᱚᱜᱚᱱ ᱠᱚ ᱯᱩᱨᱟᱹᱣᱮᱜᱼᱟ, ᱞᱚᱜᱚᱱ ᱠᱚ ᱪᱮᱫᱟ, ᱮᱱᱠᱷᱟᱱ ᱩᱱᱠᱩ ᱞᱟᱹᱜᱤᱫ ᱛᱮ ᱟᱞᱟᱫᱟ ᱛᱮ ᱮᱰᱵᱷᱟᱱᱥ ᱠᱳᱨᱥ ᱢᱮᱱᱟᱜᱼᱟ, ᱮᱰᱵᱷᱟᱱᱥ ᱢᱮᱛᱷ ᱢᱮᱱᱟᱜᱼᱟ, ᱮᱰᱵᱷᱟᱱᱥ ᱥᱟᱭᱮᱱᱥ ᱢᱮᱱᱟᱜᱼᱟ᱾ ᱯᱨᱳᱜᱨᱟᱢ ᱠᱚ ᱢᱮᱱᱟᱜᱼᱟ᱾ ᱟᱨ ᱡᱟᱦᱟᱸᱭ ᱜᱤᱫᱽᱨᱟᱹ ᱠᱚ ᱡᱮᱢᱚᱱ ᱠᱟᱹᱡ ᱠᱚ ᱠᱚᱢᱡᱳᱨ ᱫᱷᱟᱨᱟ ᱜᱮᱭᱟ, ᱩᱱᱠᱩ ᱦᱚᱸ ᱵᱟᱠᱚ ᱵᱟᱹᱜᱤᱭᱟᱠᱚᱣᱟ, ᱩᱱᱠᱩ ᱞᱟᱹᱜᱤᱫ ᱛᱮ ᱮᱠᱥᱴᱨᱟ ᱠᱞᱟᱥ ᱠᱚ ᱦᱟᱛᱟᱣᱟ᱾ ᱡᱮᱢᱚᱱ ᱡᱟᱦᱟᱸ ᱮᱰᱵᱷᱟᱱᱥ ᱠᱳᱨᱥ ᱞᱟᱹᱜᱤᱫ ᱛᱮ ᱡᱮᱢᱚᱱ ᱡᱟᱦᱟᱸᱭ ᱜᱤᱫᱽᱨᱟᱹ ᱠᱚ ᱪᱟᱞᱟᱜᱼᱟ, ᱩᱱ ᱥᱚᱢᱚᱭ ᱚᱱᱟ ᱴᱟᱭᱤᱢ ᱫᱚ ᱩᱱᱠᱩ ᱡᱟᱦᱟᱸᱭ ᱛᱟᱭᱱᱚᱢ ᱟᱠᱟᱱ ᱜᱤᱫᱽᱨᱟᱹ, ᱩᱱᱠᱩ ᱠᱚ ᱠᱞᱟᱥ ᱮᱠᱥᱴᱨᱟ ᱠᱚ ᱦᱟᱛᱟᱣ ᱛᱟᱠᱚᱣᱟ᱾ ᱦᱟᱛᱟᱣ ᱛᱟᱠᱚᱣᱟ, ᱟᱪᱪᱷᱟ᱾ ᱛᱚ ᱱᱩᱠᱩᱣᱟᱜ ᱤᱭᱟᱹ ᱢᱮᱱᱟᱜᱼᱟ ᱡᱮ ᱡᱟᱦᱟᱸ ᱛᱤᱱᱟᱹᱜ ᱜᱮ ᱡᱟᱦᱟᱸᱭᱟᱜ ᱴᱮᱞᱮᱱᱴ ᱡᱟᱦᱟᱸᱭ ᱴᱷᱮᱱ ᱢᱮᱱᱟᱜᱼᱟ, ᱚᱱᱟ ᱴᱮᱞᱮᱱᱴ ᱢᱟᱲᱟᱝ ᱥᱮᱱ ᱠᱚ ᱵᱟᱲᱦᱟᱣᱟ᱾ ᱟᱨ ᱚᱱᱟ ᱛᱮᱜᱮ ᱱᱟᱦᱟᱜ USA ᱨᱮ ᱡᱮᱢᱚᱱ ᱡᱟᱦᱟᱸ ᱛᱤᱱᱟᱹᱜ ᱜᱮ ᱦᱩᱭᱩᱜ ᱠᱟᱱᱟ ᱱᱟᱣᱟ ᱱᱟᱣᱟ ᱡᱤᱱᱤᱥ, ᱚᱱᱟ ᱜᱤᱫᱽᱨᱟᱹ ᱠᱷᱚᱱ ᱜᱮ ᱩᱱᱠᱩ ᱫᱚ ᱚᱱᱟ ᱡᱤᱱᱤᱥ ᱨᱮ ᱮᱱᱠᱟᱨᱮᱡᱽ ᱠᱚ ᱮᱢᱟ ᱠᱚᱣᱟ᱾ ᱮᱱᱠᱟᱨᱮᱡᱽ ᱠᱚ ᱮᱢᱟ ᱠᱚᱣᱟ᱾ ᱚᱱᱟ ᱢᱤᱫᱴᱟᱝ ᱵᱷᱟᱹᱜᱤ ᱡᱤᱱᱤᱥ᱾ ᱛᱚᱵᱮ ᱟᱨ ᱢᱤᱫᱴᱟᱝ ᱠᱟᱛᱷᱟ ᱵᱤᱱ ᱟᱸᱡᱚᱢ ᱟᱠᱟᱫᱼᱟ ᱥᱮ ᱵᱟᱝᱟ, ᱟᱵᱚ ᱤᱱᱰᱤᱭᱟ ᱨᱮᱱᱟᱜ ᱦᱚᱸ ᱱᱟᱦᱟᱜ ᱮᱰᱩᱠᱮᱥᱚᱱ ᱥᱤᱥᱴᱮᱢ ᱨᱤᱥᱮᱱᱴ ᱠᱚ ᱪᱮᱧᱡᱽ ᱟᱠᱟᱫᱼᱟ᱾ ᱱᱚᱜᱼᱚᱭ ᱦᱚᱞᱟ ᱢᱟᱦᱫᱮᱨᱟᱜ ᱠᱷᱚᱵᱚᱨ ᱠᱟᱱᱟ᱾ ᱟᱫᱚ ᱱᱚᱣᱟ ᱦᱚᱭᱛᱳ, ᱦᱳᱭ, ᱚᱱᱟ ᱫᱚ ᱤᱢᱯᱞᱤᱢᱮᱱᱴ ᱛᱮ ᱦᱟᱸᱜ ᱛᱤᱱᱟᱹᱜ ᱴᱟᱭᱤᱢ ᱞᱟᱜᱟᱜ ᱠᱟᱱᱟ, ᱛᱤᱱᱟᱹᱜ ᱫᱤᱱ ᱚᱠᱛᱚ ᱠᱚ ᱞᱟᱜᱟᱣᱮᱫᱼᱟ, ᱵᱟᱝᱠᱷᱟᱱ ᱥᱤᱥᱴᱮᱢ ᱫᱚᱠᱚ ᱪᱮᱧᱡᱽ ᱟᱠᱟᱫᱼᱟ, ᱢᱟᱱᱮ ᱤᱱᱴᱟᱨᱱᱮᱥᱱᱟᱞ ᱮᱰᱩᱠᱮᱥᱚᱱ ᱥᱤᱥᱴᱮᱢ ᱞᱮᱠᱟ ᱠᱚ ᱡᱩᱛ ᱟᱠᱟᱫᱼᱟ, ᱟᱹᱰᱤ ᱦᱚᱲ ᱠᱚ ᱢᱮᱱᱮᱫᱼᱟ᱾ ᱟᱫᱚ ᱧᱮᱞ ᱨᱮᱭᱟᱜ ᱡᱤᱱᱤᱥ ᱛᱤᱱᱟᱹᱜ ᱱᱚᱣᱟᱛᱮ ᱟᱵᱚᱨᱮᱱ ᱥᱴᱩᱰᱮᱱᱴ ᱠᱚᱠᱚ ᱥᱩᱵᱤᱫᱷᱟᱜ ᱠᱟᱱᱟ᱾ ᱟᱫᱚ ᱚᱱᱟ ᱞᱤᱧ ᱧᱮᱞ ᱠᱮᱫ ᱜᱮᱭᱟ, ᱧᱮᱞ ᱠᱮᱜᱼᱟ ᱞᱤᱧ, ᱟᱫᱚ ᱠᱤᱪᱷᱩ ᱜᱟᱱ ᱦᱟᱭ ᱞᱮᱵᱮᱞ ᱛᱮᱞᱤᱧ ᱧᱮᱞ ᱠᱮᱜᱼᱟ᱾ ᱟᱫᱚ ᱟᱹᱰᱤ ᱜᱟᱱ ᱢᱟᱱᱮ US ᱨᱮᱱᱟᱜ ᱥᱤᱢᱤᱞᱟᱨᱤᱴᱤ ᱟᱹᱜᱩ ᱨᱮᱱᱟᱜ ᱠᱚ ᱪᱮᱥᱴᱟᱭᱮᱫᱼᱟ᱾ ᱪᱮᱥᱴᱟ ᱟᱠᱟᱫ ᱠᱚ, ᱟᱪᱪᱷᱟ, ᱟᱪᱪᱷᱟ᱾ ᱠᱷᱟᱹᱞᱤ ᱮᱠᱟᱰᱮᱢᱤᱠ ᱥᱩᱢᱩᱝ ᱫᱚ ᱵᱟᱝᱟ, ᱩᱱᱠᱩ ᱠᱚ ᱢᱮᱱᱮᱫᱼᱟ ᱡᱮ ᱟᱨᱦᱚᱸ ᱡᱟᱦᱟᱸ ᱜᱮ ᱥᱠᱤᱞ ᱰᱮᱵᱷᱞᱚᱯᱢᱮᱱᱴ ᱨᱮᱱᱟᱜ ᱡᱟᱦᱟᱸ ᱜᱮ ᱯᱨᱳᱜᱨᱟᱢ ᱠᱚ ᱢᱮᱱᱟᱜᱼᱟ, ᱚᱠᱚᱭ ᱪᱮᱫ ᱮᱨᱤᱭᱟ ᱨᱮ ᱟᱡᱟᱜ ᱵᱮᱥᱤ ᱥᱠᱤᱞ ᱢᱮᱱᱟᱜᱼᱟ, ᱚᱱᱟ ᱠᱚ ᱮᱱᱠᱟᱨᱮᱡᱽᱢᱮᱱᱴ ᱠᱚ ᱮᱢᱟ ᱠᱚᱣᱟ᱾ ᱟᱥᱚᱜ ᱠᱟᱱᱟᱞᱤᱧ ᱡᱮ ᱡᱟᱦᱟᱸᱭ ᱜᱤᱫᱽᱨᱟᱹ ᱯᱟᱲᱦᱟᱜᱼᱟᱭ, ᱩᱱᱤ ᱠᱷᱟᱹᱞᱤ ᱮᱠᱟᱰᱮᱢᱤᱠ ᱥᱩᱢᱩᱝ ᱫᱚ ᱵᱟᱝ ᱛᱟᱦᱮᱱᱟᱭ, ᱟᱨ ᱡᱟᱦᱟᱱᱟᱜ ᱵᱟᱝ ᱡᱟᱦᱟᱱᱟᱜ ᱠᱟᱹᱢᱤ ᱠᱟᱛᱮ ᱟᱨᱡᱟᱣ ᱫᱟᱲᱮᱭᱟᱜᱼᱟ᱾ ᱟᱹᱰᱤ ᱥᱟᱨᱦᱟᱣ᱾ ᱟᱪᱪᱷᱟ, ᱟᱹᱵᱤᱱ ᱠᱤᱪᱷᱩ ᱜᱷᱟᱹᱲᱤᱡ ᱢᱟᱲᱟᱝ ᱨᱮᱦᱚᱸ ᱵᱤᱱ ᱞᱟᱹᱭ ᱠᱮᱜᱼᱟ, ᱟᱨ ᱟᱹᱞᱤᱧ ᱦᱚᱸ ᱢᱟᱲᱟᱝ ᱠᱷᱚᱱᱟᱜ ᱞᱤᱧ ᱟᱸᱡᱚᱢ ᱟᱠᱟᱫᱼᱟ, ᱡᱷᱟᱲᱮᱥᱣᱚᱨ ᱜᱚᱢᱠᱮ ᱛᱤᱠᱤᱱ ᱠᱤᱱ ᱞᱟᱹᱭᱟᱫ ᱞᱤᱧ ᱛᱟᱦᱮᱸᱫ, ᱟᱹᱵᱤᱱ ᱢᱟᱱᱮ ᱟᱹᱛᱩ ᱫᱤᱥᱚᱢ ᱨᱮ ᱡᱟᱦᱟᱸ ᱞᱟᱭᱵᱨᱮᱨᱤ ᱞᱮᱠᱟ ᱵᱤᱱ ᱵᱮᱨᱮᱫ ᱟᱠᱟᱫᱼᱟ, ᱟᱫᱚ ᱚᱱᱟ ᱤᱫᱤ ᱠᱟᱛᱮ ᱢᱟ ᱤᱱᱴᱟᱨᱮᱥᱴ ᱦᱤᱡᱩᱜ ᱠᱟᱱ ᱜᱮᱭᱟ, ᱵᱟᱰᱟᱭ ᱢᱟ ᱥᱟᱱᱟ ᱠᱟᱱ ᱜᱮᱭᱟ᱾ ᱚᱱᱟ ᱢᱤᱫᱴᱟᱝ ᱟᱹᱰᱤ ᱱᱟᱯᱟᱭ ᱠᱟᱹᱢᱤ ᱦᱚᱨᱟ ᱵᱤᱱ ᱥᱟᱵ ᱟᱠᱟᱫᱼᱟ᱾ ᱟᱫᱚ ᱚᱱᱟ ᱤᱫᱤ ᱠᱟᱛᱮ ᱠᱟᱹᱴᱤᱡ ᱛᱟᱞᱟᱝ ᱰᱤᱴᱮᱞᱥ ᱧᱚᱜ ᱨᱮ ᱞᱟᱹᱭ ᱵᱤᱱ, ᱪᱮᱫ ᱞᱮᱠᱟ ᱵᱤᱱ ᱠᱟᱹᱢᱤᱭᱮᱫᱼᱟ, ᱚᱱᱟ ᱨᱮ ᱪᱮᱫ ᱞᱮᱠᱟ ᱜᱤᱫᱽᱨᱟᱹ ᱠᱚᱠᱚ ᱤᱱᱵᱷᱚᱞᱵᱚᱜ ᱠᱟᱱᱟ, ᱪᱮᱫ ᱞᱮᱠᱟ ᱚᱱᱟ ᱨᱮ ᱠᱟᱹᱢᱤ ᱦᱚᱨᱟ ᱠᱚ ᱪᱟᱞᱟᱜ ᱠᱟᱱᱟ, ᱚᱱᱟ ᱠᱟᱹᱴᱤᱡ ᱜᱟᱞᱚᱪ ᱵᱤᱱ᱾ ᱦᱮᱸ, ᱟᱹᱰᱤ ᱵᱮᱥ ᱠᱩᱠᱞᱤ ᱠᱟᱱᱟ ᱱᱚᱣᱟ᱾ ᱟᱹᱞᱤᱧ ᱦᱚᱸ ᱤᱪᱪᱷᱟ ᱢᱮᱱᱟᱜ ᱛᱟᱹᱞᱤᱧᱟ ᱡᱮ ᱡᱟᱦᱟᱸ ᱞᱟᱭᱵᱨᱮᱨᱤ ᱛᱤᱸᱜᱩ ᱦᱩᱭ ᱠᱟᱱᱟ ᱟᱛᱳ ᱦᱚᱲ ᱠᱚ ᱥᱟᱞᱟᱜ ᱥᱚᱯᱚᱦᱚᱫ ᱛᱮ, ᱚᱱᱟ ᱨᱮ ᱛᱤᱱᱟᱹᱜ ᱪᱮᱫ ᱵᱮᱱᱤᱯᱷᱤᱴ ᱢᱮᱱᱟᱜᱼᱟ, ᱚᱱᱟ ᱡᱚᱛᱚ ᱦᱚᱲ ᱠᱚ ᱵᱟᱰᱟᱭ ᱢᱟ, ᱟᱨ ᱚᱱᱠᱟ ᱜᱮ ᱠᱟᱹᱢᱤ ᱦᱚᱨᱟ ᱮᱴᱟᱜ ᱟᱛᱳ ᱠᱚᱨᱮ ᱦᱚᱸᱠᱚ ᱮᱦᱚᱵ ᱢᱟ, ᱚᱱᱟ ᱤᱪᱪᱷᱟ ᱢᱮᱱᱟᱜ ᱛᱟᱹᱞᱤᱧᱟ᱾ ᱟᱨ ᱛᱚ ᱞᱟᱭᱵᱨᱮᱨᱤ ᱵᱮᱱᱟᱣ ᱨᱮᱱᱟᱜ ᱩᱭᱦᱟᱹᱨ ᱫᱚ ᱟᱹᱰᱤ ᱫᱤᱱ ᱠᱷᱚᱱ ᱜᱮ ᱛᱟᱦᱮᱸ ᱠᱟᱱ ᱛᱟᱹᱞᱤᱧᱟ᱾ ᱡᱚᱠᱷᱚᱱ ᱯᱷᱟᱨᱥᱴ ᱴᱟᱭᱤᱢ ᱥᱩᱭᱡᱟᱨᱞᱮᱱᱰ ᱞᱤᱧ ᱦᱮᱡ ᱮᱱᱟ, ᱚᱸᱰᱮᱱᱟᱜ ᱥᱩᱵᱤᱫᱷᱟ ᱞᱤᱧ ᱧᱮᱞ ᱠᱮᱜᱼᱟ᱾ ᱮᱡᱩᱠᱮᱥᱚᱱ ᱨᱮᱱᱟᱜ, ᱦᱮᱞᱛᱷ ᱨᱮᱱᱟᱜ, ᱴᱨᱟᱱᱥᱯᱳᱨᱴ ᱨᱮᱱᱟᱜ, ᱡᱟᱦᱟᱸ ᱯᱟᱵᱽᱞᱤᱠ ᱥᱟᱨᱵᱷᱤᱥ ᱢᱮᱱᱟᱜᱼᱟ, ᱚᱱᱟ ᱠᱚᱨᱮᱱᱟᱜ ᱡᱟᱦᱟᱸ ᱥᱩᱵᱤᱫᱷᱟ ᱞᱤᱧ ᱧᱮᱞ ᱠᱮᱜᱼᱟ, ᱡᱮᱢᱚᱱ ᱥᱚᱨᱠᱟᱨᱤ ᱚᱯᱷᱤᱥ ᱵᱤᱱ ᱪᱟᱞᱟᱜᱼᱟ, ᱮᱱᱠᱷᱟᱱ ᱚᱸᱰᱮ ᱪᱮᱫ ᱞᱮᱠᱟ ᱠᱚ ᱴᱨᱤᱴ ᱵᱤᱱᱟ, ᱮᱱᱠᱷᱟᱱ ᱚᱱᱟ ᱠᱚ ᱧᱮᱞ ᱠᱟᱛᱮ ᱟᱹᱰᱤ ᱤᱢᱯᱨᱮᱥ ᱞᱤᱧ ᱵᱩᱡᱷᱟᱹᱣ ᱠᱮᱜᱼᱟ᱾ ᱟᱫᱚ ᱨᱩᱣᱟᱹᱲ ᱛᱚᱨᱟ ᱜᱮ ᱢᱟᱱᱮ ᱱᱚᱝᱠᱟᱱ ᱡᱤᱱᱤᱥ ᱠᱚᱨᱟᱣ ᱥᱟᱱᱟ ᱠᱮᱫ ᱞᱤᱧᱟᱹ, ᱡᱮᱢᱚᱱ ᱟᱵᱚ ᱦᱚᱸ ᱢᱟᱲᱟᱝ ᱥᱮᱫ ᱵᱚᱱ ᱞᱟᱦᱟ ᱤᱫᱤᱜ ᱢᱟ᱾ ᱵᱟᱦᱨᱮ ᱫᱤᱥᱚᱢ ᱨᱮ ᱡᱟᱦᱟᱸ ᱰᱮᱵᱷᱞᱚᱯ ᱠᱟᱱᱴᱨᱤ ᱨᱮ ᱢᱮᱱᱟᱜ ᱠᱚᱣᱟ, ᱚᱱᱠᱟ ᱜᱮ ᱡᱮᱢᱚᱱ ᱟᱵᱚ ᱦᱚᱸ ᱢᱟᱲᱟᱝ ᱥᱮᱫ ᱵᱚᱱ ᱞᱟᱦᱟ ᱤᱫᱤᱜ ᱢᱟ᱾ ᱟᱫᱚ ᱥᱟᱢᱦᱟᱣ ᱩᱱ ᱥᱚᱢᱚᱭ ᱵᱟᱹᱞᱤᱧ ᱮᱦᱚᱵ ᱫᱟᱲᱮᱭᱟᱜᱼᱟ ᱠᱟᱹᱢᱤ ᱠᱚ᱾ ᱚᱱᱠᱟ ᱦᱚᱲ ᱦᱚᱸ ᱵᱟᱹᱞᱤᱧ ᱧᱟᱢ ᱞᱮᱫ ᱠᱚᱣᱟ, ᱟᱨ ᱯᱞᱟᱥ ᱟᱹᱞᱤᱧ ᱴᱷᱮᱱ ᱠᱟᱹᱡ ᱨᱮᱥᱯᱚᱱᱥᱤᱵᱤᱞᱤᱴᱤ ᱦᱚᱸ ᱛᱟᱦᱮᱸ ᱠᱟᱱᱟ᱾ ᱢᱟᱱᱮ ᱡᱟᱥᱴ ᱡᱚᱵ ᱟᱠᱟᱫ ᱟᱹᱞᱤᱧ, ᱟᱨᱚ ᱢᱟᱹᱭ ᱛᱟᱠᱚ ᱦᱚᱸᱠᱚ ᱛᱟᱦᱮᱸ ᱠᱟᱱᱟ, ᱮᱱᱠᱷᱟᱱ ᱩᱱᱠᱩ ᱦᱚᱸ ᱚᱞᱚᱜ ᱯᱟᱲᱦᱟᱣ ᱧᱮᱞ ᱦᱩᱭᱩᱜ ᱠᱟᱱ ᱛᱟᱦᱮᱸᱫ, ᱟᱨ ᱩᱱᱠᱩ ᱴᱷᱟᱶ ᱨᱮᱱᱟᱜ ᱦᱚᱸ ᱵᱮᱵᱚᱥᱛᱷᱟ ᱦᱩᱭᱩᱜ ᱠᱟᱱ ᱛᱟᱦᱮᱸᱫ᱾ ᱛᱚ 2014 ᱨᱮ ᱱᱟᱦᱟᱜ ᱡᱚᱛᱚ ᱚᱱᱟ ᱨᱮᱥᱯᱚᱱᱥᱤᱵᱤᱞᱤᱴᱤ ᱠᱚ ᱪᱟᱵᱟᱭᱮᱱ ᱛᱟᱹᱞᱤᱧᱟ᱾ ᱤᱱᱟᱹ ᱯᱚᱨᱮ ᱟᱹᱞᱤᱧ ᱠᱟᱹᱡ ᱞᱤᱧ ᱤᱱᱵᱷᱚᱞᱵᱷ ᱮᱱᱟ, ᱢᱟᱱᱮ ᱟᱹᱞᱤᱧ ᱡᱚᱛᱚᱣᱟᱜ, ᱢᱟᱱᱮ ᱡᱟᱦᱟᱸ ᱫᱟᱭᱤᱛᱛᱚ ᱛᱟᱦᱮᱸ ᱠᱟᱱ ᱛᱟᱹᱞᱤᱧᱟ, ᱚᱱᱟ ᱢᱟ ᱚᱞᱢᱳᱥᱴ ᱪᱟᱵᱟᱭᱮᱱᱟ᱾ ᱠᱷᱟᱹᱞᱤ ᱟᱹᱥᱩᱞᱚᱜ ᱥᱩᱢᱩᱝ ᱛᱮᱢᱟ ᱫᱚ ᱵᱟᱭ ᱜᱟᱱᱚᱜᱼᱟ᱾ ᱥᱚᱢᱟᱡᱽ ᱨᱮᱱᱟᱜ ᱵᱟᱨᱮ ᱛᱮᱦᱚᱸ ᱠᱟᱹᱡ ᱩᱭᱦᱟᱹᱨ ᱦᱩᱭᱩᱜᱼᱟ, ᱡᱮ ᱚᱱᱠᱟ ᱢᱟ ᱟᱹᱥᱩᱞ ᱢᱟ ᱡᱚᱛᱚ ᱦᱚᱲ ᱜᱮᱠᱚ ᱟᱹᱥᱩᱞᱚᱜ ᱠᱟᱱᱟ, ᱡᱟᱱᱣᱟᱨ ᱦᱚᱸᱠᱚ ᱟᱹᱥᱩᱞᱮᱫ ᱠᱚᱣᱟ, ᱟᱨ ᱟᱠᱚᱨᱮᱱ ᱢᱤᱦᱩ ᱥᱮ ᱜᱤᱫᱽᱨᱟᱹ ᱩᱱᱠᱩ ᱦᱚᱸᱠᱚ ᱮᱢᱟ ᱠᱚ ᱠᱟᱱ ᱜᱮᱭᱟ, ᱪᱮᱬᱮ ᱦᱚᱸᱠᱚ ᱟᱹᱥᱩᱞᱚᱜ ᱠᱟᱱ ᱜᱮᱭᱟ᱾ ᱛᱚ ᱢᱮᱱᱠᱷᱟᱱ ᱟᱵᱚ ᱢᱟᱹᱱᱢᱤ ᱦᱩᱭ ᱠᱟᱛᱮ ᱠᱤᱪᱷᱩ ᱛᱚ ᱰᱤᱯᱷᱟᱨᱮᱱᱥ ᱫᱚᱨᱠᱟᱨ, ᱟᱵᱚ ᱥᱚᱢᱟᱡᱽ ᱨᱮᱱᱟᱜ ᱠᱤᱪᱷᱩ ᱩᱭᱦᱟᱹᱨ ᱫᱚᱨᱠᱟᱨ᱾ ᱮᱠᱫᱚᱢ, ᱮᱠᱫᱚᱢ᱾ ᱛᱚ ᱤᱱᱟᱹ ᱚᱠᱛᱚ ᱜᱮ ᱠᱤᱪᱷᱩ ᱜᱟᱱ ᱦᱚᱲ ᱠᱚ ᱥᱟᱞᱟᱜ ᱞᱤᱧ ᱜᱟᱞᱢᱟᱨᱟᱣ ᱠᱮᱜᱼᱟ, ᱟᱨ ᱢᱤᱫᱴᱟᱝ ᱥᱤᱱᱤᱭᱟᱨ ᱛᱟᱦᱮᱸ ᱠᱟᱱ ᱛᱟᱹᱞᱤᱧᱟᱭ ᱦᱟᱭ ᱥᱠᱩᱞ ᱟᱨ ᱯᱨᱟᱭᱢᱟᱨᱤ ᱥᱠᱩᱞ ᱨᱮ, ᱩᱱᱠᱤᱱ ᱫᱚ ᱱᱟᱦᱟᱜ ᱠᱟᱫᱮ ᱴᱩᱰᱩ ᱛᱟᱹᱠᱤᱱ ᱞᱤᱧ ᱧᱩᱛᱩᱢ ᱠᱤᱱᱟ᱾ ᱚᱱᱠᱟ ᱜᱟᱞᱢᱟᱨᱟᱣ ᱦᱩᱭᱱᱟ, ᱟᱫᱚ ᱩᱱᱠᱤᱱ ᱦᱚᱸ ᱟᱹᱰᱤ ᱠᱤᱱ ᱪᱤᱱᱛᱟᱹᱭᱮᱫ ᱛᱟᱦᱮᱸᱫ᱾ ᱤᱱᱟᱹ ᱚᱠᱛᱚ ᱟᱹᱰᱤ ᱚᱵᱚᱥᱛᱷᱟ ᱠᱷᱟᱨᱟᱯ ᱛᱟᱦᱮᱸ ᱠᱟᱱᱟ, ᱢᱟᱱᱮ ᱜᱤᱫᱽᱨᱟᱹ ᱠᱚᱦᱚᱸ ᱚᱞᱚᱜ ᱯᱟᱲᱦᱟᱣ ᱵᱟᱠᱚ ᱪᱟᱞᱟᱜ ᱠᱟᱱ ᱛᱟᱦᱮᱸᱫᱼᱟ, ᱠᱚᱞᱮᱡᱽ ᱠᱚ ᱥᱮᱴᱮᱨᱚᱜ ᱠᱟᱱ ᱠᱷᱟᱱ ᱢᱟᱱᱮ ᱠᱟᱹᱡ ᱵᱟᱹᱲᱤᱡ ᱠᱟᱹᱢᱤ ᱥᱮᱱ ᱠᱚ ᱢᱚᱦᱰᱟᱜ ᱠᱟᱱ ᱛᱟᱦᱮᱸᱫᱼᱟ᱾ ᱟᱫᱚ ᱞᱤᱧ ᱢᱮᱱ ᱠᱮᱜᱼᱟ, ᱪᱮᱫ ᱪᱤᱠᱟᱹ ᱦᱩᱭᱩᱜᱼᱟ? ᱟᱫᱚ ᱢᱮᱱᱟ, ᱪᱚᱞᱚ ᱡᱟᱦᱟᱱᱟᱜ ᱞᱟᱝ ᱪᱤᱠᱟᱹᱭᱟ᱾ ᱟᱫᱚ ᱟᱹᱞᱤᱧ ᱢᱤᱫᱴᱟᱝ ᱨᱳᱰ ᱢᱮᱯ ᱞᱤᱧ ᱵᱮᱱᱟᱣ ᱠᱮᱜᱼᱟ ᱟᱫᱟᱨᱥ ᱜᱨᱟᱢ ᱨᱮᱱᱟᱜ᱾ ᱟᱫᱟᱨᱥ ᱜᱨᱟᱢ ᱢᱟᱱᱮ ᱱᱟᱜ ᱥᱚᱥᱱᱚᱜ ᱟᱹᱛᱩ ᱡᱟᱦᱟᱸ ᱠᱚ ᱢᱮᱛᱟᱜᱼᱟ, ᱥᱚᱥᱱᱚᱜ ᱢᱤᱰᱷᱤᱭᱟ ᱟᱹᱛᱩ, ᱚᱱᱠᱟ ᱞᱮ ᱵᱮᱱᱟᱣ ᱠᱮᱜᱼᱟ ᱯᱨᱚᱡᱮᱠᱴ᱾ ᱟᱨ ᱚᱸᱰᱮ ᱮᱡᱩᱠᱮᱥᱚᱱ ᱦᱩᱭᱱᱟ, ᱮᱢᱯᱞᱚᱭᱢᱮᱱᱴ ᱦᱩᱭᱱᱟ, ᱦᱮᱞᱛᱷ ᱦᱩᱭᱱᱟ, ᱥᱟᱱᱤᱴᱟᱭᱡᱮᱥᱚᱱ ᱦᱩᱭᱱᱟ, ᱥᱮᱞᱯᱷ ᱮᱢᱯᱞᱚᱭᱢᱮᱱᱴ, ᱚᱱᱟ ᱠᱚ ᱟᱹᱰᱤ ᱜᱟᱱ ᱢᱟᱱᱮ ᱰᱮᱵᱷᱞᱚᱯᱢᱮᱱᱴ ᱞᱟᱹᱜᱤᱫ ᱛᱮ ᱢᱤᱫᱴᱟᱝ ᱨᱳᱰ ᱢᱮᱯ ᱞᱤᱧ ᱵᱮᱱᱟᱣ ᱠᱮᱜᱼᱟ᱾ ᱟᱪᱪᱷᱟ᱾ ᱟᱨ ᱥᱮᱭᱟᱨ ᱠᱮᱜᱼᱟ ᱞᱤᱧ, ᱟᱨ ᱩᱱᱠᱤᱱ ᱥᱚᱸᱜᱮ ᱛᱮᱜᱮ ᱚᱱᱟ ᱢᱤᱫᱴᱟᱝ ᱵᱮᱱᱟᱨ ᱠᱤᱱ ᱵᱮᱱᱟᱣ ᱠᱮᱜᱼᱟ᱾ ᱟᱨ ᱵᱮᱱᱟᱨ ᱵᱮᱱᱟᱣ ᱠᱟᱛᱮ ᱰᱤᱥᱮᱢᱵᱚᱨ 2014 ᱨᱮ ᱟᱹᱛᱩ ᱦᱚᱲ ᱠᱚ ᱥᱟᱞᱟᱜ ᱞᱤᱧ ᱜᱟᱯᱟᱞᱢᱟᱨᱟᱣ ᱠᱮᱜᱼᱟ ᱡᱮ ᱟᱵᱚ ᱦᱚᱸ ᱢᱟᱲᱟᱝ ᱥᱮᱫ ᱞᱟᱦᱟ ᱤᱫᱤ ᱞᱟᱹᱜᱤᱫ ᱛᱮ ᱡᱟᱦᱟᱱᱟᱜ ᱵᱟᱝ ᱡᱟᱦᱟᱱᱟᱜ ᱠᱟᱹᱢᱤ ᱫᱚᱨᱠᱟᱨ, ᱵᱟᱝᱠᱷᱟᱱ ᱟᱵᱚ ᱛᱟᱭᱱᱚᱢ ᱨᱮᱜᱮ ᱵᱚᱱ ᱛᱟᱦᱮᱱᱟ᱾ ᱟᱨ ᱟᱹᱰᱤ ᱜᱟᱱ ᱡᱤᱱᱤᱥ ᱦᱩᱭᱩᱜ ᱠᱟᱱᱟ, ᱡᱩᱫᱤ ᱵᱟᱵᱚᱱ ᱞᱟᱦᱟᱜᱼᱟ ᱮᱱᱠᱷᱟᱱ ᱟᱵᱚ ᱠᱚ ᱞᱮᱵᱮᱫ ᱞᱚᱴᱚᱢ ᱤᱫᱤ ᱵᱚᱱᱟ ᱡᱟᱦᱟᱸ ᱛᱤᱱᱟᱹᱜ ᱦᱚᱲ ᱢᱮᱱᱟᱜ᱾ ᱟᱫᱚ ᱚᱱᱟ ᱠᱚ ᱟᱹᱛᱩ ᱦᱚᱲ ᱟᱹᱰᱤ ᱡᱳᱨ ᱜᱚᱲᱚ ᱥᱚᱯᱚᱦᱚᱫ ᱠᱚ ᱮᱢᱟᱦᱟᱫ ᱞᱤᱧᱟ, ᱢᱮᱱ ᱠᱮᱜᱼᱟ ᱠᱚ, ᱦᱳᱭ, ᱱᱚᱣᱟ ᱫᱚ ᱠᱟᱹᱢᱤ ᱫᱚᱨᱠᱟᱨᱚᱜ ᱜᱮᱭᱟ᱾ ᱟᱫᱚ ᱚᱱᱠᱟ ᱚᱱᱠᱟᱛᱮ ᱢᱟᱱᱮ ᱢᱤᱫ ᱪᱟᱸᱫᱚ ᱵᱷᱤᱛᱤᱨ ᱛᱮ ᱡᱟᱱᱩᱣᱟᱨᱤ 15, 2015 ᱢᱟᱱᱮ ᱟᱠᱷᱟᱱ ᱡᱟᱛᱨᱟ ᱦᱤᱞᱳᱜ, ᱤᱱᱟᱹ ᱦᱤᱞᱳᱜ ᱢᱟᱱᱮ ᱞᱟᱭᱵᱨᱮᱨᱤ ᱱᱟᱜ ᱞᱮ ᱛᱤᱸᱜᱩ ᱠᱮᱴᱮᱡ ᱠᱮᱜᱼᱟ᱾ ᱟᱨ ᱱᱚᱣᱟ ᱞᱟᱭᱵᱨᱮᱨᱤ ᱡᱚᱠᱷᱚᱡ ᱞᱮ ᱵᱮᱱᱟᱣ ᱠᱮᱜᱼᱟ, ᱚᱱᱟ ᱫᱚ ᱯᱩᱱᱭᱟᱹ ᱠᱳᱨ ᱢᱮᱢᱵᱟᱨ ᱞᱮ ᱛᱟᱦᱮᱸ ᱠᱟᱱᱟ᱾ ᱢᱤᱫᱴᱟᱝ ᱦᱚᱲ ᱫᱚᱠᱤᱱ ᱵᱚᱸᱜᱟ ᱛᱟᱞᱟᱭᱮᱱᱟ ᱱᱟᱜ ᱛᱟᱞᱟᱨᱮ, ᱰᱚᱠᱴᱚᱨ ᱨᱟᱢᱪᱚᱸᱫᱽᱨᱚ ᱥᱚᱨᱮᱱ, ᱫᱟᱥᱢᱟᱛ ᱦᱟᱸᱥᱫᱟ ᱟᱨ ᱠᱟᱫᱮ ᱴᱩᱰᱩ ᱟᱨ ᱟᱹᱞᱤᱧ ᱞᱤᱧ ᱛᱟᱦᱮᱸ ᱠᱟᱱᱟ᱾ ᱡᱚᱛᱚ ᱦᱚᱲᱟᱜ ᱜᱚᱲᱚ ᱥᱚᱯᱚᱦᱚᱫ ᱛᱮ ᱟᱨ ᱟᱹᱛᱩ ᱦᱚᱲᱟᱜ ᱜᱚᱲᱚ ᱥᱚᱯᱚᱦᱚᱫ, ᱟᱹᱛᱩ ᱢᱟᱹᱡᱷᱤ, ᱱᱟᱭᱠᱮ ᱟᱨ ᱡᱟᱦᱟᱸ ᱛᱤᱱᱟᱹᱜ ᱜᱮ ᱥᱴᱩᱰᱮᱱᱴ ᱠᱚᱠᱚ ᱛᱟᱦᱮᱸ ᱠᱟᱱᱟ, ᱩᱱᱠᱩᱣᱟᱜ ᱜᱚᱲᱚ ᱥᱚᱯᱚᱦᱚᱫ ᱛᱮ ᱞᱟᱭᱵᱨᱮᱨᱤ ᱞᱮ ᱮᱦᱚᱵ ᱠᱮᱜᱼᱟ᱾ ᱟᱨ ᱮᱦᱚᱵ ᱠᱟᱛᱮᱱ ᱵᱷᱟᱹᱜᱤ ᱜᱮ ᱜᱤᱫᱽᱨᱟᱹ ᱠᱚ ᱯᱟᱲᱦᱟᱜ ᱨᱮ ᱤᱱᱴᱟᱨᱮᱥᱴ ᱛᱟᱦᱮᱸ ᱠᱟᱱ ᱛᱟᱠᱚᱣᱟ᱾ ᱧᱮᱞ ᱠᱮᱜᱼᱟ ᱞᱤᱧ ᱡᱮ ᱡᱟᱦᱟᱸᱭ ᱜᱤᱫᱽᱨᱟᱹ ᱯᱟᱲᱦᱟᱜ ᱨᱮᱱᱟᱜ ᱢᱟᱦᱚᱞ ᱵᱟᱠᱚ ᱧᱟᱢᱮᱫ ᱛᱟᱦᱮᱸᱫᱼᱟ, ᱨᱮᱸᱜᱮᱡ ᱜᱤᱫᱽᱨᱟᱹ ᱠᱚ, ᱩᱱᱠᱩ ᱦᱮᱡ ᱠᱟᱛᱮ ᱱᱚᱰᱮ ᱠᱚ ᱯᱟᱲᱦᱟᱜᱼᱟ᱾ ᱟᱨ ᱟᱞᱮ ᱞᱮ ᱢᱮᱱ ᱠᱮᱜᱼᱟ, ᱟᱯᱮ ᱡᱟᱦᱟᱱᱟᱜ ᱜᱮ ᱫᱚᱨᱠᱟᱨ, ᱟᱞᱮ ᱞᱟᱹᱭ ᱟᱞᱮ ᱯᱮ, ᱟᱞᱮ ᱡᱟᱦᱟᱸ ᱠᱟᱛᱮ ᱞᱮ ᱢᱮᱱᱮᱡᱟ, ᱢᱟᱱᱮ ᱠᱷᱟᱹᱞᱤ ᱚᱞᱚᱜ ᱯᱟᱲᱦᱟᱣ ᱨᱮᱱᱟᱜ ᱡᱤᱱᱤᱥ᱾ ᱟᱨ ᱟᱯᱮ ᱚᱱᱮᱥᱴᱞᱤ ᱯᱟᱲᱦᱟᱜ ᱯᱮ, ᱴᱟᱭᱤᱢ ᱮᱢ ᱯᱮ, ᱦᱟᱨᱰ ᱣᱟᱨᱠ ᱯᱮ, ᱟᱯᱮ ᱱᱤᱦᱟᱹᱛᱤ ᱢᱟᱲᱟᱝ ᱥᱮᱫ ᱯᱮ ᱪᱟᱞᱟᱜᱼᱟ᱾ ᱟᱫᱚ ᱚᱱᱟ ᱠᱚ ᱠᱟᱛᱷᱟ ᱤᱫᱤ ᱠᱟᱛᱮᱱ ᱜᱮ ᱜᱤᱫᱽᱨᱟᱹ ᱠᱚ ᱟᱹᱰᱤ ᱠᱚ ᱢᱮᱦᱱᱚᱛ ᱠᱮᱜᱼᱟ᱾ ᱟᱨ ᱚᱸᱰᱮ ᱠᱷᱚᱱ ᱢᱟᱱᱮ ᱴᱩᱣᱟᱹᱨ ᱜᱤᱫᱽᱨᱟᱹ ᱠᱚ ᱟᱨ ᱨᱮᱸᱜᱮᱡ ᱜᱤᱫᱽᱨᱟᱹ ᱠᱚ, ᱩᱱᱠᱩ ᱪᱟᱹᱠᱨᱤ ᱠᱚᱠᱚ ᱧᱟᱢ ᱵᱟᱲᱟ ᱠᱮᱜᱼᱟ᱾ ᱟᱨ ᱱᱤᱛᱚᱜ ᱦᱚᱸ ᱟᱹᱰᱤ ᱵᱷᱟᱹᱜᱤ ᱯᱟᱲᱦᱟᱜ ᱠᱟᱱᱟ ᱠᱚ ᱜᱤᱫᱽᱨᱟᱹ, ᱟᱹᱰᱤ ᱵᱷᱟᱹᱜᱤ ᱠᱚ ᱨᱮᱡᱟᱞᱴ ᱮᱜᱼᱟ᱾ ᱚᱱᱟ ᱥᱩᱨ ᱠᱚᱨᱮ ᱦᱚᱸ ᱱᱤᱛᱚᱜ ᱱᱚᱝᱠᱟᱱᱟᱜ ᱤᱱᱤᱥᱤᱭᱮᱴᱤᱵᱷ ᱠᱚ ᱮᱦᱚᱵ ᱟᱠᱟᱫᱼᱟ ᱵᱟᱨ ᱯᱮ ᱡᱟᱭᱜᱟ ᱨᱮ, ᱟᱨ ᱩᱱᱠᱩ ᱦᱚᱸ ᱟᱹᱰᱤ ᱟᱹᱰᱤ ᱥᱟᱨᱦᱟᱣ ᱠᱚᱣᱟᱞᱤᱧ ᱡᱟᱦᱟᱸᱭ ᱱᱚᱝᱠᱟ ᱠᱟᱹᱢᱤ ᱦᱚᱨᱟ ᱠᱚ ᱪᱟᱹᱞᱩᱭᱮᱫᱼᱟ᱾ ᱟᱨ ᱱᱚᱝᱠᱟ ᱜᱮ ᱡᱮᱢᱚᱱ ᱢᱟᱲᱟᱝ ᱥᱮᱫ ᱵᱚᱱ ᱮᱦᱚᱵ ᱤᱫᱤ ᱢᱟ, ᱜᱚᱴᱟ ᱟᱵᱚ ᱢᱟᱲᱟᱝ ᱥᱮᱫ ᱵᱚᱱ ᱞᱟᱦᱟ ᱤᱫᱤ ᱢᱟ᱾ ᱪᱮᱫᱟᱜ ᱥᱮ ᱚᱞᱚᱜ ᱯᱟᱲᱦᱟᱣ ᱜᱮ ᱟᱵᱚᱣᱟᱜ ᱵᱮᱥ ᱠᱟᱱᱟ᱾ ᱚᱞᱚᱜ ᱯᱟᱲᱦᱟᱣ ᱡᱩᱫᱤ ᱵᱟᱵᱚᱱ ᱪᱮᱫᱟ, ᱟᱵᱚᱣᱟᱜ ᱩᱭᱦᱟᱹᱨ ᱵᱟᱵᱚᱱ ᱵᱚᱫᱚᱞᱟ, ᱟᱨ ᱢᱟᱲᱟᱝ ᱥᱮᱱ ᱵᱟᱵᱚᱱ ᱞᱟᱦᱟ ᱫᱟᱲᱮᱭᱟᱜᱼᱟ, ᱟᱨ ᱨᱮᱥᱯᱮᱠᱴ ᱦᱚᱸ ᱵᱟᱵᱚᱱ ᱧᱟᱢᱟ᱾ ᱟᱹᱰᱤ ᱱᱟᱯᱟᱭ ᱠᱟᱹᱢᱤ ᱦᱚᱨᱟ ᱟᱨ ᱟᱹᱰᱤ ᱱᱟᱯᱟᱭ ᱪᱤᱱᱛᱟᱹ ᱵᱷᱟᱵᱽᱱᱟ᱾ ᱢᱮᱱᱠᱷᱟᱱ ᱪᱤᱱᱛᱟᱹᱭᱮᱫ ᱟᱹᱞᱤᱧ ᱡᱮ ᱟᱹᱵᱤᱱ ᱡᱮ ᱱᱤᱛᱚᱜ ᱢᱟ ᱩᱱ ᱥᱟᱺᱜᱤᱧ ᱨᱮ ᱢᱮᱱᱟᱜ ᱵᱤᱱᱟ, ᱟᱫᱚ ᱢᱟᱱᱮ ᱪᱮᱫ ᱵᱟᱝ, ᱱᱚᱜᱼᱚᱭ ᱡᱮ ᱱᱚᱰᱮᱱᱟᱜ ᱢᱮᱱᱴᱮᱱᱮᱱᱥ ᱠᱚᱫᱚ ᱚᱥᱩᱵᱤᱫᱷᱟ ᱠᱚ ᱵᱟᱭ ᱦᱩᱭᱩᱜ ᱠᱟᱱᱟ? ᱢᱟᱱᱮ ᱥᱮ ᱪᱮᱫ ᱞᱮᱠᱟ ᱵᱤᱱ ᱥᱤᱥᱴᱮᱢ ᱟᱠᱟᱫ, ᱢᱟᱱᱮ ᱪᱮᱫ ᱞᱮᱠᱟᱛᱮ ᱢᱮᱱᱮᱡᱽ ᱦᱩᱭᱩᱜ ᱠᱟᱱᱟ ᱱᱤᱛᱚᱜ ᱚᱸᱰᱮ ᱫᱚ? ᱢᱟᱱᱮ ᱡᱟᱦᱟᱸ ᱨᱮ ᱚᱸᱰᱮ ᱟᱹᱛᱩ ᱫᱤᱥᱚᱢ ᱨᱮ ᱱᱚᱣᱟ ᱞᱟᱭᱵᱨᱮᱨᱤ ᱪᱟᱞᱟᱜ ᱠᱟᱱᱟ, ᱚᱸᱰᱮ ᱫᱚ ᱠᱚᱢᱤᱭᱩᱱᱤᱠᱮᱥᱚᱱ ᱫᱚ ᱵᱚᱨᱟᱵᱚᱨ ᱠᱚ ᱫᱚᱦᱚᱭᱮᱫ ᱜᱮᱭᱟ ᱥᱮ ᱪᱮᱫ ᱞᱮᱠᱟᱛᱮᱵᱤᱱ ᱢᱮᱱᱴᱮᱱᱮᱫᱼᱟ? ᱡᱟᱦᱟᱸ ᱠᱚᱢᱤᱭᱩᱱᱤᱠᱮᱥᱚᱱ ᱢᱮᱱᱟᱜᱼᱟ ᱱᱤᱛᱚᱜ ᱢᱟ, ᱡᱚᱛᱚ ᱢᱟᱱᱮ ᱠᱚᱢᱤᱭᱩᱱᱤᱠᱮᱥᱚᱱ ᱢᱟ ᱟᱹᱰᱤ ᱵᱷᱟᱹᱜᱤ ᱟᱠᱟᱱᱟ᱾ ᱵᱷᱟᱹᱜᱤ ᱟᱠᱟᱱᱟ, ᱛᱚ ᱦᱮᱸ᱾ ᱦᱳᱣᱟᱴᱥᱮᱯ ᱦᱩᱭᱱᱟ, ᱟᱨᱦᱚᱸ ᱱᱚᱣᱟ ᱣᱮᱵᱮᱠᱥ ᱦᱩᱭᱱᱟ, ᱜᱩᱜᱩᱞ ᱢᱤᱴᱤᱝ ᱦᱩᱭᱱᱟ, ᱚᱱᱟᱛᱮ ᱛᱟᱞᱟ ᱛᱟᱞᱟᱨᱮ ᱵᱷᱤᱰᱤᱭᱳ ᱠᱚᱱᱯᱷᱟᱨᱮᱱᱥ ᱟᱞᱮ᱾ ᱟᱪᱪᱷᱟ᱾ ᱟᱨ ᱩᱱᱠᱩ ᱥᱟᱞᱟᱜ ᱞᱮ ᱜᱟᱯᱟᱞᱢᱟᱨᱟᱣ᱾ ᱟᱨ ᱡᱟᱦᱟᱸ ᱛᱤᱱᱟᱹᱜ ᱢᱮᱱᱴᱮᱱᱮᱱᱥ ᱠᱷᱚᱨᱪᱟ, ᱢᱮᱱᱴᱮᱱᱮᱱᱥ ᱫᱚ ᱟᱨᱦᱚᱸ ᱡᱟᱦᱟᱸᱭ ᱜᱮᱠᱚ ᱦᱤᱡᱩᱜᱼᱟ, ᱢᱟᱱᱮ ᱩᱱᱠᱩ ᱠᱤᱪᱷᱩ ᱠᱤᱪᱷᱩ ᱠᱚ ᱰᱳᱱᱮᱴ ᱦᱚᱴᱚ ᱠᱟᱜᱼᱟ, ᱟᱨ ᱡᱟᱦᱟᱸᱭ ᱜᱮ ᱵᱟᱝ ᱦᱤᱡᱩᱜᱼᱟ, ᱟᱞᱮ ᱠᱳᱨ ᱢᱮᱢᱵᱟᱨ ᱡᱟᱦᱟᱸᱭ ᱢᱮᱱᱟᱜ ᱞᱮᱭᱟ, ᱟᱞᱮ ᱚᱱᱟ ᱫᱚᱞᱮ ᱯᱨᱳᱵᱷᱟᱭᱤᱰᱟ᱾ ᱟᱨ ᱱᱤᱛᱚᱜ ᱫᱷᱟᱹᱵᱤᱡ ᱛᱮ ᱱᱟᱦᱟᱜ ᱡᱮᱢᱚᱱ ᱵᱩᱠᱥ ᱠᱚ ᱦᱩᱭᱱᱟ, ᱟᱨ ᱚᱱᱟ ᱠᱚᱫᱚ ᱚᱱᱟ ᱞᱳᱠᱟᱞ ᱠᱤᱪᱷᱩ ᱦᱚᱲ ᱢᱮᱱᱟᱜ ᱠᱚᱣᱟ, ᱡᱮᱢᱚᱱ ᱩᱱᱠᱩ ᱠᱚ ᱰᱳᱱᱮᱴ ᱜᱮᱭᱟ, ᱦᱤᱡᱩᱜ ᱜᱮᱭᱟ ᱠᱚ᱾ ᱢᱟᱥᱴᱟᱨ ᱠᱚᱦᱚᱸ ᱢᱮᱱᱟᱜ ᱠᱚᱣᱟ ᱥᱩᱨ ᱥᱟᱨ ᱠᱚᱨᱮᱱ, ᱩᱱᱠᱩ ᱦᱚᱸᱠᱚ ᱦᱤᱡᱩᱜᱼᱟ᱾ ᱤᱱᱯᱷᱮᱠᱴ ᱡᱟᱦᱟᱸᱭ ᱜᱚᱵᱷᱢᱮᱱᱴ ᱚᱯᱷᱤᱥᱟᱨᱥ ᱠᱚ ᱢᱮᱱᱟᱜ ᱠᱚᱣᱟ, CO, BDO, ᱩᱱᱠᱩ ᱦᱚᱸ ᱦᱤᱡᱩᱜ ᱟᱠᱚ, ᱩᱱᱠᱩ ᱦᱚᱸ ᱢᱤᱫᱴᱟᱝ ᱵᱟᱨᱭᱟ ᱵᱩᱠᱥ ᱚᱱᱠᱟ ᱠᱚ ᱰᱳᱱᱮᱴᱟ, ᱟᱨ ᱚᱠᱟ ᱥᱚᱢᱚᱭ ᱠᱞᱟᱥ ᱠᱚᱦᱚᱸ ᱠᱚ ᱦᱟᱛᱟᱣᱟ, ᱜᱤᱫᱽᱨᱟᱹ ᱠᱚᱣᱟᱜ ᱢᱳᱴᱤᱵᱷᱮᱴ ᱠᱚᱣᱟ ᱠᱚ᱾ ᱛᱚ ᱯᱩᱭᱞᱩ ᱠᱟᱛᱷᱟ ᱦᱩᱭᱩᱜ ᱠᱟᱱᱟ, ᱟᱹᱵᱤᱱᱟᱜ ᱪᱤᱱᱛᱟᱹ ᱵᱷᱟᱵᱽᱱᱟᱴᱟ ᱟᱹᱰᱤ ᱱᱟᱯᱟᱭ ᱵᱤᱱ ᱫᱚᱦᱚ ᱟᱠᱟᱫᱼᱟ᱾ ᱥᱟᱺᱜᱤᱧ ᱫᱤᱥᱚᱢ ᱨᱮ ᱥᱮᱱ ᱠᱟᱛᱮ ᱨᱮᱦᱚᱸ ᱡᱮ ᱢᱚᱱᱮ ᱫᱚ ᱟᱹᱵᱤᱱ ᱟᱹᱛᱩ ᱫᱤᱥᱚᱢ ᱨᱮᱱᱟᱜ ᱯᱨᱚᱵᱞᱮᱢ ᱠᱚ ᱡᱟᱦᱟᱸ ᱢᱮᱱᱟᱜᱼᱟ, ᱚᱱᱟ ᱚᱸᱰᱮ ᱫᱚ ᱢᱮᱱᱟᱜ ᱜᱮ ᱛᱟᱹᱵᱤᱱᱟ ᱱᱤᱛ ᱦᱚᱸ᱾ ᱚᱱᱟ ᱞᱟᱹᱜᱤᱫ ᱛᱮ ᱟᱹᱞᱤᱧ ᱯᱟᱦᱴᱟ ᱠᱷᱚᱱᱟᱜ ᱥᱯᱮᱥᱟᱞᱤ ᱟᱹᱰᱤ ᱥᱟᱨᱦᱟᱣ ᱞᱤᱧ ᱪᱟᱞ ᱟᱵᱤᱱᱟ᱾ ᱟᱨ ᱱᱚᱣᱟ ᱜᱮ ᱟᱵᱚᱣᱟᱜ ᱞᱟᱹᱠᱛᱤ ᱠᱟᱱᱟ ᱛᱮᱦᱮᱧ, ᱠᱟᱨᱚᱱ ᱟᱯᱮ ᱠᱚ ᱢᱤᱫᱴᱟᱝ ᱡᱟᱭᱜᱟ ᱯᱮ ᱞᱮᱵᱮᱫ ᱛᱤᱭᱳᱜ ᱠᱟᱜᱼᱟ, ᱚᱸᱰᱮ ᱠᱷᱚᱱᱟᱜ ᱛᱤᱭᱳᱜ ᱠᱟᱛᱮ ᱡᱩᱫᱤ ᱱᱤᱛᱚᱜ ᱟᱵᱚᱣᱟᱜ ᱜᱨᱟᱣᱩᱱᱰ ᱞᱮᱵᱮᱞ ᱨᱮ ᱱᱚᱜᱼᱚ ᱱᱚᱝᱠᱟᱱᱟᱜ ᱢᱤᱫᱴᱟᱝ ᱜᱚᱲᱚ ᱥᱚᱯᱚᱦᱚᱫ ᱥᱮ ᱱᱚᱝᱠᱟᱱᱟᱜ ᱢᱤᱫᱴᱟᱝ ᱠᱚᱱᱴᱨᱤᱵᱤᱭᱩᱥᱚᱱ ᱛᱟᱦᱮᱱᱟ, ᱢᱟᱱᱮ ᱟᱹᱰᱤ ᱜᱮ ᱵᱷᱟᱹᱜᱤ ᱡᱤᱱᱤᱥ᱾ ᱟᱨ ᱟᱥᱚᱜ ᱟᱹᱞᱤᱧ, ᱱᱚᱣᱟ ᱥᱟᱶᱛᱮ ᱱᱚᱜᱼᱚᱭ ᱡᱟᱦᱟᱸ ᱟᱹᱵᱤᱱ ᱚᱸᱰᱮ ᱪᱟᱞᱟᱜ ᱠᱟᱱᱟ ᱟᱨ ᱥᱩᱨ ᱥᱩᱯᱩᱨ ᱨᱮ ᱡᱟᱦᱟᱸᱭ ᱠᱚᱠᱚ ᱚᱱᱟ ᱧᱮᱞ ᱛᱮᱠᱚ ᱵᱮᱨᱮᱫ ᱨᱟᱠᱟᱵ ᱠᱚ ᱪᱮᱥᱴᱟᱭᱮᱫᱼᱟ, ᱛᱚ ᱩᱱᱠᱩ ᱦᱚᱸ ᱡᱩᱫᱤ ᱪᱮᱫ ᱞᱮᱠᱟᱨᱮ ᱮᱱᱠᱟᱨᱮᱡᱽ ᱠᱚ ᱮᱢ ᱜᱟᱱᱚᱜᱼᱟ ᱥᱮ ᱪᱮᱫ ᱞᱮᱠᱟ ᱥᱤᱥᱴᱮᱢ ᱛᱮᱠᱷᱟᱱ ᱵᱮᱴᱟᱨᱚᱜᱼᱟ, ᱚᱱᱟ ᱫᱚ ᱡᱮ ᱵᱟᱝᱟ, ᱦᱳᱭ, ᱢᱟᱱᱮ ᱯᱨᱚᱥᱮᱥ ᱠᱚ ᱦᱩᱭ ᱫᱟᱲᱮᱭᱟᱜᱼᱟ, ᱛᱤᱱᱟᱹᱜ ᱠᱚ ᱜᱟᱱ ᱫᱟᱲᱮᱭᱟᱜ ᱠᱟᱱᱟ, ᱵᱟᱠᱚ ᱜᱟᱱ ᱫᱟᱲᱮᱭᱟᱜ ᱠᱟᱱᱟ, ᱪᱮᱫ ᱠᱚᱠᱚ ᱢᱤᱥᱴᱮᱠ ᱮᱜᱼᱟ, ᱚᱱᱟ ᱢᱮᱱᱴᱮᱱᱮᱱᱥ ᱢᱤᱫᱴᱟᱝ ᱵᱮᱯᱟᱨ ᱠᱟᱱᱟ ᱛᱚ᱾ ᱟᱫᱚ ᱚᱱᱟ ᱠᱚ ᱡᱩᱫᱤ ᱟᱫᱚ ᱟᱹᱞᱤᱧ ᱩᱱᱠᱩ ᱥᱟᱞᱟᱜ ᱦᱚᱸ ᱵᱚᱨᱟᱵᱚᱨ ᱠᱚᱱᱴᱮᱠᱴ ᱞᱤᱧ ᱛᱟᱦᱮᱱᱟ, ᱢᱟᱱᱮ ᱡᱟᱦᱟᱸ ᱞᱮᱠᱟ ᱟᱹᱞᱤᱧᱟᱜ ᱞᱟᱭᱵᱨᱮᱨᱤ ᱨᱮᱱ ᱜᱤᱫᱽᱨᱟᱹ ᱠᱚ ᱥᱟᱞᱟᱜ ᱱᱚᱝᱠᱟ ᱣᱮᱵᱮᱠᱥ ᱛᱮᱞᱮ ᱢᱤᱴᱤᱝᱟ, ᱩᱱᱠᱩ ᱥᱟᱞᱟᱜ ᱦᱚᱸ ᱛᱟᱞᱟ ᱛᱟᱞᱟᱨᱮ ᱡᱟᱦᱟᱱᱟᱜ ᱜᱮ ᱦᱩᱭᱩᱜ ᱫᱚᱨᱠᱟᱨ, ᱚᱸᱰᱮ ᱞᱤᱧ ᱤᱱᱵᱷᱚᱞᱵᱚᱜ ᱜᱮᱭᱟ᱾ ᱟᱨ ᱱᱤᱛᱚᱜ ᱫᱷᱟᱹᱵᱤᱡ ᱛᱮ ᱡᱮᱢᱚᱱ ᱢᱤᱫᱴᱟᱝ ᱡᱚᱦᱟᱨ ᱜᱚᱝᱠᱮ ᱠᱳᱪᱤᱝ ᱥᱮᱱᱴᱟᱨ ᱠᱚ ᱠᱷᱩᱞᱟᱹᱣ ᱟᱠᱟᱫ ᱟᱞᱮ ᱟᱹᱛᱩ ᱥᱩᱨ ᱨᱮᱜᱮ, ᱥᱚᱲᱚᱠ ᱜᱷᱩᱴᱩ ᱵᱤᱱ ᱟᱸᱡᱚᱢ ᱟᱠᱟᱫ ᱜᱮᱭᱟ ᱯᱟᱞᱮᱱ, ᱚᱱᱟ ᱢᱚᱥᱟᱵᱚᱱᱤ ᱥᱩᱨ ᱨᱮᱜᱮ᱾ ᱦᱮᱸ, ᱦᱮᱸ, ᱦᱮᱸ᱾ ᱟᱫᱚ ᱚᱱᱟ ᱡᱚᱦᱟᱨ ᱜᱚᱝᱠᱮ ᱨᱮᱦᱚᱸ ᱢᱟᱱᱮ ᱜᱤᱫᱽᱨᱟᱹ ᱟᱹᱰᱤ ᱵᱷᱟᱜᱤ ᱠᱚ ᱯᱟᱲᱦᱟᱜ ᱠᱟᱱᱟ, ᱯᱟᱲᱦᱟᱣᱮᱫ ᱠᱚᱣᱟ ᱠᱚ, ᱠᱳᱪᱤᱝ ᱥᱮᱱᱴᱟᱨ ᱞᱮᱠᱟ ᱠᱚ ᱠᱷᱩᱞᱟᱹᱣ ᱟᱠᱟᱫᱼᱟ᱾ ᱫᱤᱱ ᱠᱟᱞᱚᱢ ᱜᱮ ᱵᱟᱨᱭᱟ ᱤᱧᱡᱤᱱᱤᱭᱟᱨᱤᱝ ᱜᱤᱫᱽᱨᱟᱹ ᱮᱰᱢᱤᱥᱚᱱ ᱠᱮᱫ ᱠᱤᱱᱟᱞᱮ, ᱡᱮᱦᱮᱛᱩ ᱩᱱᱠᱤᱱ ᱵᱟᱹᱠᱤᱱ ᱮᱰᱢᱤᱥᱚᱱ ᱫᱟᱲᱮᱭᱟᱜ ᱠᱟᱱ ᱛᱟᱦᱮᱸᱫ᱾ ᱤᱧᱡᱤᱱᱤᱭᱟᱨᱤᱝ ᱫᱚᱠᱤᱱ ᱧᱟᱢ ᱠᱮᱜᱼᱟ, ᱢᱮᱱᱠᱷᱟᱱ ᱤᱱᱤᱥᱤᱭᱟᱞ ᱮᱰᱢᱤᱥᱚᱱ ᱞᱟᱹᱜᱤᱫ ᱛᱮ ᱡᱟᱦᱟᱸ ᱯᱚᱭᱥᱟ ᱠᱚ ᱫᱚᱨᱠᱟᱨᱚᱜᱼᱟ, ᱚᱱᱟ ᱠᱚ ᱡᱚᱜᱟᱲᱟᱫ ᱠᱤᱱᱟᱞᱮ᱾ ᱟᱨ ᱚᱱᱟ ᱱᱚᱰᱮ USA ᱠᱷᱚᱱᱟᱜ ᱦᱚᱸ ᱠᱤᱪᱷᱩ ᱞᱮ ᱯᱷᱟᱱᱰᱤᱝ ᱞᱮᱫ ᱠᱚᱣᱟ, ᱡᱮᱢᱚᱱ ᱡᱷᱟᱲᱮᱥᱚᱨ ᱛᱟᱹᱠᱤᱱ, ᱟᱨᱦᱚᱸ ᱚᱢᱤᱛ ᱢᱟᱹᱡᱷᱤ, ᱪᱚᱭᱛᱚᱱᱭᱚ ᱢᱟᱨᱟᱱᱰᱤ, ᱟᱞᱮ ᱡᱚᱛᱚ ᱦᱚᱲ ᱢᱮᱥᱟ ᱠᱟᱛᱮ ᱢᱤᱫᱴᱟᱝ ᱥᱴᱩᱰᱮᱱᱴ ᱞᱮ ᱯᱷᱟᱱᱰᱤᱝ ᱠᱮᱫᱮᱭᱟ᱾ ᱢᱤᱫᱴᱟᱝ ᱥᱴᱩᱰᱮᱱᱴ ᱫᱚ ᱥᱚᱝᱠᱚᱨ ᱢᱟᱨᱰᱤ ᱛᱟᱹᱠᱤᱱ, ᱡᱟᱦᱟᱸᱭ ᱱᱟᱜ ᱫᱤᱞᱞᱤ ᱨᱮ ᱮᱭᱟᱨᱯᱳᱨᱴ ᱚᱛᱷᱚᱨᱤᱴᱤ ᱚᱯᱷ ᱤᱱᱰᱤᱭᱟ ᱨᱮᱱ ᱡᱮᱱᱟᱨᱮᱞ ᱢᱮᱱᱮᱡᱟᱨ ᱠᱟᱱᱟ ᱠᱤᱱ᱾ ᱛᱚ ᱡᱮᱦᱮᱛᱩ ᱱᱤᱭᱟᱹ ᱜᱮ ᱱᱟᱜ ᱟᱹᱞᱤᱧ ᱞᱤᱧ ᱢᱮᱱᱟ ᱡᱮ ᱟᱵᱚᱨᱮᱱ ᱜᱤᱫᱽᱨᱟᱹ ᱠᱚ ᱡᱩᱫᱤ ᱡᱟᱦᱟᱱᱟᱜ ᱤᱧᱡᱤᱱᱤᱭᱟᱨᱤᱝ ᱠᱳᱨᱥ ᱠᱚ ᱠᱤᱝᱵᱟ ᱢᱮᱰᱤᱠᱮᱞ ᱡᱟᱦᱟᱱᱟᱜ ᱜᱮ ᱯᱨᱚᱯᱷᱮᱥᱚᱱᱟᱞ ᱠᱳᱨᱥ ᱠᱚᱨᱮ ᱠᱚ ᱠᱳᱣᱟᱞᱤᱯᱷᱟᱭᱮᱜᱼᱟ, ᱩᱱᱠᱩ ᱡᱩᱫᱤ ᱡᱟᱦᱟᱱᱟᱜ ᱚᱥᱩᱵᱤᱫᱷᱟ ᱦᱩᱭᱩᱜᱼᱟ ᱯᱷᱟᱭᱱᱟᱱᱥᱤᱭᱟᱞᱤ, ᱮᱱᱠᱷᱟᱱ ᱱᱚᱜᱼᱚᱭ ᱡᱮ ᱵᱟᱦᱨᱮ ᱫᱤᱥᱚᱢ ᱨᱮ ᱢᱮᱱᱟᱜ ᱞᱮᱭᱟ ᱦᱚᱸ ᱟᱞᱮ, ᱠᱤᱝᱵᱟ ᱟᱨᱦᱚᱸ ᱟᱵᱚ ᱤᱱᱰᱤᱭᱟ ᱨᱮᱦᱚᱸ ᱠᱤᱪᱷᱩ ᱜᱟᱱ ᱚᱨᱜᱟᱱᱟᱭᱡᱮᱥᱚᱱ ᱠᱚ ᱢᱮᱱᱟᱜᱼᱟ, ᱚᱸᱰᱮ ᱠᱚ ᱥᱮᱴᱮᱨᱚᱜ ᱢᱟ ᱟᱨ ᱱᱤᱦᱟᱹᱛ ᱜᱮ ᱩᱱᱠᱩ ᱥᱟᱯᱳᱨᱴ ᱠᱚ ᱧᱟᱢᱟ᱾ ᱟᱹᱰᱤ ᱱᱟᱯᱟᱭ ᱠᱟᱛᱷᱟ, ᱟᱹᱰᱤ ᱵᱟᱰᱟᱭ ᱡᱚᱝᱟᱱ ᱠᱟᱛᱷᱟ᱾ ᱡᱟᱦᱟᱸᱭ ᱠᱚ ᱮᱠᱪᱩᱭᱮᱞᱤ ᱟᱵᱚᱣᱟᱜ ᱩᱫᱽᱫᱮᱥᱥᱚ ᱫᱚ ᱚᱱᱟᱜᱮ, ᱱᱤᱛᱚᱜ ᱟᱵᱚ ᱥᱳᱥᱟᱭᱴᱤ ᱨᱮ ᱟᱹᱰᱤ ᱜᱟᱱ ᱜᱮ ᱜᱤᱫᱽᱨᱟᱹ ᱢᱮᱱᱟᱜ ᱠᱚᱣᱟ ᱡᱟᱦᱟᱸᱭ ᱫᱚ ᱦᱚᱨ ᱫᱤᱥᱟᱹ ᱵᱟᱠᱚ ᱧᱟᱢᱟ, ᱪᱮᱫ ᱞᱮᱠᱟᱛᱮ ᱚᱠᱟ ᱥᱮᱱ ᱛᱤᱧ ᱢᱚᱦᱰᱟᱜᱼᱟ, ᱪᱮᱫ ᱤᱧ ᱪᱤᱠᱟᱹᱭᱟ, ᱪᱮᱫ ᱵᱟᱝᱟ᱾ ᱟᱫᱚ ᱛᱮᱦᱮᱧ ᱡᱮ ᱱᱚᱜᱼᱚᱭ ᱱᱚᱣᱟ ᱠᱚ ᱛᱟᱞᱟᱛᱮ ᱚᱱᱟ ᱨᱮᱱᱟᱜ ᱥᱩᱵᱤᱫᱷᱟ ᱠᱚ ᱧᱟᱢᱟ, ᱚᱱᱟ ᱢᱤᱫᱴᱟᱝ ᱟᱹᱰᱤ ᱵᱷᱟᱹᱜᱤ ᱡᱤᱱᱤᱥ᱾ ᱟᱨ ᱟᱹᱵᱤᱱ ᱦᱚᱸ ᱟᱹᱰᱤ ᱠᱷᱩᱞᱟᱹ ᱢᱚᱱᱮᱛᱮ ᱱᱚᱣᱟ ᱠᱟᱛᱷᱟ ᱵᱤᱱ ᱞᱟᱹᱭ ᱫᱚᱦᱚ ᱠᱮᱜᱼᱟ, ᱟᱹᱰᱤ ᱟᱹᱰᱤ ᱥᱟᱨᱦᱟᱣ᱾ ᱟᱨ ᱢᱤᱫᱴᱟᱝ ᱠᱟᱛᱷᱟ ᱞᱤᱧ ᱢᱮᱱᱟ ᱦᱟᱸᱜ, ᱡᱮᱢᱚᱱ ᱞᱟᱭᱵᱨᱮᱨᱤ ᱡᱟᱦᱟᱸ ᱪᱟᱞᱟᱜ ᱠᱟᱱᱟ, ᱚᱱᱟ ᱞᱟᱭᱵᱨᱮᱨᱤ ᱨᱮᱱ ᱜᱤᱫᱽᱨᱟᱹ ᱟᱹᱰᱤ ᱜᱟᱱ ᱢᱳᱴᱤᱵᱷᱮᱥᱚᱱ ᱠᱚ ᱧᱟᱢᱮᱜᱼᱟ᱾ ᱡᱮᱢᱚᱱ ᱟᱹᱰᱤ ᱠᱤᱪᱷᱩ ᱵᱷᱚᱫᱨᱟᱱ ᱦᱚᱲ ᱡᱟᱦᱟᱸᱭ ᱵᱚᱱ ᱢᱮᱛᱟ ᱠᱚ, ᱩᱱᱠᱩ ᱵᱷᱤᱡᱤᱴ ᱟᱠᱟᱫᱼᱟ ᱠᱚ ᱟᱨ ᱩᱱᱠᱩ ᱥᱟᱞᱟᱜ ᱤᱱᱴᱟᱨᱟᱠᱥᱚᱱ ᱢᱮᱱᱟᱜ ᱛᱟᱠᱚᱣᱟ᱾ ᱩᱱᱠᱩ ᱴᱷᱮᱱ ᱠᱷᱚᱱ ᱱᱟᱣᱟ ᱱᱟᱣᱟ ᱡᱤᱱᱤᱥ ᱠᱚ ᱪᱮᱫᱮᱜᱼᱟ, ᱟᱨ ᱠᱤᱝᱵᱟ ᱟᱠᱚᱣᱟᱜ ᱡᱟᱦᱟᱸ ᱤᱪᱪᱷᱟ ᱢᱮᱱᱟᱜ ᱛᱟᱠᱚᱣᱟ ᱡᱤᱣᱤ ᱨᱮ ᱡᱟᱦᱟᱱᱟᱜ ᱠᱟᱹᱢᱤ ᱠᱚᱨᱟᱣ ᱨᱮᱱᱟᱜ, ᱮᱱᱠᱷᱟᱱ ᱚᱱᱠᱟᱱᱟᱜ ᱡᱤᱱᱤᱥ ᱨᱮ ᱢᱟᱱᱮ ᱟᱹᱰᱤ ᱜᱟᱱ ᱵᱷᱚᱫᱨᱟᱱ ᱦᱚᱲ ᱠᱚ ᱥᱮᱴᱮᱨ ᱟᱠᱟᱱᱟ᱾ ᱡᱮᱢᱚᱱ ᱠᱤᱪᱷᱩ ᱜᱟᱱ ᱞᱤᱧ ᱧᱩᱛᱩᱢ ᱠᱚᱣᱟ, ᱰᱚᱠᱴᱚᱨ ᱫᱷᱚᱱᱤ ᱥᱚᱨᱮᱱ ᱛᱟᱹᱠᱤᱱ ᱦᱚᱸᱠᱤᱱ ᱪᱟᱞᱟᱣ ᱟᱠᱟᱱᱟ, ᱜᱤᱫᱽᱨᱟᱹ ᱠᱚ ᱥᱟᱞᱟᱜ ᱟᱹᱰᱤ ᱜᱟᱱ ᱠᱤᱱ ᱜᱟᱞᱚᱪ ᱟᱠᱟᱫᱼᱟ ᱱᱚᱣᱟ ᱪᱮᱫ ᱞᱮᱠᱟᱛᱮ ᱵᱮᱥ ᱵᱚᱱ ᱯᱟᱲᱦᱟᱜᱼᱟ᱾ ᱤᱱᱟᱹ ᱯᱚᱨᱮ ᱰᱚᱠᱴᱚᱨ ᱜᱟᱨᱞᱮᱱ ᱥᱱᱤᱰᱟᱨ, ᱩᱱᱠᱤᱱ ᱫᱚ ᱡᱟᱨᱢᱟᱱᱤ ᱠᱷᱚᱱ ᱠᱤᱱ ᱪᱟᱞᱟᱣ ᱞᱮᱱᱟ᱾ ᱰᱚᱠᱴᱚᱨ ᱡᱷᱟᱲᱮᱥᱣᱚᱨ ᱛᱟᱹᱠᱤᱱ ᱦᱚᱸᱠᱤᱱ ᱵᱷᱤᱡᱤᱴ ᱟᱠᱟᱫᱼᱟ᱾ ᱟᱨ ᱢᱟᱭᱱᱚ ᱢᱩᱨᱢᱩ ᱢᱤᱫᱴᱟᱝ USA ᱠᱷᱚᱱᱟᱜ, ᱩᱱᱠᱤᱱ ᱦᱚᱸᱠᱤᱱ ᱵᱷᱤᱡᱤᱴ ᱟᱠᱟᱫᱼᱟ᱾ ᱤᱱᱟᱹ ᱯᱚᱨᱮᱛᱮ ᱞᱳᱠᱟᱞ ᱵᱷᱚᱫᱨᱟᱱ ᱦᱚᱲ ᱦᱚᱸ ᱡᱮᱢᱚᱱ ᱥᱚᱝᱠᱚᱨ ᱢᱟᱨᱰᱤ ᱛᱟᱹᱠᱤᱱ, ᱩᱱᱠᱤᱱ ᱠᱤᱱ ᱪᱟᱞᱟᱣᱟ᱾ ᱜᱳᱯᱟᱞ ᱢᱟᱹᱡᱷᱤ ᱡᱟᱦᱟᱸᱭ ᱱᱟᱦᱟᱜ ᱤᱭᱩᱱᱤᱭᱚᱱ ᱵᱮᱝᱠ ᱪᱤᱯ ᱢᱮᱱᱮᱡᱟᱨ ᱠᱟᱱᱟ ᱠᱤᱱ ᱞᱟᱠᱷᱱᱚ, ᱩᱱᱠᱤᱱ ᱦᱟᱢᱮᱥᱟ ᱜᱤᱫᱽᱨᱟᱹ ᱥᱟᱞᱟᱜ ᱤᱱᱴᱟᱨᱟᱠᱴ ᱟᱹᱠᱤᱱ᱾ ᱟᱨᱦᱚᱸ ᱢᱟᱱᱮ ᱡᱟᱦᱟᱸᱭ ᱜᱮ ᱚᱱᱠᱟ ᱤᱪᱪᱷᱟ ᱢᱮᱱᱟᱜ ᱛᱟᱠᱚᱣᱟ, ᱢᱟᱥᱴᱟᱨ ᱠᱚ ᱠᱤᱝᱵᱟ CO, BDO, SDO, DC ᱫᱷᱟᱹᱵᱤᱡ ᱢᱟᱱᱮ ᱞᱟᱭᱵᱨᱮᱨᱤ ᱥᱮᱱ ᱠᱟᱛᱮ ᱚᱸᱰᱮᱱᱟᱜ ᱥᱩᱵᱤᱫᱷᱟ ᱠᱚ ᱧᱮᱞ ᱟᱠᱟᱫᱼᱟ᱾ ᱱᱤᱛᱚᱜ ᱞᱟᱭᱵᱨᱮᱨᱤ ᱚᱞᱢᱳᱥᱴ ᱡᱷᱚᱛᱚ ᱞᱮᱠᱟᱱ ᱥᱩᱵᱤᱫᱷᱟ ᱞᱮ ᱮᱢ ᱟᱠᱟᱫ ᱠᱚᱣᱟ, ᱡᱟᱦᱟᱸ ᱜᱮ ᱯᱟᱲᱦᱟᱣ ᱨᱮᱱᱟᱜ ᱤᱭᱟᱹ ᱢᱮᱱᱟᱜᱼᱟ᱾ ᱟᱪᱪᱷᱟ, ᱟᱪᱪᱷᱟ᱾ ᱵᱩᱠ ᱨᱮᱱᱟᱜ ᱢᱟ ᱠᱳᱱᱳ ᱚᱥᱩᱵᱤᱫᱷᱟ ᱵᱟᱹᱪᱩᱜ ᱟᱹᱱᱤᱡ, ᱯᱮᱭᱟ ᱞᱮᱯᱴᱚᱯ ᱞᱮ ᱮᱢ ᱟᱠᱟᱫ ᱠᱚᱣᱟ, ᱯᱨᱤᱱᱴᱟᱨ ᱢᱮᱱᱟᱜᱼᱟ, ᱥᱠᱮᱱᱟᱨ ᱢᱮᱱᱟᱜᱼᱟ, ᱯᱨᱚᱡᱮᱠᱴᱟᱨ ᱢᱮᱱᱟᱜᱼᱟ, ᱦᱳᱣᱟᱭᱤᱴ ᱵᱳᱨᱰ ᱢᱮᱱᱟᱜᱼᱟ, ᱯᱞᱟᱥ ᱵᱟᱛᱷᱨᱩᱢ ᱨᱮᱱᱟᱜ ᱥᱩᱵᱤᱫᱷᱟ ᱦᱚᱸ ᱢᱮᱱᱟᱜᱼᱟ, ᱫᱟᱜ ᱨᱮᱱᱟᱜ ᱥᱩᱵᱤᱫᱷᱟ ᱢᱮᱱᱟᱜᱼᱟ, ᱡᱚᱛᱚ ᱥᱩᱵᱤᱫᱷᱟ᱾ ᱢᱟᱱᱮ ᱟᱞᱮ ᱞᱮ ᱢᱮᱛᱟ ᱠᱚ ᱠᱟᱱᱟ, ᱟᱯᱮ ᱯᱟᱲᱦᱟᱜ ᱯᱮ, ᱢᱮᱦᱱᱚᱛ ᱯᱮ, ᱢᱮᱦᱱᱚᱛ ᱫᱚ ᱟᱞᱮ ᱫᱚ ᱵᱟᱞᱮ ᱫᱟᱲᱮᱭᱟᱜᱼᱟ ᱟᱯᱮ ᱞᱟᱹᱜᱤᱫ ᱫᱚ, ᱢᱮᱱᱠᱷᱟᱱ ᱡᱟᱦᱟᱱᱟᱜ ᱥᱩᱵᱤᱫᱷᱟ ᱫᱚᱨᱠᱟᱨ ᱟᱞᱮ ᱞᱟᱹᱭᱟᱞᱮ᱾ ᱟᱹᱰᱤ ᱱᱟᱯᱟᱭ ᱠᱟᱹᱢᱤ ᱦᱚᱨᱟ᱾ ᱟᱨ ᱱᱚᱣᱟ ᱢᱟ ᱪᱮᱫ ᱞᱤᱧ ᱞᱟᱹᱭᱟ, ᱱᱚᱣᱟ ᱠᱷᱚᱱᱟᱜ ᱢᱟᱨᱟᱝ ᱡᱤᱱᱤᱥ ᱞᱟᱹᱭ ᱵᱟᱝ ᱜᱟᱱᱚᱜᱼᱟ᱾ ᱡᱚᱛᱚ ᱠᱷᱚᱱᱟᱜ ᱟᱵᱚᱣᱟᱜ ᱫᱩᱠ ᱢᱟ ᱚᱸᱰᱮ ᱜᱮ, ᱟᱵᱚ ᱥᱳᱥᱟᱭᱴᱤ ᱨᱮ ᱡᱟᱦᱟᱸ ᱯᱨᱚᱵᱞᱮᱢ ᱠᱟᱱᱟ, ᱟᱱᱟᱴ ᱠᱟᱱᱟ, ᱱᱚᱣᱟ ᱟᱱᱟᱴ ᱥᱩᱫᱷᱟᱹᱨ ᱞᱟᱹᱜᱤᱫ ᱛᱮᱠᱷᱟᱱ ᱱᱚᱜᱼᱚ ᱱᱚᱝᱠᱟᱱ ᱠᱟᱹᱢᱤ ᱦᱚᱨᱟ ᱵᱟᱝ ᱪᱟᱹᱞᱩ ᱤᱫᱤ ᱞᱮᱠᱷᱟᱱ, ᱱᱚᱝᱠᱟᱱᱟᱜ ᱵᱟᱝ ᱥᱯᱨᱮᱰ ᱤᱫᱤ ᱞᱮᱠᱷᱟᱱ ᱜᱚᱴᱟ ᱞᱮᱵᱮᱞ ᱨᱮ, ᱛᱮᱦᱮᱧ ᱫᱷᱚᱨᱚ ᱟᱯᱮ ᱢᱩᱥᱟᱵᱤᱱᱩ ᱨᱮ ᱟᱯᱮ ᱠᱚ ᱢᱮᱱᱟᱜ ᱯᱮᱛᱮ ᱱᱤᱱᱟᱹᱜ ᱜᱟᱱ ᱟᱠᱟᱱᱟ, ᱚᱱᱠᱟ ᱜᱮ ᱢᱟᱱᱮ ᱟᱨᱦᱚᱸ ᱯᱟᱥᱱᱟᱜ ᱢᱟ, ᱯᱩᱨᱟᱹ ᱥᱟᱱᱛᱟᱲᱤ ᱵᱮᱞᱴ ᱡᱟᱦᱟᱸ ᱛᱤᱱᱟᱹᱜ ᱜᱮ ᱢᱮᱱᱟᱜᱼᱟ, ᱜᱚᱴᱟ ᱜᱮ ᱱᱚᱣᱟ ᱥᱤᱥᱴᱮᱢ ᱦᱩᱭ ᱤᱫᱤᱜ ᱢᱟ, ᱚᱱᱟ ᱟᱸᱥ ᱫᱚᱦᱚ ᱦᱩᱭᱩᱜ ᱠᱟᱱᱟ, ᱡᱟᱛᱮ ᱚᱱᱟ ᱦᱩᱭᱩᱜ ᱢᱟ᱾ ᱟᱨ ᱢᱤᱫᱴᱤᱡ ᱠᱟᱛᱷᱟ ᱞᱤᱧ ᱢᱮᱱᱟ, ᱱᱚᱣᱟ ᱞᱟᱭᱵᱨᱮᱨᱤ ᱨᱮᱫᱚ ᱠᱷᱟᱹᱞᱤ ᱯᱟᱲᱦᱟᱜ ᱥᱩᱢᱩᱝ ᱫᱚ ᱵᱟᱝᱟ, ᱟᱨᱦᱚᱸ ᱟᱹᱰᱤ ᱜᱟᱱ ᱡᱤᱱᱤᱥ ᱞᱮ ᱠᱚᱨᱟᱣᱮᱫᱼᱟ, ᱡᱮᱢᱚᱱ ᱦᱮᱞᱛᱷ ᱞᱟᱹᱜᱤᱫ ᱦᱚᱸ, ᱦᱮᱞᱛᱷ ᱯᱷᱟᱨᱥᱴ ᱮᱰ ᱠᱤᱴ ᱚᱸᱰᱮ ᱠᱤᱴᱥ ᱢᱮᱱᱟᱜᱼᱟ ᱚᱸᱰᱮ᱾ ᱟᱪᱪᱷᱟ᱾ ᱡᱮᱢᱚᱱ ᱯᱨᱮᱥᱟᱨ ᱠᱚ ᱱᱟᱯ ᱫᱟᱲᱮᱭᱟᱜᱼᱟ, ᱣᱮᱴ ᱠᱚ ᱱᱟᱯ ᱫᱟᱲᱮᱭᱟᱜᱼᱟ, ᱥᱩᱜᱟᱨ ᱞᱮᱵᱮᱞ ᱠᱚ ᱴᱮᱥᱴ ᱫᱟᱲᱮᱭᱟᱜᱼᱟ, ᱚᱱᱟ ᱢᱟᱱᱮ ᱠᱤᱴ ᱢᱮᱱᱟᱜᱼᱟ ᱚᱸᱰᱮ᱾ ᱟᱪᱪᱷᱟ, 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 ᱟᱪᱪᱷᱟ᱾ ᱟᱨ ᱰᱚᱠᱴᱚᱨ ᱥᱭᱟᱢ ᱥᱚᱨᱮᱱ ᱛᱤᱠᱤᱱ, ᱡᱟᱦᱟᱸᱭ ᱟᱞᱮ ᱟᱹᱛᱩ ᱨᱮᱱ ᱜᱮ, ᱟᱹᱞᱤᱧ ᱠᱷᱚᱱ ᱢᱤᱫ ᱥᱮᱨᱢᱟ ᱠᱤᱱ ᱡᱩᱱᱤᱭᱟᱨᱟ, ᱩᱱᱠᱤᱱ ᱠᱤᱱ ᱴᱨᱮᱱ ᱟᱠᱟᱫ ᱠᱚᱣᱟ ᱜᱤᱫᱽᱨᱟᱹ ᱡᱮ ᱡᱟᱦᱟᱸᱭ ᱜᱮ ᱚᱱᱠᱟ ᱚᱥᱩᱵᱤᱫᱷᱟ ᱦᱩᱭᱩᱜᱼᱟ, ᱟᱯᱮ ᱢᱟᱲᱟᱝ ᱱᱚᱣᱟ ᱠᱚ ᱪᱮᱠ ᱯᱮ, ᱟᱨ ᱱᱚᱣᱟ ᱱᱚᱣᱟ ᱨᱟᱱ ᱢᱮᱱᱟᱜᱼᱟ, ᱯᱷᱟᱨᱥᱴ ᱮᱰ, ᱡᱮᱢᱚᱱ ᱵᱚᱦᱚᱜ ᱦᱟᱹᱥᱩ, ᱞᱟᱡ ᱦᱟᱹᱥᱩ, ᱱᱚᱨᱢᱟᱞ, ᱦᱮᱸ, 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 ᱦᱮᱸ᱾ ᱚᱱᱟ ᱨᱟᱱ ᱠᱚᱫᱚ ᱚᱞᱨᱮᱰᱤ ᱮᱢ ᱟᱠᱟᱫ ᱠᱚᱣᱟᱭ᱾ ᱟᱨ ᱡᱩᱫᱤ ᱟᱨᱦᱚᱸ ᱠᱚᱢᱯᱞᱤᱠᱮᱴᱮᱰ ᱦᱩᱭᱩᱜᱼᱟ, ᱮᱱᱠᱷᱟᱱ ᱤᱧ ᱯᱷᱳᱱ ᱟᱹᱧ ᱯᱮ, ᱯᱷᱳᱱ ᱠᱟᱛᱮᱱ ᱞᱟᱹᱭᱟᱹᱧ ᱯᱮ, ᱤᱧ ᱱᱮᱠᱥᱴ ᱜᱟᱭᱤᱰ ᱞᱟᱭᱤᱱ ᱠᱚᱧ ᱮᱢᱟ ᱯᱮᱭᱟ᱾ ᱮᱢᱟ ᱯᱮᱭᱟ, ᱟᱪᱪᱷᱟ, ᱟᱪᱪᱷᱟ᱾ ᱱᱚᱝᱠᱟ ᱠᱮᱥ ᱠᱚ ᱦᱩᱭ ᱠᱟᱱᱟ, ᱡᱮᱢᱚᱱ ᱡᱟᱦᱟᱸᱭ ᱠᱚᱣᱟᱜ ᱦᱚᱥᱯᱤᱴᱟᱞ ᱠᱚ ᱪᱟᱞᱟᱜ ᱦᱩᱭᱩᱜᱼᱟ, ᱮᱱᱠᱷᱟᱱ ᱤᱢᱤᱰᱤᱭᱮᱴᱞᱤ ᱥᱚᱸᱜᱮ ᱜᱮ ᱮᱢᱵᱩᱞᱮᱱᱥ ᱠᱚ ᱵᱮᱵᱚᱥᱛᱷᱟ ᱦᱩᱭᱩᱜᱼᱟ ᱟᱨ ᱠᱚ ᱤᱫᱤ ᱠᱚᱣᱟ᱾ ᱤᱵᱷᱮᱱ ᱦᱟᱱᱟ ᱴᱟᱴᱟ ᱫᱷᱟᱹᱵᱤᱡ ᱦᱚᱸ ᱤᱫᱤ ᱟᱠᱟᱫ ᱠᱚᱣᱟ᱾ ᱚᱱᱟ ᱠᱚ ᱡᱤᱱᱤᱥ ᱧᱮᱞ ᱠᱟᱛᱮ, ᱢᱟᱱᱮ, ᱡᱚᱛᱚ ᱦᱚᱲᱟᱜ ᱤᱱᱵᱷᱚᱞᱵᱷᱢᱮᱱᱴ ᱟᱨ ᱱᱚᱣᱟ ᱡᱮ ᱜᱚᱵᱷᱚᱨᱱᱢᱮᱱᱴ ᱚᱯᱷᱤᱥᱟᱨᱥ ᱠᱚ ᱩᱱᱟᱹᱜ ᱥᱟᱯᱳᱨᱴ ᱠᱚ ᱮᱢᱟ ᱦᱟᱞᱮ ᱠᱟᱱᱟ, ᱢᱟᱱᱮ, ᱟᱞᱮ ᱞᱮ ᱠᱟᱹᱢᱤ ᱠᱟᱱᱟ ᱟᱨ ᱡᱟᱦᱟᱱᱟᱜ ᱞᱮ ᱤᱪᱪᱷᱟᱭᱟ ᱚᱱᱟ ᱨᱮ ᱥᱟᱯᱳᱨᱴ ᱠᱚ ᱮᱢᱟ ᱦᱟᱞᱮ ᱠᱟᱱᱟ, ᱚᱱᱟ ᱞᱟᱹᱜᱤᱫ ᱛᱮ ᱩᱱᱠᱩ ᱦᱚᱸ ᱟᱹᱰᱤ ᱞᱤᱧ ᱥᱟᱨᱦᱟᱣ ᱠᱚᱣᱟ᱾ ᱪᱮᱫ ᱞᱤᱧ ᱞᱟᱹᱭᱟ, ᱟᱹᱰᱤ ᱞᱟᱥᱟᱲᱦᱮᱫ ᱜᱮᱞᱤᱧ ᱵᱩᱡᱷᱟᱹᱣ ᱠᱮᱜᱼᱟ ᱱᱚᱣᱟ ᱠᱚ ᱟᱸᱡᱚᱢ ᱠᱟᱛᱮ᱾ ᱢᱟᱱᱮ ᱠᱟᱹᱢᱤ ᱞᱮᱠᱟᱱᱟᱜ ᱵᱤᱱ ᱠᱟᱹᱢᱤ ᱟᱠᱟᱫᱼᱟ, ᱟᱹᱵᱤᱱ ᱥᱟᱺᱜᱤᱧ ᱨᱮ ᱛᱟᱦᱮᱸ ᱠᱟᱛᱮ ᱦᱚᱸ ᱢᱤᱫᱴᱟᱝ ᱩᱫᱽᱫᱳᱜᱽ ᱯᱮ ᱦᱟᱛᱟᱣ ᱟᱠᱟᱫᱼᱟ ᱥᱮ ᱢᱤᱫᱴᱟᱝ ᱡᱟᱦᱟᱸ ᱞᱮᱠᱟ ᱠᱟᱛᱮ ᱠᱟᱹᱢᱤ ᱦᱩᱭᱩᱜ ᱠᱟᱱᱟ᱾ ᱟᱹᱞᱤᱧ ᱚᱱᱟ ᱫᱚ ᱵᱟᱹᱞᱤᱧ ᱢᱮᱱᱟ ᱟᱹᱞᱤᱧ ᱞᱤᱧ ᱠᱟᱹᱢᱤ ᱟᱠᱟᱫᱼᱟ᱾ ᱦᱳᱭ, ᱢᱟᱱᱮ ᱡᱚᱛᱚ ᱦᱚᱲᱟᱜ ᱠᱟᱹᱢᱤ, ᱡᱚᱛᱚ ᱦᱚᱲᱟᱜ ᱠᱚᱱᱴᱨᱤᱵᱤᱭᱩᱥᱚᱱ ᱢᱮᱱᱟᱜᱼᱟ᱾ ᱡᱚᱛᱚ ᱦᱚᱲᱟᱜ ᱠᱚᱱᱴᱨᱤᱵᱤᱭᱩᱥᱚᱱ ᱠᱟᱱᱟ᱾ ᱟᱨ ᱟᱹᱛᱩ ᱦᱚᱲ ᱟᱹᱰᱤ ᱟᱹᱰᱤ ᱞᱤᱧ ᱥᱟᱨᱦᱟᱣ ᱠᱚᱣᱟ᱾ ᱥᱟᱨᱦᱟᱣ ᱠᱚᱣᱟ, ᱩᱱᱠᱩᱣᱟᱜ ᱤᱪᱪᱷᱟ ᱠᱟᱱᱟ᱾ ᱢᱟᱱᱮ ᱩᱱᱠᱩ ᱱᱚᱣᱟ ᱠᱚ ᱠᱟᱹᱢᱤ ᱥᱟᱱᱟ ᱟᱠᱟᱫ᱾ ᱟᱨ ᱟᱞᱮ ᱫᱚ ᱠᱷᱟᱹᱞᱤ ᱛᱤᱸᱜᱩ ᱟᱠᱟᱱᱟᱞᱮ᱾ ᱢᱟᱱᱮ ᱛᱟᱭᱱᱚᱢ ᱨᱮ ᱢᱮᱱᱟᱜ ᱞᱮᱭᱟ᱾ ᱟᱯᱮ ᱠᱟᱹᱢᱤ ᱯᱮ, ᱟᱞᱮ ᱢᱮᱱᱟᱜ ᱵᱟᱝ, ᱟᱫᱚ ᱪᱮᱫ ᱢᱟᱱᱮ ᱟᱹᱰᱤ ᱜᱟᱱ ᱠᱷᱮᱛᱨᱚ ᱨᱮ ᱧᱮᱞᱚᱜ ᱜᱮᱭᱟ, ᱡᱟᱦᱟᱸ ᱛᱤᱱᱟᱹᱜ ᱜᱮ ᱦᱚᱲ ᱟᱵᱚ ᱠᱚ ᱮᱥᱴᱮᱵᱞᱤᱥᱚᱜᱼᱟ, ᱫᱷᱚᱨᱚ ᱱᱚᱜᱼᱚᱭ ᱟᱹᱵᱤᱱ ᱛᱮᱦᱮᱧ ᱵᱤᱱ ᱮᱥᱴᱮᱵᱞᱤᱥ ᱟᱠᱟᱱᱟ, ᱛᱟᱦᱚᱞᱮ ᱪᱤᱠᱟᱹᱜ ᱠᱟᱱᱟ, ᱟᱹᱵᱤᱱ ᱢᱤᱫᱴᱟᱝ ᱡᱟᱭᱜᱟ ᱨᱮᱵᱤᱱ ᱮᱱᱜᱮᱡᱽ ᱩᱛᱟᱹᱨᱚᱜ ᱠᱟᱱᱟ, ᱟᱫᱚ ᱢᱟᱱᱮ ᱟᱵᱚᱣᱟᱜ ᱱᱚᱣᱟ ᱥᱚᱢᱟᱡᱽ ᱥᱮᱱ ᱥᱮ ᱡᱮ ᱟᱵᱚᱨᱮᱱ ᱱᱚᱣᱟ ᱡᱟᱦᱟᱸ ᱠᱷᱚᱱᱟᱜ ᱵᱚᱱ ᱨᱟᱠᱟᱵ ᱪᱟᱞᱟᱣ ᱠᱟᱱᱟ, ᱚᱱᱛᱮ ᱫᱚ ᱟᱹᱰᱤ ᱜᱟᱱ ᱦᱚᱲ ᱜᱮ ᱵᱚᱱ ᱦᱤᱲᱤᱧ ᱦᱚᱴᱚ ᱠᱟᱜ ᱠᱟᱱᱟ᱾ ᱡᱮ ᱢᱤᱫ ᱫᱷᱟᱣ ᱨᱟᱠᱟᱵ ᱞᱮᱱᱠᱷᱟᱱ ᱟᱫᱚ ᱮᱴᱟᱜ ᱞᱮᱵᱮᱞ ᱪᱟᱞᱟᱣ ᱦᱩᱭᱩᱜ ᱠᱟᱱᱟ, ᱮᱴᱟᱜ ᱥᱴᱟᱴᱟᱥ ᱨᱮ ᱡᱤᱵᱚᱱ ᱡᱟᱯᱚᱱ ᱦᱩᱭᱩᱜ ᱠᱟᱱ ᱠᱷᱟᱱ ᱚᱸᱰᱮ ᱥᱟᱞᱟᱜ ᱮᱰᱡᱟᱥᱴᱢᱮᱱᱴ ᱠᱟᱛᱮ ᱚᱸᱰᱮᱱᱟᱜ ᱯᱚᱨᱤᱵᱮᱥ ᱥᱟᱞᱟᱜ ᱮ ᱥᱮᱴᱮᱞ ᱩᱛᱟᱹᱨ ᱟᱠᱟᱱᱟ᱾ ᱟᱫᱚ ᱩᱱᱠᱩ ᱠᱚᱫᱚ ᱱᱚᱣᱟ ᱮᱠᱫᱚᱢ ᱜᱨᱟᱣᱩᱱᱰ ᱞᱮᱵᱮᱞ ᱫᱚ ᱵᱟᱠᱚ ᱧᱮᱞᱟ ᱢᱮᱠᱥᱤᱢᱟᱢ᱾ ᱱᱚᱜᱼᱚ ᱱᱚᱣᱟ ᱧᱮᱞᱚᱜ ᱠᱷᱟᱹᱛᱤᱨ ᱟᱵᱚ ᱢᱟᱱᱮ ᱟᱹᱛᱩ ᱫᱤᱥᱚᱢ ᱠᱚᱨᱮᱱᱟᱜ ᱚᱵᱚᱥᱛᱟ ᱱᱤᱛᱚᱜ ᱦᱚᱸ ᱱᱚᱝᱠᱟ ᱜᱮ ᱢᱮᱱᱟᱜᱼᱟ ᱡᱮ ᱚᱱᱛᱮᱱᱟᱜ ᱮᱰᱩᱠᱮᱥᱚᱱ ᱞᱮᱵᱮᱞ ᱨᱟᱠᱟᱵ ᱨᱮᱱᱟᱜ ᱚᱠᱚᱭ ᱦᱚᱸ ᱢᱟᱱᱮ ᱠᱷᱩᱵ ᱠᱚᱢ ᱚᱱᱟ ᱠᱚ ᱧᱮᱞᱚᱜᱼᱟ᱾ ᱟᱫᱚ ᱚᱱᱟ ᱠᱚ ᱡᱟᱭᱜᱟ ᱨᱮ ᱟᱹᱵᱤᱱ ᱛᱮᱦᱮᱧ ᱩᱱ ᱥᱟᱺᱜᱤᱧ ᱨᱮ ᱛᱟᱦᱮᱸ ᱠᱟᱛᱮ ᱦᱚᱸ ᱱᱚᱜᱼᱚᱭ ᱛᱮᱦᱮᱧᱟᱜ ᱱᱚᱣᱟ ᱴᱚᱠ ᱥᱳ ᱨᱮ ᱡᱟᱹᱱᱤᱡ ᱠᱷᱟᱱ ᱡᱟᱹᱥᱛᱤ ᱜᱟᱱ ᱯᱟᱨᱥᱮᱱᱴᱮᱡᱽ ᱱᱚᱣᱟ ᱜᱮᱞᱟᱝ ᱨᱚᱯᱚᱲ ᱠᱟᱱᱟ᱾ ᱱᱚᱣᱟ ᱢᱤᱫᱴᱟᱝ ᱟᱹᱰᱤ ᱱᱟᱯᱟᱭ ᱡᱤᱱᱤᱥ᱾ ᱟᱨ ᱠᱟᱛᱷᱟ ᱦᱩᱭᱩᱜ ᱠᱟᱱᱟ, ᱚᱱᱟ ᱠᱚ ᱡᱤᱱᱤᱥ ᱫᱚ ᱱᱚᱣᱟ ᱫᱤᱥᱚᱢ ᱨᱮᱞᱤᱧ ᱧᱮᱞ ᱠᱮᱜᱼᱟ, ᱚᱱᱟ ᱠᱚᱛᱮ ᱦᱚᱸ ᱤᱱᱥᱯᱟᱭᱨᱮᱥᱚᱱ ᱞᱤᱧ ᱧᱟᱢ ᱟᱠᱟᱫᱼᱟ᱾ ᱡᱮᱢᱚᱱ ᱱᱚᱣᱟ ᱫᱤᱥᱚᱢ ᱨᱮ ᱡᱟᱦᱟᱱᱟᱜ ᱜᱮ ᱯᱟᱨᱟᱵᱽ ᱠᱚᱠᱚ ᱢᱟᱱᱟᱣᱟ, ᱯᱟᱨᱟᱵᱽ ᱢᱟᱱᱟᱣ ᱥᱩᱢᱩᱝ ᱫᱚ ᱵᱟᱝ, ᱠᱤᱪᱷᱩ ᱠᱤᱪᱷᱩ ᱦᱚᱲ ᱢᱮᱱᱟᱜ ᱠᱚᱣᱟ, ᱡᱟᱦᱟᱸᱭᱟᱜ ᱢᱟᱱᱮ ᱠᱮᱯᱟᱵᱤᱞᱤᱴᱤ ᱢᱮᱱᱟᱜᱼᱟ, ᱩᱱᱠᱩ ᱫᱚ ᱢᱤᱫᱴᱟᱝ ᱜᱟᱱ ᱯᱷᱮᱢᱤᱞᱤ ᱠᱚ ᱮᱰᱟᱯᱴ ᱠᱚᱣᱟ᱾ ᱮᱰᱟᱯᱴ ᱠᱟᱛᱮ ᱩᱱᱠᱩ ᱨᱮᱱ ᱜᱤᱫᱽᱨᱟᱹ ᱡᱮᱢᱚᱱ ᱠᱨᱤᱥᱢᱟᱥ ᱦᱩᱭᱩᱜᱼᱟ, ᱠᱨᱤᱥᱢᱟᱥ ᱫᱚ ᱟᱹᱰᱤ ᱢᱟᱨᱟᱝ ᱤᱭᱟᱹ ᱠᱟᱱ ᱛᱟᱠᱚᱣᱟ, ᱯᱟᱨᱟᱵᱽ ᱠᱟᱱ ᱛᱟᱠᱚᱣᱟ᱾ ᱩᱱᱠᱩ ᱞᱟᱹᱜᱤᱫ ᱜᱤᱯᱷᱴ ᱠᱚᱠᱚ ᱠᱤᱨᱤᱧᱟ, ᱤᱫᱤᱭᱟᱠᱚ ᱟᱠᱚ᱾ ᱡᱮ ᱟᱞᱮ ᱜᱮᱞᱮ ᱨᱟᱹᱥᱠᱟᱹᱭᱟᱞᱮ, ᱡᱚᱢ ᱧᱩᱭᱟᱞᱮ, ᱚᱱᱠᱟ ᱫᱚ ᱵᱟᱝ᱾ ᱟᱨᱚ ᱢᱤᱫᱴᱟᱝ ᱯᱷᱮᱢᱮᱞᱤ ᱵᱟᱠᱷᱟᱱ ᱵᱟᱨᱭᱟ ᱯᱷᱮᱢᱮᱞᱤ ᱮᱰᱟᱯᱴ ᱠᱚᱣᱟ ᱠᱚ᱾ ᱟᱨ ᱡᱟᱦᱟᱸᱭᱟᱜ ᱵᱟᱝ ᱦᱩᱭᱩᱜ ᱠᱟᱱ, ᱵᱟᱠᱚ ᱠᱚᱨᱟᱣ ᱫᱟᱲᱮᱭᱟᱜ ᱠᱟᱱᱟ, ᱩᱱᱠᱩ ᱠᱚ ᱦᱮᱞᱯ ᱠᱚᱣᱟ, ᱮᱢᱟ ᱠᱚᱣᱟ ᱠᱚ᱾ ᱟᱪᱪᱷᱟ, ᱟᱪᱪᱷᱟ, ᱟᱪᱪᱷᱟ᱾ ᱚᱱᱟ ᱡᱤᱱᱤᱥ ᱜᱮ ᱟᱹᱞᱤᱧ ᱤᱱᱥᱯᱟᱭᱨᱮᱥᱚᱱ ᱞᱤᱧ ᱧᱟᱢ ᱠᱮᱜᱼᱟ, ᱡᱮ ᱟᱹᱞᱤᱧ ᱪᱮᱫ ᱞᱤᱧ ᱪᱤᱠᱟᱹ ᱫᱟᱲᱮᱭᱟᱜᱼᱟ ᱥᱚᱢᱟᱡᱽ ᱞᱟᱹᱜᱤᱫ ᱛᱮ᱾ ᱚᱱᱟᱜᱮ ᱢᱤᱫᱴᱟᱝ ᱪᱮᱫ ᱟᱠᱟᱫ ᱞᱤᱧ ᱱᱚᱣᱟ ᱵᱟᱦᱨᱮ ᱫᱤᱥᱚᱢ ᱨᱮ ᱦᱮᱡ ᱠᱟᱛᱮ, ᱟᱨ ᱚᱱᱟᱜᱮ ᱢᱤᱫᱴᱟᱝ ᱠᱟᱨᱚᱱ ᱠᱟᱱᱟ ᱡᱮ ᱱᱚᱰᱮ ᱩᱱᱟᱹᱜ ᱜᱚᱲᱚ ᱥᱚᱯᱚᱦᱚᱫ ᱢᱮᱱᱟᱜᱼᱟ, ᱡᱟᱦᱟᱸᱭ ᱠᱚ ᱛᱟᱭᱱᱚᱢ ᱟᱠᱟᱱᱟ ᱠᱚ ᱩᱱᱠᱩ ᱦᱚᱸᱠᱚ ᱛᱤᱭᱟᱹᱜ ᱤᱫᱤᱭᱮᱫ ᱠᱚᱣᱟ, ᱚᱱᱟ ᱛᱮᱠᱚ ᱢᱟᱲᱟᱝ ᱞᱟᱦᱟ ᱤᱫᱤᱜ ᱠᱟᱱᱟ᱾ ᱚᱱᱟ ᱡᱤᱱᱤᱥ ᱜᱮ ᱟᱵᱚ ᱴᱷᱮᱱ ᱦᱚᱸ ᱱᱤᱛᱚᱜ ᱫᱚᱨᱠᱟᱨ, ᱟᱵᱚ ᱠᱷᱟᱥ ᱠᱟᱛᱮ ᱟᱵᱚ ᱠᱷᱮᱨᱣᱟᱞ ᱥᱚᱢᱟᱡᱽ ᱨᱮ ᱡᱟᱦᱟᱸᱭ ᱵᱚᱱ ᱞᱟᱦᱟ ᱟᱠᱟᱱ, ᱟᱵᱚ ᱛᱤᱭᱟᱹᱜ ᱦᱩᱭᱩᱜᱼᱟ, ᱛᱚᱵᱮᱭᱮᱱᱟ ᱢᱟᱲᱟᱝ ᱥᱮᱱ ᱵᱚᱱ ᱞᱟᱦᱟᱜᱼᱟ᱾ ᱟᱹᱰᱤ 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 ᱥᱟᱨᱦᱟᱣ, ᱟᱹᱰᱤ ᱥᱟᱨᱦᱟᱣ᱾ ᱛᱚ ᱟᱹᱰᱤ ᱱᱟᱯᱟᱭ ᱠᱟᱛᱷᱟ᱾ ᱛᱚ ᱚᱱᱟ ᱢᱟ ᱡᱟᱦᱟᱸ ᱞᱟᱹᱠᱛᱤᱭᱟ ᱚᱱᱟ ᱢᱟ ᱠᱟᱹᱢᱤ ᱤᱫᱤᱜ ᱠᱟᱱᱟ, ᱟᱨ ᱟᱥᱚᱜ ᱟᱹᱞᱤᱧ ᱟᱹᱵᱤᱱ ᱡᱟᱦᱟᱸ ᱛᱤᱥᱚᱜ ᱤᱱᱰᱤᱭᱟ ᱛᱮᱵᱤᱱ ᱵᱮᱠ ᱞᱮᱠᱷᱟᱱ ᱟᱨᱦᱚᱸ ᱡᱟᱹᱥᱛᱤ ᱧᱚᱜ ᱯᱟᱞᱮ ᱵᱤᱱ ᱤᱱᱵᱷᱚᱞᱵᱷ ᱫᱟᱲᱮᱭᱟᱜᱼᱟ, ᱟᱨᱦᱚᱸ ᱵᱷᱟᱹᱜᱤ ᱵᱷᱟᱹᱜᱤ ᱡᱟᱦᱟᱱᱟᱜ ᱜᱮ ᱱᱟᱜ ᱠᱟᱹᱢᱤ ᱜᱟᱱᱚᱜᱼᱟ᱾ ᱱᱤᱛᱚᱜ ᱢᱟ ᱠᱟᱹᱢᱤ ᱟᱹᱵᱤᱱᱟᱜ ᱚᱱᱛᱮᱱᱟᱜ ᱡᱚᱵ ᱪᱟᱹᱞᱩ ᱛᱩᱞᱩᱡ ᱛᱮ ᱱᱩᱱᱟᱹᱜ ᱠᱤᱪᱷᱩ ᱠᱟᱹᱢᱤ ᱠᱟᱱᱟ, ᱡᱟᱦᱟᱸ ᱛᱤᱥᱚᱜ ᱛᱤ ᱡᱟᱸᱜᱟ ᱢᱟᱱᱮ ᱯᱷᱟᱸᱠᱟ ᱩᱛᱟᱹᱨ ᱞᱮᱱᱠᱷᱟᱱ, ᱯᱷᱨᱤ ᱞᱮᱱᱠᱷᱟᱱ, ᱦᱮᱸ, ᱢᱟᱭᱤᱱᱰ ᱯᱷᱨᱤ ᱞᱮᱱᱠᱷᱟᱱ ᱫᱚ ᱱᱟᱜ ᱟᱹᱰᱤ ᱠᱤᱪᱷᱩ ᱜᱮ ᱱᱟᱜ ᱵᱤᱱ ᱪᱤᱠᱟᱹ ᱫᱟᱲᱮᱭᱟᱜᱼᱟ, ᱚᱱᱟ ᱢᱤᱫᱴᱟᱝ ᱟᱹᱞᱤᱧ ᱟᱸᱥ ᱛᱟᱦᱮᱱᱟ, ᱢᱮᱱᱟᱜᱼᱟ᱾ ᱛᱚ ᱡᱟᱠ ᱜᱮ, ᱟᱹᱵᱤᱱ ᱚᱸᱰᱮ ᱢᱮᱱᱟᱜ ᱵᱤᱱ ᱚᱝᱥᱟᱨ ᱠᱟᱹᱴᱤᱡ ᱚᱸᱰᱮᱱᱟᱜ ᱦᱚᱸ ᱟᱨ ᱠᱟᱹᱴᱤᱡ ᱞᱟᱝ ᱜᱟᱞᱢᱟᱨᱟᱣ ᱧᱚᱜᱟ ᱱᱟᱥᱮᱱᱟᱜ ᱢᱤᱫ ᱵᱟᱨᱭᱟ᱾ ᱱᱚᱜᱼᱚᱭ ᱡᱮ ᱱᱤᱛᱚᱜ ᱵᱟᱦᱨᱮ ᱨᱮ ᱢᱮᱱᱟᱜ ᱵᱤᱱᱟ, ᱟᱹᱰᱤ ᱵᱷᱟᱹᱜᱤ ᱡᱤᱱᱤᱥ᱾ ᱛᱚ ᱢᱳᱵᱟᱭᱤᱞ ᱛᱮ ᱡᱩᱫᱤ ᱠᱟᱹᱴᱤᱡ ᱛᱟᱞᱟᱝ ᱚᱱᱟ ᱥᱩᱨ ᱥᱩᱯᱩᱨ ᱥᱤᱱᱟᱨᱤ ᱠᱟᱹᱴᱤᱡ ᱵᱤᱱ ᱟᱹᱪᱩᱨ ᱠᱟᱛᱮ ᱵᱤᱱ ᱫᱮᱠᱷᱟᱣ ᱧᱚᱜᱟ, ᱠᱟᱹᱴᱤᱡ ᱟᱵᱚᱨᱮᱱ ᱚᱰᱤᱭᱮᱱᱥ ᱠᱚᱠᱚ ᱧᱮᱞᱟᱠᱚ ᱡᱮ ᱪᱮᱫ ᱞᱮᱠᱟ ᱚᱱᱛᱮᱱᱟᱜ ᱫᱟᱨᱮ ᱱᱟᱹᱲᱤ᱾ ᱱᱚᱣᱟ ᱫᱚ ᱱᱟᱦᱟᱜ ᱟᱞᱮᱭᱟᱜ ᱵᱮᱠᱭᱟᱨᱰ ᱠᱚ ᱢᱮᱛᱟᱜᱼᱟ, ᱵᱟᱲᱜᱮ ᱠᱚ ᱢᱮᱛᱟᱜᱼᱟ, ᱟᱞᱮ ᱮᱯᱟᱨᱴᱢᱮᱱᱴ ᱨᱮ ᱡᱟᱦᱟᱸ ᱨᱮ ᱢᱮᱱᱟᱜ ᱞᱮᱭᱟ᱾ ᱟᱪᱪᱷᱟ, ᱟᱪᱪᱷᱟ᱾ ᱵᱮᱠᱭᱟᱨᱰ ᱠᱟᱱ ᱛᱟᱞᱮᱭᱟ᱾ ᱟᱫᱚ ᱱᱚᱣᱟ ᱵᱮᱥᱤᱠᱟᱞᱤ ᱧᱮᱞ ᱵᱤᱱ ᱦᱟᱸᱜ᱾ ᱦᱳᱭ, ᱦᱳᱭ, ᱦᱳᱭ᱾ ᱱᱚᱰᱮ ᱚᱱᱛᱮ ᱪᱮᱫ ᱪᱟᱥ ᱟᱠᱟᱱᱟ? ᱚᱱᱛᱮ ᱜᱨᱤᱱ ᱜᱮ ᱧᱮᱞᱚᱜ ᱠᱟᱱᱟ ᱥᱮ ᱜᱷᱟᱥ ᱠᱟᱱᱟ? ᱜᱷᱟᱥ ᱠᱟᱱᱟ ᱱᱚᱣᱟ ᱫᱚ᱾ ᱚ, ᱟᱪᱪᱷᱟ, ᱚᱸᱰᱮ ᱵᱤᱞᱰᱤᱝ ᱠᱚ ᱟᱹᱰᱤ ᱱᱟᱯᱟᱭ, ᱢᱟᱥᱮ ᱪᱮᱛᱟᱱ ᱥᱮᱱ᱾ ᱮᱯᱟᱨᱴᱢᱮᱱᱴ ᱠᱟᱱ ᱛᱟᱞᱮᱭᱟ᱾ ᱟᱨ ᱧᱮᱞ ᱵᱤᱱ ᱦᱟᱸᱜ, ᱟᱨ ᱱᱚᱰᱮ ᱤᱭᱟᱹ ᱠᱚ ᱢᱮᱱᱟᱜᱼᱟ, ᱟᱨ ᱚᱱᱛᱮ ᱥᱩᱭᱢᱤᱝ ᱯᱩᱞ ᱛᱟᱭᱱᱚᱢ ᱥᱮᱫ ᱨᱮ ᱢᱮᱱᱟᱜᱼᱟ᱾ ᱟᱪᱪᱷᱟ᱾ ᱟᱨ ᱦᱟᱱᱛᱮ ᱨᱮ ᱴᱮᱱᱤᱥ ᱠᱳᱨᱴ ᱢᱮᱱᱟᱜᱼᱟ᱾ ᱟᱨ ᱱᱚᱣᱟ ᱟᱹᱰᱤ ᱢᱟᱨᱟᱝ ᱤᱭᱟᱹ ᱠᱟᱱᱟ, ᱵᱟᱲᱜᱮ ᱮᱨᱤᱭᱟ ᱠᱟᱱᱟ, ᱯᱩᱨᱟᱹ ᱜᱷᱟᱥ ᱜᱮ ᱢᱮᱱᱟᱜᱼᱟ᱾ ᱟᱪᱪᱷᱟ᱾ ᱟᱨ ᱚᱱᱟ ᱠᱚᱨᱮ ᱯᱤᱠᱱᱤᱠ ᱴᱮᱵᱩᱞ ᱠᱚ ᱢᱮᱱᱟᱜᱼᱟ᱾ ᱟᱨ ᱢᱟᱱᱮ ᱟᱹᱭᱩᱵ ᱵᱮᱲᱟ ᱫᱚ ᱱᱚᱰᱮ ᱜᱤᱫᱽᱨᱟᱹ ᱯᱩᱨᱟᱹ ᱵᱷᱤᱲ ᱵᱷᱟᱲ ᱠᱚ ᱛᱟᱦᱮᱱᱟ᱾ ᱟᱪᱪᱷᱟ, ᱟᱪᱪᱷᱟ᱾ ᱴᱮᱱᱤᱥ ᱠᱚ ᱠᱷᱮᱞᱟ ᱟᱨ ᱯᱷᱩᱴᱵᱚᱞ ᱠᱚᱠᱚ ᱠᱷᱮᱞᱟ ᱟᱨ ᱯᱞᱟᱥ ᱵᱮᱰᱢᱤᱱᱴᱚᱱ ᱠᱚᱠᱚ ᱠᱷᱮᱞᱟ᱾ ᱟᱪᱪᱷᱟ, ᱟᱪᱪᱷᱟ᱾ ᱟᱪᱪᱷᱟ, ᱱᱤᱛᱚᱜ ᱟᱹᱵᱤᱱ ᱡᱟᱦᱟᱸ ᱨᱮ ᱢᱮᱱᱟᱜ ᱵᱤᱱᱟ, ᱚᱸᱰᱮ ᱫᱚ ᱢᱟᱱᱮ ᱦᱚᱲ ᱥᱟᱱᱛᱟᱲ ᱫᱚ ᱟᱹᱵᱤᱱ ᱮᱠᱞᱟ ᱢᱮᱱᱟᱜ ᱵᱤᱱᱟ ᱥᱮ ᱟᱨ ᱥᱩᱨ ᱥᱩᱯᱩᱨ ᱨᱮ ᱡᱟᱦᱟᱸᱭ ᱠᱚ ᱢᱮᱱᱟᱜ ᱠᱚᱣᱟ? ᱢᱤᱱᱤᱭᱟᱯᱚᱞᱤᱥ ᱨᱮᱫᱚ ᱱᱟᱦᱟᱜ ᱟᱹᱞᱤᱧ ᱥᱩᱢᱩᱝ ᱜᱮ ᱢᱮᱱᱟᱜ ᱞᱤᱧᱟ, ᱟᱨ ᱱᱚᱣᱟ ᱥᱴᱮᱴ ᱨᱮᱫᱚ, ᱢᱤᱱᱤᱥᱳᱴᱟ ᱨᱮᱫᱚ᱾ ᱟᱪᱪᱷᱟ, ᱟᱪᱪᱷᱟ᱾ ᱟᱨ ᱥᱟᱱᱛᱟᱲ ᱱᱚᱣᱟ ᱫᱤᱥᱚᱢ ᱨᱮ ᱢᱮᱱᱟᱜ ᱠᱚᱣᱟ, ᱢᱤᱫᱴᱟᱝ ᱜᱩᱨᱩᱪᱚᱨᱚᱱ ᱦᱟᱸᱥᱫᱟ ᱢᱮᱱᱟᱭᱟ, ᱩᱱᱠᱤᱱ ᱫᱚ ᱱᱟᱜ ᱨᱮᱥᱴᱩᱨᱮᱱᱴ ᱚᱱᱟᱨ ᱠᱟᱱᱟ ᱠᱤᱱ᱾ ᱮᱠᱪᱩᱭᱮᱞᱤ ᱩᱱᱠᱤᱱ ᱤᱫᱤ ᱠᱟᱛᱮ ᱦᱚᱸ ᱱᱟᱥᱮ ᱞᱤᱧ ᱟᱸᱡᱚᱢ ᱟᱠᱟᱫᱼᱟ, ᱩᱱᱠᱤᱱ ᱵᱤᱡᱽᱱᱮᱥ ᱠᱤᱱ ᱚᱸᱰᱮ, ᱢᱟᱱᱮ ᱨᱮᱥᱴᱩᱨᱮᱱᱴ ᱚᱱᱟᱨ ᱠᱟᱱᱟ ᱠᱤᱱ ᱵᱟ? ᱩᱱᱠᱤᱱ ᱫᱚ ᱚᱠᱟ ᱨᱮ ᱠᱤᱱ ᱛᱟᱦᱮᱱᱟ? ᱩᱱᱠᱤᱱ ᱫᱚ ᱰᱮᱱᱵᱷᱟᱨ ᱨᱮᱠᱤᱱ ᱛᱟᱦᱮᱱᱟ, ᱠᱚᱞᱳᱨᱟᱰᱳ᱾ ᱠᱚᱞᱳᱨᱟᱰᱳ ᱨᱮ, ᱦᱮᱸ᱾ ᱢᱟᱲᱟᱝ ᱫᱚ ᱱᱚᱰᱮ ᱢᱤᱱᱤᱭᱟᱯᱚᱞᱤᱥ ᱨᱮᱜᱮ ᱠᱤᱱ ᱛᱟᱦᱮᱸ ᱠᱟᱱᱟ, ᱟᱫᱚ ᱱᱚᱰᱮ ᱠᱷᱚᱱᱟᱜ ᱠᱤᱱ ᱢᱩᱵᱷ ᱠᱮᱜᱼᱟ᱾ ᱚᱱᱟ ᱵᱤᱡᱽᱱᱮᱥ ᱤᱭᱟᱹ ᱠᱟᱛᱮᱱ ᱜᱮ ᱦᱟᱸᱰᱮ ᱵᱮᱥ ᱠᱤᱱ ᱵᱩᱡᱷᱟᱹᱣ ᱠᱮᱜᱼᱟ, ᱟᱫᱚ ᱚᱸᱰᱮ ᱠᱤᱱ ᱪᱟᱞᱟᱣ ᱮᱱᱟ᱾ ᱢᱟᱱᱮ ᱱᱚᱜᱼᱚᱭ ᱡᱮ ᱱᱚᱣᱟ ᱟᱸᱡᱚᱢ ᱠᱚ ᱠᱟᱛᱮ ᱟᱹᱰᱤ ᱜᱚᱨᱚᱵᱽ ᱵᱩᱡᱷᱟᱹᱜᱼᱟ᱾ ᱟᱵᱚ ᱥᱟᱱᱛᱟᱲᱟᱜ ᱵᱷᱤᱛᱤᱨ ᱨᱮᱢᱟ ᱧᱮᱞ ᱟᱠᱟᱱᱟ ᱡᱮ ᱵᱤᱡᱽᱱᱮᱥ ᱢᱮᱱᱛᱮ ᱫᱚ ᱢᱟᱱᱮ ᱦᱟᱺᱰᱤ ᱟᱨ ᱯᱟᱹᱣᱨᱟᱹ ᱟᱹᱠᱷᱨᱤᱧ ᱪᱷᱟᱲᱟ ᱮᱴᱟᱜ ᱵᱤᱡᱽᱱᱮᱥ ᱠᱚᱫᱚ ᱠᱷᱩᱵ ᱵᱟᱵᱚᱱ ᱥᱟᱠᱥᱮᱥ ᱟᱠᱟᱱᱟ᱾ ᱛᱚ ᱚᱱᱟ ᱡᱤᱱᱤᱥ ᱛᱮᱦᱮᱧ ᱢᱟᱱᱮ ᱪᱮᱫ ᱵᱤᱫᱮᱥ ᱨᱮ ᱪᱟᱞᱟᱣ ᱠᱟᱛᱮ, ᱟᱢᱮᱨᱤᱠᱟ ᱨᱮ ᱪᱟᱞᱟᱣ ᱠᱟᱛᱮ, US ᱨᱮ ᱪᱟᱞᱟᱣ ᱠᱟᱛᱮ ᱵᱤᱡᱽᱱᱮᱥ ᱥᱴᱮᱱᱰ ᱟᱯ ᱠᱟᱛᱮ ᱱᱚᱜᱼᱚᱭ ᱠᱤᱱ ᱪᱟᱞᱟᱜ ᱠᱟᱱᱟ, ᱱᱚᱣᱟ ᱠᱚ ᱟᱸᱡᱚᱢ ᱡᱚᱝ ᱟᱹᱰᱤ ᱱᱟᱯᱟᱭ ᱵᱩᱡᱷᱟᱹᱜᱼᱟ᱾ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱟᱨ ᱩᱱᱠᱤᱱ ᱦᱚᱸ ᱟᱹᱰᱤ ᱦᱟᱨᱰ ᱣᱟᱨᱠᱤᱝ ᱠᱟᱱᱟ ᱠᱤᱱ᱾ ᱟᱹᱠᱤᱱᱟᱜ ᱤᱪᱪᱷᱟ ᱢᱮᱱᱟᱜᱼᱟ ᱡᱮ ᱱᱚᱰᱮ ᱵᱤᱡᱽᱱᱮᱥ ᱥᱮᱴᱟᱯ ᱦᱩᱭᱩᱜᱼᱟ, ᱟᱞᱟᱫᱟ ᱩᱯᱨᱩᱢ ᱵᱚᱱ ᱵᱮᱱᱟᱣ ᱢᱟ ᱟᱵᱚ ᱥᱟᱱᱛᱟᱲ ᱩᱯᱨᱩᱢ ᱵᱚᱱ ᱵᱮᱱᱟᱣ ᱢᱟ᱾ ᱦᱳᱭ, ᱟᱵᱚ ᱦᱚᱸ ᱱᱚᱣᱟ ᱵᱚᱱ ᱫᱟᱲᱮᱭᱟᱜᱼᱟ, ᱵᱤᱡᱽᱱᱮᱥ ᱞᱟᱭᱤᱱ ᱨᱮᱦᱚᱸ ᱟᱵᱚ ᱵᱚᱱ ᱥᱟᱠᱥᱮᱥᱯᱷᱩᱞᱟ, ᱚᱱᱟ ᱵᱟᱰᱟᱭ ᱦᱚᱪᱚ ᱨᱮᱱᱟᱜ ᱞᱟᱹᱠᱛᱤ ᱢᱮᱱᱟᱜᱼᱟ᱾ ᱟᱨᱦᱚᱸ ᱢᱮᱱᱟᱜ ᱠᱚᱣᱟ ᱱᱚᱣᱟ ᱦᱟᱱᱟ ᱱᱤᱭᱩᱭᱚᱨᱠ ᱨᱮ, ᱱᱤᱭᱩᱭᱚᱨᱠ ᱮᱨᱤᱭᱟ ᱠᱚᱨᱮ ᱯᱩᱱᱭᱟ ᱯᱷᱮᱢᱤᱞᱤ ᱜᱟᱱ ᱢᱮᱱᱟᱜ ᱠᱚᱣᱟ ᱱᱤᱭᱩᱭᱚᱨᱠ ᱮᱨᱤᱭᱟ ᱨᱮ᱾ ᱟᱨᱦᱚᱸ ᱦᱟᱱᱛᱮ ᱰᱟᱞᱟᱥ ᱠᱚᱨᱮ ᱢᱮᱱᱟᱜ ᱠᱚᱣᱟ, ᱞᱚᱥ ᱮᱧᱡᱮᱞᱮᱥ ᱠᱚᱨᱮ ᱢᱮᱱᱟᱜ ᱠᱚᱣᱟ᱾ ᱛᱚ ᱢᱮᱱᱟᱜ ᱠᱚᱣᱟ 10ᱴᱤ ᱜᱟᱱ᱾ ᱢᱟᱱᱮ ᱟᱯᱮ ᱠᱟᱱᱮᱠᱴ ᱫᱚ ᱚᱱᱠᱟ ᱠᱚᱱᱴᱟᱠᱴ, ᱯᱷᱳᱱ ᱠᱟᱱᱮᱠᱴ ᱠᱚᱫᱚ ᱢᱮᱱᱟᱜ ᱜᱮᱭᱟ? ᱯᱷᱳᱱ ᱠᱚᱛᱮ ᱠᱟᱱᱮᱠᱴ? ᱠᱟᱱᱮᱠᱥᱚᱱ ᱫᱚ ᱢᱮᱱᱟᱜ ᱜᱮᱭᱟ᱾ ᱢᱤᱫᱴᱟᱝ ᱟᱥᱪᱚᱨᱡᱚ ᱠᱟᱛᱷᱟ, US ᱨᱮᱫᱚ ᱢᱟᱱᱮ ᱯᱩᱱᱭᱟᱹ ᱴᱟᱭᱤᱢ ᱡᱳᱱ ᱠᱟᱱᱟ᱾ ᱪᱮᱫ ᱞᱮᱠᱟ? ᱯᱩᱱᱭᱟᱹ ᱴᱟᱭᱤᱢ ᱡᱳᱱ᱾ ᱚ, ᱟᱪᱪᱷᱟ, ᱟᱪᱪᱷᱟ᱾ ᱢᱟᱱᱮ ᱩᱱ ᱢᱟᱨᱟᱝ ᱜᱮᱫᱚ ᱡᱟᱭᱜᱟᱴᱟᱜ᱾ ᱦᱮᱸ᱾ 9 ᱵᱟᱡᱟᱜ ᱠᱟᱱᱟ, ᱱᱤᱭᱩᱭᱚᱨᱠ ᱨᱮᱫᱚ 10 ᱵᱟᱡᱟᱣ ᱮᱱᱟ᱾ ᱟᱪᱪᱷᱟ, ᱰᱮᱱᱵᱷᱟᱨ ᱨᱮᱫᱚ ᱱᱟᱦᱟᱜ ᱱᱤᱛᱚᱜ 8 ᱵᱟᱡᱟᱜ ᱠᱟᱱᱟ᱾ ᱟᱪᱪᱷᱟ, ᱞᱚᱥ ᱮᱧᱡᱮᱞᱮᱥ ᱨᱮᱫᱚ 7 ᱵᱟᱡᱟᱜ᱾ ᱛᱚ ᱱᱚᱣᱟ ᱢᱤᱫᱴᱟᱝ ᱩᱭᱦᱟᱹᱨ ᱫᱚᱦᱚ ᱦᱩᱭᱩᱜᱼᱟ, ᱡᱟᱦᱟᱸᱭ ᱥᱟᱞᱟᱜ ᱵᱤᱱ ᱠᱟᱛᱷᱟᱭᱮᱜᱼᱟ, ᱮᱱᱠᱷᱟᱱ ᱩᱱᱤ ᱡᱚᱠᱷᱚᱡ ᱡᱟᱦᱟᱸᱭ ᱴᱟᱭᱢᱤᱝ ᱵᱤᱱ ᱮᱢᱟᱭᱟ, ᱚᱠᱟ ᱴᱟᱭᱤᱢ, ᱟᱡᱟᱜ ᱴᱟᱭᱤᱢ ᱥᱮ ᱟᱢᱟᱜ ᱴᱟᱭᱤᱢ, ᱵᱟᱠᱷᱟᱱ ᱠᱚᱱᱯᱷᱤᱭᱩᱡᱚᱜᱼᱟ᱾ ᱟᱹᱰᱤ ᱢᱟᱨᱟᱝ ᱫᱤᱥᱚᱢ ᱠᱟᱱᱟ᱾ ᱱᱚᱣᱟ ᱢᱤᱫᱴᱟᱝ ᱟᱹᱰᱤ ᱤᱱᱴᱟᱨᱮᱥᱴᱤᱝ, ᱯᱩᱱᱭᱟᱹ ᱴᱟᱭᱤᱢ ᱡᱳᱱ ᱮ ᱢᱮᱱᱴᱮᱱ ᱮᱜᱼᱟ ᱢᱤᱫᱴᱟᱝ ᱠᱟᱱᱴᱨᱤ ᱨᱮ᱾ ᱟᱫᱚ USA ᱨᱮᱫᱚ ᱢᱚᱴᱟᱢᱩᱴᱤ ᱫᱟᱬᱟ ᱠᱚᱫᱚ ᱚᱠᱟ ᱠᱚᱥᱮᱱ ᱪᱟᱞᱟᱣ ᱦᱩᱭ ᱠᱟᱱᱟ? ᱱᱤᱭᱩᱭᱚᱨᱠ ᱠᱚ ᱪᱟᱞᱟᱣ ᱦᱩᱭ ᱠᱟᱱᱟ ᱥᱮ ᱮᱴᱟᱜ ᱡᱟᱦᱟᱱᱟᱜ ᱴᱩᱨᱤᱥᱴ ᱯᱞᱮᱥ ᱠᱚ ᱪᱟᱞᱟᱣ ᱦᱩᱭ ᱠᱟᱱᱟ ᱥᱮ ᱵᱟᱝᱟ? ᱚᱱᱟ ᱦᱚᱸ, ᱪᱟᱞᱟᱣ ᱠᱟᱱᱟᱞᱤᱧ, ᱞᱟᱜᱽᱵᱷᱟᱜᱽ ᱜᱚᱴᱟ ᱜᱮ, ᱠᱷᱟᱹᱞᱤ ᱦᱟᱸᱰᱮ ᱞᱚᱥ ᱮᱧᱡᱮᱞᱮᱥ ᱥᱮᱫ ᱵᱟᱝ ᱪᱟᱞᱟᱣ ᱦᱩᱭᱟ, ᱱᱤᱭᱩᱭᱚᱨᱠ ᱪᱟᱞᱟᱣ ᱦᱩᱭ ᱠᱟᱱᱟ᱾ ᱟᱪᱪᱷᱟ, ᱱᱟᱭᱜᱟᱨᱟ ᱯᱷᱚᱞ ᱠᱚ ᱢᱮᱛᱟᱜᱼᱟ, ᱡᱟᱦᱟᱸ ᱟᱹᱰᱤ ᱢᱟᱨᱟᱝ ᱠᱟᱱᱟᱰᱟ ᱟᱨ US border ᱨᱮ ᱢᱮᱱᱟᱜᱼᱟ᱾ ᱟᱪᱪᱷᱟ, ᱯᱷᱞᱚᱨᱤᱰᱟ ᱠᱚ ᱥᱮᱫ ᱪᱟᱞᱟᱣ ᱦᱩᱭᱟ, ᱯᱷᱞᱚᱨᱤᱰᱟ ᱡᱟᱦᱟᱸ ᱢᱤᱭᱟᱢᱤ ᱠᱚ ᱢᱮᱛᱟᱜᱼᱟ, ᱢᱤᱭᱟᱢᱤ ᱵᱤᱪ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱤᱱᱟᱹ ᱯᱚᱨᱮ ᱦᱟᱯᱮ ᱤᱭᱟᱹ ᱠᱚ ᱪᱟᱞᱟᱣ ᱦᱩᱭᱩᱜᱼᱟ, ᱜᱨᱟᱱᱰ ᱠᱮᱱᱤᱭᱟᱱ ᱠᱚ ᱪᱟᱞᱟᱣ ᱦᱩᱭᱩᱜᱼᱟ, ᱜᱨᱟᱱᱰ ᱠᱮᱱᱤᱭᱟᱱ᱾ ᱚ᱾ ᱜᱨᱟᱱᱰ ᱠᱮᱱᱤᱭᱟᱱ ᱦᱚᱸ ᱟᱹᱰᱤ ᱯᱷᱮᱢᱟᱥ ᱜᱮᱭᱟ᱾ ᱟᱨ ᱱᱚᱣᱟ ᱱᱚᱰᱮ ᱠᱷᱚᱱᱟᱜ ᱠᱟᱱᱟᱰᱟ ᱠᱚᱞᱮ ᱪᱟᱞᱟᱣ ᱞᱮᱱ ᱛᱟᱦᱮᱸᱫ, ᱡᱮᱢᱚᱱ ᱚᱴᱟᱣᱟ ᱦᱩᱭᱮᱱᱟ, ᱢᱚᱱᱴᱨᱤᱭᱟᱞ ᱦᱩᱭᱮᱱᱟ, ᱡᱟᱦᱟᱸ ᱡᱟᱦᱟᱸ ᱨᱮ ᱥᱟᱱᱛᱟᱲ ᱠᱚ ᱛᱟᱦᱮᱸ ᱠᱟᱱᱟ, ᱢᱟᱱᱮ᱾ ᱟᱹᱵᱤᱱ ᱫᱚ ᱢᱚᱴᱟᱢᱩᱴᱤ ᱥᱟᱱᱛᱟᱲ ᱢᱟᱱᱮ ᱯᱟᱸᱡᱟ ᱦᱤᱥᱟᱹᱵ ᱛᱮᱵᱤᱱ ᱢᱟᱱᱮ ᱥᱮᱱ ᱠᱟᱛᱮ ᱵᱤᱱ ᱯᱟᱸᱡᱟ ᱠᱚᱜᱮᱭᱟ? ᱦᱳᱭ, ᱯᱟᱸᱡᱟ ᱠᱚᱣᱟᱞᱤᱧ, ᱦᱳᱭ, ᱦᱳᱭ᱾ ᱟᱹᱰᱤ ᱱᱟᱯᱟᱭ ᱡᱤᱱᱤᱥ, ᱟᱹᱰᱤ ᱱᱟᱯᱟᱭ ᱡᱤᱱᱤᱥ᱾ ᱟᱫᱚ ᱱᱤᱛᱚᱜ ᱪᱮᱫ ᱞᱮᱠᱟ ᱚᱸᱰᱮ ᱫᱚ ᱢᱤᱱᱤᱭᱟᱯᱚᱞᱤᱥ ᱨᱮᱫᱚ ᱛᱤᱱᱟᱹᱜ ᱫᱤᱱ ᱜᱟᱱ ᱨᱮᱭᱟᱜ ᱛᱟᱦᱮᱱ ᱨᱮᱱᱟᱜ ᱤᱭᱟᱹ ᱢᱮᱱᱟᱜᱼᱟ? ᱟᱨ ᱱᱤᱛᱚᱜ ᱢᱮᱱᱟᱜ ᱞᱤᱧ ᱜᱮᱭᱟ ᱱᱟᱦᱟᱜ, ᱟᱫᱚ ᱟᱨ ᱢᱚᱴᱟᱢᱩᱴᱤ ᱟᱹᱞᱤᱧᱟᱜ ᱠᱮᱯ ᱢᱮᱱᱟᱜᱼᱟ ᱱᱟᱦᱟᱜ, ᱟᱨ 1.5 ᱵᱚᱪᱷᱚᱨ ᱜᱟᱱ ᱱᱟᱦᱟᱜ ᱢᱮᱱᱟᱜᱼᱟ, ᱩᱱᱟᱹᱜ ᱫᱷᱟᱹᱵᱤᱡ ᱫᱚ ᱱᱟᱦᱟᱜ ᱞᱤᱧ ᱛᱟᱦᱮᱱ ᱜᱮᱭᱟ᱾ ᱦᱮᱸ᱾ ᱡᱩᱫᱤ ᱡᱟᱦᱟᱱᱟᱜ ᱯᱚᱞᱤᱥᱤ ᱠᱚ ᱵᱟᱝ ᱪᱮᱧᱡᱚᱜᱼᱟ ᱟᱨ ᱯᱨᱚᱡᱮᱠᱴ ᱠᱚ ᱡᱩᱫᱤ ᱛᱟᱦᱮᱱ, ᱡᱟᱦᱟᱸ ᱛᱤᱱ ᱵᱷᱳᱨ ᱱᱟᱦᱟᱜ ᱯᱨᱚᱡᱮᱠᱴ ᱛᱟᱦᱮᱱᱟ, ᱩᱱ ᱵᱷᱳᱨ ᱢᱟ ᱱᱟᱦᱟᱜ ᱞᱤᱧ ᱛᱟᱦᱮᱱ ᱜᱮᱭᱟ᱾ ᱟᱫᱚ ᱱᱮᱠᱥᱴ ᱫᱚ ᱪᱮᱫ ᱞᱮᱠᱟ, ᱫᱷᱚᱨᱚ ᱚᱸᱰᱮᱱᱟᱜ ᱠᱚᱢᱯᱞᱤᱴ ᱞᱮᱱᱠᱷᱟᱱ ᱟᱨᱦᱚᱸ ᱮᱴᱟᱜ ᱠᱟᱱᱴᱨᱤ ᱪᱟᱞᱟᱜ ᱨᱮᱱᱟᱜ ᱛᱟᱦᱮᱱ ᱢᱤᱫᱴᱟᱝ ᱟᱥᱟ ᱢᱮᱱᱟᱜᱼᱟ ᱥᱮ ᱪᱮᱫ ᱞᱮᱠᱟ, ᱥᱮ ᱵᱮᱠ, ᱢᱟᱱᱮ ᱤᱱᱰᱤᱭᱟ ᱵᱮᱠ ᱨᱮᱱᱟᱜ ᱥᱮ ᱪᱮᱫ ᱞᱮᱠᱟ ᱪᱤᱱᱛᱟᱹ? ᱢᱟᱱᱮ ᱟᱹᱞᱤᱧᱟᱜ ᱢᱟ ᱱᱟᱦᱟᱜ ᱱᱤᱛᱚᱜ ᱢᱮᱱᱟᱜᱼᱟ, ᱤᱱᱰᱤᱭᱟ ᱢᱟᱲᱟᱝ ᱞᱤᱧ ᱨᱩᱣᱟᱹᱲᱟ, ᱤᱱᱰᱤᱭᱟ ᱠᱷᱚᱱ, ᱤᱱᱰᱤᱭᱟ ᱨᱩᱣᱟᱹᱲ ᱠᱟᱛᱮ ᱠᱤᱪᱷᱩ ᱜᱟᱱ ᱱᱚᱜᱼᱚᱭ ᱱᱟᱦᱟᱜ ᱠᱟᱹᱢᱤ ᱠᱚ ᱤᱭᱟᱹ ᱟᱠᱟᱫ ᱞᱤᱧ, ᱩᱨᱟᱞ ᱟᱠᱟᱫ ᱞᱤᱧ, ᱚᱱᱟ ᱠᱚ ᱟᱨᱦᱚᱸ ᱢᱟᱲᱟᱝ ᱥᱮᱫ ᱤᱫᱤ ᱦᱩᱭᱩᱜᱼᱟ᱾ ᱦᱮᱸ᱾ ᱤᱱᱟᱹ ᱯᱚᱨᱮ ᱟᱨᱦᱚᱸ ᱧᱮᱞ ᱦᱩᱭᱩᱜᱼᱟ ᱚᱠᱟ ᱠᱟᱱᱴᱨᱤ ᱥᱮᱫ ᱪᱟᱞᱟᱜ ᱦᱩᱭᱩᱜᱼᱟ, ᱡᱮᱢᱚᱱ ᱚᱱᱟ ᱠᱟᱱᱴᱨᱤ ᱨᱮ ᱥᱮᱱ ᱠᱟᱛᱮ ᱧᱮᱞ ᱪᱮᱫ ᱠᱟᱛᱮ ᱟᱵᱚ ᱪᱮᱫ ᱵᱚᱱ ᱪᱤᱠᱟᱹ ᱫᱟᱲᱮᱭᱟᱜᱼᱟ᱾ ᱢᱟᱱᱮ ᱯᱨᱚᱡᱮᱠᱴ ᱫᱚ ᱡᱟᱦᱟᱸ ᱠᱟᱱᱴᱨᱤ ᱨᱮᱱᱟᱜ ᱞᱤᱧ ᱤᱪᱪᱷᱟᱭᱟ, ᱚᱸᱰᱮ ᱚᱯᱥᱚᱱ ᱞᱤᱧ ᱦᱟᱛᱟᱣ ᱫᱟᱲᱮᱭᱟᱜᱼᱟ᱾ ᱟᱪᱪᱷᱟ, ᱟᱪᱪᱷᱟ, ᱟᱪᱪᱷᱟ᱾ ᱚᱱᱟ ᱫᱚ ᱱᱟᱦᱟᱜ ᱟᱹᱵᱤᱱᱟᱜ ᱛᱤ ᱨᱮᱜᱮ ᱢᱮᱱᱟᱜᱼᱟ, ᱟᱹᱵᱤᱱ ᱚᱠᱟ ᱨᱮᱵᱤᱱ ᱢᱚᱱᱮᱭᱟ ᱚᱱᱠᱟ ᱜᱮᱵᱤᱱ ᱪᱤᱠᱟᱹ ᱫᱟᱲᱮᱭᱟᱜᱼᱟ᱾ ᱟᱹᱰᱤ ᱱᱟᱯᱟᱭ᱾ ᱟᱪᱪᱷᱟ, ᱱᱤᱛᱚᱜ ᱫᱚ ᱛᱟᱦᱞᱮ ᱱᱚᱜᱼᱚᱭ ᱡᱮ ᱟᱹᱵᱤᱱ ᱦᱟᱱᱟ ᱠᱟᱱᱴᱨᱤ ᱱᱚᱣᱟ ᱠᱟᱱᱴᱨᱤ ᱵᱤᱱ ᱪᱟᱞᱟᱜ ᱠᱟᱱᱟ, ᱛᱟᱦᱞᱮ ᱜᱤᱫᱽᱨᱟᱹ ᱯᱤᱫᱽᱨᱟᱹ ᱫᱚ ᱦᱟᱸᱜ ᱠᱚ ᱛᱤᱱᱟᱹᱜ ᱥᱮᱬᱟ ᱟᱠᱟᱱᱟ, ᱮᱰᱩᱠᱮᱥᱚᱱ ᱠᱚᱫᱚ ᱪᱮᱫ ᱞᱮᱠᱟᱭᱮᱫ ᱠᱚᱣᱟ ᱵᱤᱱ? ᱦᱳᱭ, ᱱᱚᱣᱟ ᱟᱹᱰᱤ ᱵᱷᱟᱹᱜᱤ ᱠᱚᱥᱪᱮᱱᱥ ᱠᱟᱱᱟ᱾ ᱦᱮᱸ᱾ ᱛᱚ ᱱᱤᱛᱚᱜ ᱢᱟ ᱱᱟᱦᱟᱜ ᱜᱤᱫᱽᱨᱟᱹ ᱱᱚᱰᱮ ᱜᱮᱠᱤᱱ ᱯᱟᱲᱦᱟᱜ ᱠᱟᱱᱟ, ᱢᱟᱨᱟᱝ ᱤᱡ ᱜᱤᱫᱽᱨᱟᱹ ᱫᱚ ᱱᱟᱦᱟᱜ 6 ᱠᱞᱟᱥ ᱮ ᱪᱟᱞᱟᱜᱼᱟ, 11 ᱵᱚᱪᱷᱚᱨ ᱮ ᱦᱩᱭᱩᱜ ᱠᱟᱱᱟ᱾ ᱦᱮᱸ᱾ ᱟᱨ ᱦᱩᱰᱤᱧ ᱤᱡ ᱫᱚ ᱱᱟᱦᱟᱜ ᱵᱤᱴᱤ ᱠᱟᱱᱟᱭ, ᱩᱱᱤ 7 ᱵᱚᱪᱷᱚᱨ ᱮ ᱦᱩᱭᱩᱜ ᱠᱟᱱᱟ, ᱩᱱᱤ ᱫᱚ ᱱᱟᱦᱟᱜ ᱥᱮᱠᱮᱱᱰ ᱜᱨᱮᱰ ᱨᱮ ᱪᱟᱞᱟᱜᱼᱟᱭ᱾ ᱱᱤᱛᱚᱜ ᱥᱟᱢᱟᱨ ᱜᱮ ᱪᱟᱞᱟᱜ ᱠᱟᱱ ᱛᱟᱠᱚᱣᱟ, ᱟᱨ 3 ᱦᱟᱯᱛᱟ ᱯᱚᱨᱮ ᱱᱟᱦᱟᱜ ᱥᱠᱩᱞ ᱱᱟᱦᱟᱜ ᱮᱦᱚᱵᱚᱜᱼᱟ᱾ ᱢᱳᱥᱴ ᱯᱨᱚᱵᱟᱵᱞᱤ ᱥᱠᱩᱞ ᱢᱟ ᱱᱟᱦᱟᱜ ᱵᱟᱝᱟ, ᱚᱱᱞᱟᱭᱤᱱ ᱮᱰᱩᱠᱮᱥᱚᱱ ᱛᱮᱜᱮ ᱱᱟᱦᱟᱜ ᱪᱟᱞᱟᱜ ᱠᱟᱱᱟ ᱱᱤᱛᱚᱜ ᱢᱟ᱾ ᱟᱫᱚ ᱱᱚᱰᱮᱱᱟᱜ ᱥᱤᱥᱴᱮᱢ ᱛᱮᱜᱮ ᱱᱟᱦᱟᱜ ᱠᱤᱱ ᱪᱟᱞᱟᱜ ᱠᱟᱱᱟ᱾ ᱟᱫᱚ ᱟᱞᱮ ᱦᱚᱸ ᱯᱨᱤᱯᱮᱭᱟᱨ ᱨᱮ ᱢᱮᱱᱟᱜ ᱞᱮᱭᱟ, ᱡᱮᱢᱚᱱ ᱵᱟᱲᱟᱭᱟᱞᱮ ᱱᱚᱰᱮ ᱢᱟ ᱱᱟᱦᱟᱜ ᱵᱟᱞᱮ ᱛᱟᱦᱮᱱᱟ, ᱨᱩᱣᱟᱹᱲᱟᱞᱮ᱾ ᱚᱸᱰᱮᱱᱟᱜ ᱤᱱᱰᱤᱭᱟ ᱦᱤᱥᱟᱹᱵ ᱛᱮᱦᱚᱸ ᱠᱤᱪᱷᱩ ᱠᱤᱪᱷᱩ ᱡᱤᱱᱤᱥ ᱞᱮ ᱪᱮᱫ ᱟᱹᱠᱤᱱ ᱠᱟᱱᱟ᱾ ᱟᱪᱪᱷᱟ᱾ ᱯᱞᱟᱥ ᱮᱠᱥᱯᱤᱨᱤᱭᱮᱱᱥ ᱠᱟᱱ ᱛᱟᱹᱠᱤᱱᱟ ᱡᱮ ᱱᱚᱣᱟ ᱫᱤᱥᱚᱢ ᱨᱮ ᱪᱮᱫ ᱞᱮᱠᱟ ᱢᱮᱱᱟᱜᱼᱟ᱾ ᱚᱵᱚᱥᱥᱚ ᱱᱚᱣᱟ ᱦᱚᱸ ᱠᱟᱛᱷᱟ ᱠᱟᱱᱟ, ᱜᱚᱴᱟ ᱜᱮ ᱢᱟᱱᱮ ᱚᱠᱟᱨᱮ ᱪᱟᱞᱟᱣ ᱠᱟᱛᱮ ᱚᱸᱰᱮᱱᱟᱜ ᱥᱟᱞᱟᱜ ᱢᱤᱞᱟᱹ, ᱢᱟᱱᱮ ᱪᱮᱫ ᱠᱚ ᱢᱮᱛᱟᱜᱼᱟ, ᱮᱰᱡᱟᱥᱴ ᱫᱟᱲᱮ ᱨᱮᱱᱟᱜ ᱢᱤᱫᱴᱟᱝ ᱮᱵᱤᱞᱤᱴᱤ ᱦᱚᱸ ᱵᱟᱹᱲᱛᱤ, ᱢᱟᱱᱮ ᱤᱭᱟᱹ ᱛᱮᱭᱟᱨᱚᱜ ᱛᱟᱹᱠᱤᱱᱟ, ᱡᱮ ᱱᱚᱰᱮᱱᱟᱜ ᱡᱟᱦᱟᱸ ᱦᱩᱭ ᱠᱟᱱᱟ, ᱱᱚᱰᱮ ᱦᱮᱡ ᱠᱟᱛᱮ ᱤᱱᱰᱤᱭᱟ ᱨᱮ ᱡᱩᱫᱤ ᱟᱨᱦᱚᱸ ᱢᱤᱫ ᱵᱟᱨ ᱥᱮᱨᱢᱟ ᱠᱤᱱ ᱯᱟᱲᱦᱟᱣᱮᱱᱟ, ᱟᱨᱦᱚᱸ ᱡᱩᱫᱤ ᱮᱴᱟᱜ ᱠᱟᱱᱴᱨᱤ ᱪᱟᱞᱟᱣᱮᱱᱟ, ᱚᱸᱰᱮ ᱦᱚᱸᱠᱤᱱ ᱮᱰᱡᱟᱥᱴ ᱫᱟᱲᱮᱭᱟᱜᱼᱟ᱾ ᱱᱚᱣᱟ ᱢᱤᱫᱴᱟᱝ ᱵᱷᱟᱹᱜᱤ ᱡᱤᱱᱤᱥ᱾ ᱟᱨ ᱢᱤᱫᱴᱟᱝ ᱡᱤᱱᱤᱥ ᱞᱟᱹᱭ ᱥᱟᱱᱟ ᱞᱤᱧᱟ, ᱢᱟᱱᱮ ᱢᱤᱱᱤᱭᱟᱯᱚᱞᱤᱥ ᱡᱟᱦᱟᱸ ᱥᱤᱴᱤ ᱢᱮᱱᱟᱜᱼᱟ, ᱱᱚᱰᱮ ᱫᱚ ᱟᱹᱰᱤ ᱨᱟᱵᱟᱝᱟ᱾ ᱟᱨ ᱢᱤᱱᱤᱥᱳᱴᱟ ᱥᱴᱮᱴ ᱡᱟᱦᱟᱸ ᱠᱚ ᱢᱮᱛᱟᱜᱼᱟ, ᱱᱚᱣᱟ ᱫᱚ ᱠᱟᱱᱟᱰᱟ ᱵᱚᱨᱰᱟᱨ ᱥᱟᱞᱟᱜ ᱢᱤᱞᱟᱹᱣ ᱟᱠᱟᱱᱟ᱾ ᱟᱞᱮ ᱫᱚ ᱢᱚᱴᱟᱢᱩᱴᱤ 3 ᱜᱷᱚᱱᱴᱟ ᱜᱟᱱ ᱞᱮ ᱰᱨᱟᱭᱤᱵᱷ ᱞᱮᱠᱷᱟᱱ ᱠᱟᱱᱟᱰᱟ ᱞᱮ ᱥᱮᱴᱮᱨᱚᱜᱼᱟ᱾ ᱱᱚᱣᱟ ᱫᱚ one of the greenest state ᱠᱚ ᱢᱮᱛᱟᱜᱼᱟ, ᱜᱨᱤᱱᱮᱥᱴ ᱥᱴᱮᱴ ᱤᱱ USA᱾ ᱢᱟᱱᱮ ᱧᱮᱞᱮᱫ ᱜᱮᱭᱟ ᱵᱤᱱ ᱡᱟᱦᱟᱸ ᱯᱩᱨᱟᱹ ᱜᱨᱤᱱ᱾ ᱯᱩᱨᱟᱹ ᱜᱷᱟᱥ ᱠᱚ, ᱤᱭᱟᱹ ᱠᱚ, ᱫᱟᱨᱮ ᱠᱚ, ᱱᱟᱹᱲᱤ ᱠᱚ ᱯᱮᱨᱮᱡ ᱟᱠᱟᱱᱟ ᱵᱟᱝ? ᱟᱨ ᱚᱱᱟ ᱥᱟᱶᱛᱮ ᱱᱚᱰᱮ ᱟᱹᱰᱤ ᱡᱳᱨ ᱨᱟᱵᱟᱝ ᱛᱮ ᱢᱤᱱᱤᱭᱟᱯᱚᱞᱤᱥ ᱥᱤᱴᱤ ᱡᱟᱦᱟᱸ ᱰᱟᱣᱩᱱ ᱴᱟᱣᱩᱱ ᱢᱮᱱᱟᱜᱼᱟ, ᱚᱸᱰᱮ ᱡᱟᱦᱟᱸ ᱛᱤᱱᱟᱹᱜ ᱜᱮ ᱵᱤᱞᱰᱤᱝ ᱠᱚ ᱢᱮᱱᱟᱜᱼᱟ, ᱚᱱᱟ ᱵᱤᱞᱰᱤᱝ ᱡᱚᱛᱚ ᱥᱠᱟᱭᱣᱮ ᱛᱮ ᱠᱟᱱᱮᱠᱴᱮᱰ ᱢᱮᱱᱟᱜᱼᱟ᱾ ᱵᱟᱦᱨᱮ ᱨᱮ ᱡᱩᱫᱤ -30 ᱰᱤᱜᱽᱨᱤ ᱥᱮᱞᱥᱤᱭᱟᱥ ᱴᱮᱢᱯᱟᱨᱮᱪᱟᱨ ᱛᱟᱦᱮᱱᱟ, ᱮᱱ ᱨᱮᱦᱚᱸ ᱢᱟᱱᱮ ᱟᱨᱟᱢ ᱛᱮ ᱯᱩᱨᱟᱹ ᱵᱤᱞᱰᱤᱝ ᱵᱤᱱ ᱫᱟᱬᱟ ᱫᱟᱲᱮᱭᱟᱜᱼᱟ, ᱵᱷᱤᱛᱨᱤ ᱵᱷᱤᱛᱨᱤ ᱯᱩᱨᱟᱹ ᱠᱟᱱᱮᱠᱴᱮᱰ ᱢᱮᱱᱟᱜᱼᱟ᱾ ᱡᱟᱦᱟᱸ ᱛᱤᱱᱟᱹᱜ ᱜᱮ ᱚᱯᱷᱤᱥ ᱢᱮᱱᱟᱜᱼᱟ, ᱥᱚᱯᱤᱝ ᱠᱚᱢᱯᱞᱮᱠᱥ ᱢᱮᱱᱟᱜᱼᱟ, ᱤᱵᱷᱮᱱ ᱥᱴᱮᱰᱤᱭᱟᱢ ᱢᱮᱱᱟᱜᱼᱟ, ᱵᱟᱨᱭᱟ ᱥᱴᱮᱰᱤᱭᱟᱢ ᱢᱮᱱᱟᱜᱼᱟ᱾ ᱟᱪᱪᱷᱟ, ᱟᱪᱪᱷᱟ᱾ ᱰᱟᱣᱩᱱ ᱴᱟᱣᱩᱱ ᱨᱮᱜᱮ ᱢᱤᱫᱴᱟᱝ ᱥᱴᱮᱰᱤᱭᱟᱢ ᱠᱷᱚᱱᱟᱜ ᱫᱚᱥᱨᱟ ᱥᱴᱮᱰᱤᱭᱟᱢ ᱡᱩᱫᱤ ᱪᱟᱞᱟᱜ ᱥᱟᱱᱟ ᱵᱤᱱᱟ, ᱯᱩᱨᱟᱹ ᱵᱷᱤᱛᱨᱤ ᱵᱷᱤᱛᱨᱤ ᱛᱮᱵᱤᱱ ᱪᱟᱞᱟᱣ ᱫᱟᱲᱮᱭᱟᱜᱼᱟ᱾ ᱟᱹᱰᱤ ᱵᱷᱟᱹᱜᱤ ᱠᱟᱱᱮᱠᱴᱤᱵᱷᱤᱴᱤ ᱢᱮᱱᱟᱜᱼᱟ᱾ ᱟᱨ ᱚᱸᱰᱮ ᱫᱚ ᱱᱚᱣᱟ ᱥᱤᱛᱩᱝ ᱫᱤᱱ ᱫᱚ ᱛᱟᱦᱞᱮ ᱴᱮᱢᱯᱟᱨᱮᱪᱟᱨ ᱛᱤᱱᱟᱹᱜ ᱜᱟᱱ ᱛᱟᱦᱮᱱᱟ? ᱥᱤᱛᱩᱝ ᱫᱤᱱ ᱴᱮᱢᱯᱟᱨᱮᱪᱟᱨ ᱢᱮᱠᱥᱤᱢᱟᱢ 32, 33᱾ ᱟᱪᱪᱷᱟ᱾ ᱡᱮᱢᱚᱱ ᱛᱮᱦᱮᱧ ᱱᱟᱦᱟᱜ, ᱛᱮᱦᱮᱧ ᱫᱚ ᱠᱟᱹᱡ ᱠᱟᱹᱡ ᱨᱟᱵᱟᱝ ᱠᱟᱱ ᱜᱮᱭᱟ, ᱱᱤᱛᱚᱜ ᱢᱟᱱᱮ 17 ᱰᱤᱜᱽᱨᱤ ᱥᱮᱞᱥᱤᱭᱟᱥ ᱢᱮᱱᱟᱜᱼᱟ᱾ ᱟᱨ ᱚᱸᱰᱮᱱᱟᱜ ᱥᱯᱮᱥᱟᱞ ᱡᱟᱦᱟᱱᱟᱜ ᱚᱱᱠᱟᱱᱟᱜ ᱯᱷᱮᱢᱟᱥᱟ ᱡᱟᱦᱟᱸ ᱥᱮᱱᱛᱮ? ᱟᱨ ᱱᱚᱰᱮ ᱯᱷᱮᱢᱟᱥ ᱦᱤᱥᱟᱹᱵ ᱛᱮᱫᱚ ᱡᱮᱢᱚᱱ 10,000 ᱞᱮᱠᱥ ᱠᱚ ᱢᱮᱛᱟᱜᱼᱟ, ᱱᱚᱣᱟ ᱥᱴᱮᱴ ᱚᱯᱷ 10,000 ᱞᱮᱠᱥ᱾ ᱱᱚᱰᱮ ᱫᱚ ᱜᱚᱴᱟ ᱜᱮ ᱞᱮᱠᱥ ᱢᱮᱱᱟᱜᱼᱟ, ᱡᱟᱦᱟᱸ ᱵᱟᱠᱚ ᱢᱮᱱᱟ ᱥᱮᱬᱟ ᱥᱮᱬᱟ ᱵᱟᱸᱫᱷ᱾ ᱡᱷᱤᱞ, ᱡᱷᱤᱞ ᱥᱮ ᱵᱟᱸᱫᱷ, ᱦᱮᱸ, ᱦᱮᱸ᱾ ᱦᱳᱭ, ᱡᱷᱤᱞ᱾ ᱟᱨ ᱚᱸᱰᱮ ᱴᱨᱮᱞ ᱠᱚ ᱵᱮᱱᱟᱣ ᱠᱟᱜᱼᱟ, ᱟᱹᱵᱤᱱ ᱥᱮᱱ ᱠᱟᱛᱮᱱ ᱚᱸᱰᱮ ᱵᱤᱱ ᱣᱟᱠᱤᱝ ᱫᱟᱲᱮᱭᱟᱜᱼᱟ, ᱨᱟᱱᱤᱝ ᱫᱟᱲᱮᱭᱟᱜᱼᱟ ᱵᱤᱱ, ᱥᱠᱮᱴᱤᱝ ᱫᱟᱲᱮᱭᱟᱜᱼᱟ ᱵᱤᱱ᱾ ᱟᱨ ᱤᱱᱯᱷᱮᱠᱴ ᱡᱚᱛᱚ ᱞᱮᱠ ᱨᱮᱜᱮ ᱚᱱᱟ ᱵᱳᱴᱤᱝ ᱨᱮᱱᱟᱜ ᱥᱩᱵᱤᱫᱷᱟ ᱢᱮᱱᱟᱜᱼᱟ, ᱵᱳᱴᱤᱝ ᱵᱤᱱ, ᱟᱨ ᱦᱟᱹᱠᱩ ᱦᱚᱸᱵᱤᱱ ᱵᱟᱹᱲᱥᱤ ᱫᱟᱲᱮᱭᱟᱠᱚᱣᱟ᱾ ᱟᱹᱰᱤ ᱚᱱᱠᱟ ᱴᱩᱨᱤᱥᱴ ᱞᱮᱠᱟᱱᱟᱜ ᱡᱟᱭᱜᱟ ᱠᱟᱱᱟ᱾ ᱯᱞᱮᱥ ᱠᱟᱱᱟ, ᱟᱪᱪᱷᱟ᱾ ᱟᱨ ᱥᱠᱟᱭᱣᱮ ᱢᱟ ᱢᱮᱱᱟᱜ ᱜᱮᱭᱟ, ᱥᱠᱟᱭᱣᱮ ᱧᱮᱞ ᱡᱚᱝ ᱞᱮᱠᱟᱱ ᱡᱤᱱᱤᱥ ᱠᱟᱱᱟ᱾ ᱟᱪᱪᱷᱟ, ᱟᱪᱪᱷᱟ, ᱟᱪᱪᱷᱟ᱾ ᱟᱹᱰᱤ ᱱᱟᱯᱟᱭ᱾ ᱛᱚ ᱟᱯᱮ ᱠᱚ ᱡᱟᱜᱮ ᱵᱟᱨᱦᱮ ᱫᱟᱬᱟ ᱠᱟᱛᱮ ᱯᱩᱨᱟᱹ ᱣᱟᱨᱞᱰ ᱨᱮᱱᱟᱜ ᱡᱟᱦᱟᱸ ᱡᱟᱦᱟᱸ ᱠᱚ ᱡᱤᱱᱤᱥ, ᱡᱚᱛᱚ ᱡᱤᱱᱤᱥ ᱯᱮ ᱧᱮᱞ ᱟᱹᱜᱩ ᱫᱟᱲᱮᱭᱟᱜ ᱠᱟᱱᱟ, ᱟᱹᱰᱤ ᱜᱚᱨᱚᱵᱽ ᱨᱮᱱᱟᱜ ᱠᱟᱛᱷᱟ᱾ ᱟᱨ ᱡᱩᱫᱤ ᱧᱮᱞ ᱵᱟᱝ ᱞᱮ ᱫᱟᱲᱮᱭᱟᱜ ᱠᱟᱱ ᱨᱮᱦᱚᱸ, ᱱᱚᱜᱼᱚᱭ ᱡᱮ ᱜᱟᱞᱢᱟᱨᱟᱣ ᱛᱟᱞᱟᱛᱮ ᱫᱤᱥᱚᱢ ᱦᱚᱲ ᱴᱷᱮᱱ ᱯᱟᱥᱱᱟᱣ ᱦᱩᱭᱩᱜ ᱠᱟᱱᱟ᱾ ᱦᱮᱸ᱾ ᱛᱚᱵᱮ ᱟᱨ ᱢᱤᱫᱴᱟᱝ ᱠᱟᱛᱷᱟ ᱞᱤᱧ ᱢᱮᱱ ᱠᱟᱜᱼᱟ, ᱚᱱᱟ ᱫᱚ ᱦᱩᱭᱩᱜ ᱠᱟᱱᱟ, ᱟᱵᱚᱨᱮᱱ ᱡᱩᱣᱟᱹᱱ ᱠᱚ ᱱᱤᱛᱚᱜ ᱡᱟᱦᱟᱸᱭ ᱠᱚ ᱚᱞᱚᱜ ᱠᱟᱱᱟ ᱠᱚ, ᱯᱟᱲᱦᱟᱜ ᱠᱟᱱᱟ ᱠᱚ, ᱡᱩᱣᱟᱹᱱ ᱠᱚ ᱡᱟᱦᱟᱸᱭ ᱠᱚ, ᱛᱚ ᱩᱱᱠᱩ ᱠᱚ ᱤᱫᱤ ᱠᱟᱛᱮ ᱟᱹᱵᱤᱱ ᱵᱟᱨ ᱯᱮ ᱠᱟᱛᱷᱟ ᱠᱟᱹᱴᱤᱡ ᱢᱮᱱ ᱠᱟᱜ ᱵᱤᱱ, ᱪᱮᱫ ᱞᱮᱠᱟᱛᱮ ᱡᱤᱭᱚᱱ ᱨᱮ ᱥᱟᱠᱥᱮᱥ ᱞᱟᱹᱜᱤᱫ ᱛᱮ ᱮᱰᱩᱠᱮᱥᱚᱱ ᱟᱨ ᱚᱱᱟ ᱥᱟᱶ ᱥᱟᱶᱛᱮ ᱪᱮᱫ ᱠᱚᱠᱚ ᱪᱤᱠᱟᱹ ᱞᱮᱠᱷᱟᱱ ᱚᱱᱠᱟᱱᱟᱜ ᱡᱚᱵ ᱠᱚᱠᱚ ᱧᱟᱢ ᱫᱟᱲᱮᱭᱟᱜᱼᱟ, ᱚᱱᱟ ᱠᱚ ᱱᱟᱥᱮᱱᱟᱜ ᱠᱷᱟᱴᱚ ᱢᱟᱪᱷᱟᱛᱮ ᱠᱟᱹᱴᱤᱡ ᱜᱟᱞᱚᱪ ᱠᱟᱜ ᱵᱤᱱ᱾ ᱟᱹᱰᱤ ᱱᱟᱯᱟᱭ ᱠᱟᱛᱷᱟ ᱱᱚᱣᱟ ᱫᱚ, ᱢᱟᱱᱮ ᱟᱵᱚᱨᱮᱱ ᱡᱟᱦᱟᱸᱭ ᱡᱩᱣᱟᱹᱱ ᱠᱚᱲᱟ ᱠᱩᱲᱤ ᱢᱮᱱᱟᱜ ᱠᱚᱣᱟ, ᱩᱱᱠᱩ ᱴᱷᱮᱱ ᱜᱮ ᱟᱵᱚᱣᱟᱜ ᱵᱷᱚᱵᱤᱥᱥᱚᱛ ᱫᱚ ᱴᱤᱠᱟᱹᱣ ᱟᱠᱟᱱᱟ᱾ ᱩᱱᱠᱩ ᱪᱮᱫ ᱞᱮᱠᱟ ᱱᱤᱛᱚᱜ ᱠᱚ ᱠᱟᱹᱢᱤᱭᱟ ᱟᱨ ᱪᱮᱫ ᱞᱮᱠᱟ ᱢᱟᱲᱟᱝ ᱥᱮᱱ ᱠᱚ ᱞᱟᱦᱟᱜᱼᱟ, ᱚᱱᱟ ᱦᱤᱥᱟᱹᱵ ᱛᱮᱜᱮ ᱱᱟᱦᱟᱜ ᱟᱵᱚᱣᱟᱜ ᱥᱚᱢᱟᱡᱽ ᱫᱚ ᱱᱟᱦᱟᱜ ᱜᱟᱯᱟ ᱵᱮᱱᱟᱜᱼᱟ᱾ ᱛᱚ ᱡᱟᱦᱟᱸᱭ ᱜᱮ ᱱᱤᱛᱚᱜ ᱚᱞᱚᱜ ᱯᱟᱲᱦᱟᱣ ᱨᱮᱠᱚ ᱟᱬᱜᱚ ᱟᱠᱟᱱᱟ, ᱚᱞᱚᱜ ᱯᱟᱲᱦᱟᱣ ᱫᱚ ᱟᱹᱰᱤ ᱜᱮ ᱡᱟᱹᱨᱩᱨᱤᱭᱟ᱾ ᱟᱨ ᱚᱞᱚᱜ ᱯᱟᱲᱦᱟᱣ ᱥᱩᱢᱩᱝ ᱫᱚ ᱵᱟᱝᱟ, ᱡᱟᱦᱟᱸᱭ ᱜᱮ ᱡᱟᱦᱟᱸ ᱪᱷᱮᱛᱨᱚ ᱨᱮ ᱢᱟᱱᱮ ᱴᱮᱞᱮᱱᱴᱮᱰ ᱢᱮᱱᱟᱭᱟ, ᱚᱱᱟ ᱪᱷᱮᱛᱨᱚ ᱨᱮᱜᱮ ᱩᱱᱠᱩ ᱢᱟᱲᱟᱝ ᱥᱮᱫ ᱞᱟᱦᱟ ᱨᱮᱱᱟᱜ ᱠᱚ ᱪᱮᱥᱴᱟᱭ ᱢᱟ᱾ ᱟᱨ ᱢᱤᱫᱴᱟᱝ ᱡᱤᱣᱤ ᱨᱮᱱᱟᱜ ᱡᱟᱦᱟᱸ ᱵᱟᱠᱚ ᱢᱮᱱᱟ ᱜᱳᱞ ᱥᱮᱴ ᱦᱩᱭᱩᱜᱼᱟ ᱡᱮ ᱤᱧ ᱱᱩᱭᱤᱧ ᱵᱮᱱᱟᱜᱼᱟ ᱢᱮᱱᱛᱮ᱾ ᱚᱱᱟ ᱜᱳᱞ ᱥᱮᱴ ᱞᱮᱱᱠᱷᱟᱱ ᱟᱹᱵᱤᱱ ᱚᱱᱟ ᱞᱟᱹᱜᱤᱫ ᱠᱟᱹᱢᱤ ᱵᱤᱱ ᱪᱷᱩᱴᱟᱹᱜᱼᱟ᱾ ᱟᱨ ᱡᱩᱫᱤ ᱜᱳᱞ ᱵᱟᱹᱪᱩᱜ ᱛᱟᱹᱵᱤᱱᱟ, ᱢᱟᱱᱮ ᱵᱟᱝ ᱵᱮᱱᱟᱜ ᱥᱟᱱᱟᱭᱮᱫ ᱵᱤᱱᱟ, ᱮᱱᱠᱷᱟᱱ ᱱᱚᱣᱟ ᱦᱚᱸ ᱢᱤᱫᱴᱟᱝ ᱢᱮᱱᱟᱜᱼᱟ, ᱟᱪᱪᱷᱟ, ᱟᱹᱵᱤᱱᱟᱜ ᱡᱤᱣᱤ ᱨᱮ ᱪᱮᱫ ᱵᱟᱝ ᱮᱠᱥᱮᱯᱴ ᱥᱟᱱᱟᱭᱮᱫ ᱵᱤᱱᱟ, ᱵᱚᱛᱚᱨ ᱪᱮᱫ ᱢᱮᱱᱟᱜ ᱛᱟᱹᱵᱤᱱᱟ? ᱵᱚᱛᱚᱨ ᱛᱮᱦᱚᱸ ᱦᱚᱲ ᱠᱚ ᱠᱟᱹᱢᱤᱭᱟ᱾ ᱡᱮᱢᱚᱱ ᱟᱹᱞᱤᱧᱟᱜ ᱫᱚ ᱛᱟᱦᱮᱸ ᱠᱟᱱᱟ ᱡᱮ, ᱡᱮᱢᱚᱱ ᱱᱟᱪᱟᱨ ᱞᱮ ᱛᱟᱦᱮᱸ ᱠᱟᱱᱟ, ᱩᱱ ᱥᱚᱢᱚᱭ ᱛᱟᱦᱮᱸ ᱠᱟᱱᱟ ᱡᱮ ᱡᱟᱦᱟᱱᱟᱜ ᱜᱮ ᱰᱚᱠᱴᱚᱨ ᱠᱚᱴᱷᱮᱱ ᱡᱮᱢᱚᱱ ᱪᱟᱞᱟᱜ, ᱮᱱᱠᱷᱟᱱ ᱯᱩᱭᱥᱟᱹ ᱠᱚ ᱟᱹᱰᱤ ᱚᱵᱷᱟᱵ ᱛᱟᱦᱮᱸ ᱠᱟᱱᱟ, ᱡᱟᱦᱟᱸ ᱞᱮᱠᱟᱛᱮ ᱯᱩᱭᱥᱟᱹ ᱠᱟᱢᱟᱣ ᱦᱩᱭᱩᱜᱼᱟ᱾ ᱮᱱᱠᱷᱟᱱ ᱚᱱᱟ ᱢᱤᱫᱴᱟᱝ ᱛᱟᱦᱮᱸ ᱠᱟᱱᱟ ᱡᱮ ᱯᱩᱭᱥᱟᱹ ᱨᱮᱱᱟᱜ ᱚᱵᱷᱟᱵ ᱟᱞᱚ ᱛᱟᱦᱮᱱ ᱢᱟ᱾ ᱚᱱᱟ ᱟᱹᱞᱤᱧᱟᱜ ᱢᱤᱫᱴᱟᱝ ᱛᱟᱦᱮᱸ ᱠᱟᱱᱟ, ᱟᱨ ᱚᱱᱟᱜᱮ ᱢᱳᱴᱤᱵᱷᱮᱴ ᱠᱮᱫ ᱞᱤᱧᱟᱹ᱾ ᱚᱱᱠᱟᱜᱮ ᱟᱹᱰᱤ ᱦᱚᱲᱟᱜ ᱫᱚ ᱱᱚᱝᱠᱟ ᱛᱟᱦᱮᱱᱟ, ᱡᱮᱢᱚᱱ ᱤᱧ ᱟᱹᱰᱤ ᱢᱟᱨᱟᱝ ᱥᱴᱟᱨ ᱤᱧ ᱵᱮᱱᱟᱜᱼᱟ, ᱢᱤᱣᱡᱤᱠ ᱰᱟᱭᱨᱮᱠᱴᱚᱨ ᱥᱮ ᱮᱠᱴᱚᱨ ᱜᱤᱧ ᱵᱮᱱᱟᱜᱼᱟ, ᱥᱮ ᱠᱤᱝᱵᱟ ᱟᱹᱰᱤ ᱢᱟᱨᱟᱝ ᱰᱚᱠᱴᱚᱨ ᱤᱧ ᱵᱮᱱᱟᱜᱼᱟ, ᱤᱧᱡᱤᱱᱤᱭᱟᱨ ᱤᱧ ᱵᱮᱱᱟᱜᱼᱟ᱾ ᱚᱱᱟ ᱢᱤᱫᱴᱟᱝ ᱡᱤᱣᱤ ᱨᱮ ᱜᱳᱞ ᱫᱚ, ᱞᱚᱠᱥᱭᱚ ᱫᱚ ᱫᱚᱨᱠᱟᱨ ᱜᱮ᱾ ᱚᱱᱟ ᱡᱩᱫᱤ ᱵᱟᱝ ᱛᱟᱦᱮᱱᱟ, ᱮᱱᱠᱷᱟᱱ ᱵᱟᱹᱵᱤᱱ ᱵᱟᱲᱦᱟᱣ ᱫᱟᱲᱮᱭᱟᱜᱼᱟ᱾ ᱪᱮᱫᱟᱜ ᱥᱮ ᱟᱹᱵᱤᱱ ᱪᱮᱫ ᱞᱟᱹᱜᱤᱫ ᱛᱮᱦᱚᱸ ᱵᱟᱹᱵᱤᱱ ᱢᱳᱴᱤᱵᱷᱮᱴᱚᱜᱼᱟ᱾ ᱳᱠᱮ? ᱟᱨ ᱯᱟᱲᱦᱟᱣ ᱥᱩᱢᱩᱝ ᱫᱚ ᱵᱟᱝᱟ, ᱡᱮᱢᱚᱱ ᱟᱹᱵᱤᱱ ᱛᱟᱲᱟᱢ ᱟᱠᱟᱫ ᱵᱤᱱ, ᱚᱠᱟ ᱵᱤᱱ ᱪᱟᱞᱟᱜ ᱠᱟᱱᱟ ᱚᱱᱟ ᱵᱟᱲᱟᱭ ᱫᱚᱨᱠᱟᱨ᱾ ᱡᱩᱫᱤ ᱵᱤᱱ ᱛᱟᱲᱟᱢ ᱠᱟᱜᱼᱟ, ᱮᱱᱠᱷᱟᱱ ᱚᱠᱟ ᱯᱟᱪᱮᱫ ᱰᱷᱚᱲᱟ ᱨᱮᱜᱮ ᱵᱤᱱ ᱧᱩᱨᱩᱜᱼᱟ, ᱮᱱᱠᱷᱟᱱ ᱚᱱᱟ ᱦᱚᱸ ᱧᱮᱞ ᱦᱩᱭᱩᱜᱼᱟ᱾ ᱚᱱᱟᱛᱮ ᱡᱚᱠᱷᱚᱱ ᱵᱤᱱ ᱛᱟᱲᱟᱢᱟ, ᱮᱱᱠᱷᱟᱱ ᱟᱹᱵᱤᱱ ᱩᱭᱦᱟᱹᱨ ᱦᱩᱭᱩᱜᱼᱟ, ᱚᱠᱟ ᱦᱚᱨ ᱛᱮᱞᱤᱧ ᱪᱟᱞᱟᱣ ᱞᱮᱱᱠᱷᱟᱱ ᱟᱹᱞᱤᱧᱟᱜ ᱡᱟᱦᱟᱸ ᱚᱲᱟᱜ ᱢᱮᱱᱟᱜᱼᱟ, ᱰᱮᱥᱴᱤᱱᱤ ᱢᱮᱱᱟᱜᱼᱟ, ᱚᱸᱰᱮ ᱞᱤᱧ ᱥᱮᱴᱮᱨᱚᱜᱼᱟ᱾ ᱚᱱᱟ ᱟᱹᱰᱤ ᱟᱹᱰᱤ ᱜᱮ ᱫᱚᱨᱠᱟᱨᱚᱜᱼᱟ᱾ ᱟᱨ ᱱᱚᱣᱟ ᱦᱟᱨᱰ ᱣᱟᱨᱠ ᱡᱟᱦᱟᱸ ᱢᱮᱱᱟᱜᱼᱟ, ᱡᱮᱢᱚᱱ ᱢᱮᱦᱱᱚᱛ, ᱢᱮᱦᱱᱚᱛ ᱨᱮᱱᱟᱜ ᱫᱚ ᱠᱳᱱᱳ ᱨᱤᱯᱞᱮᱥᱢᱮᱱᱴ ᱵᱟᱹᱪᱩᱜᱼᱟ᱾ ᱟᱹᱵᱤᱱ ᱫᱚ ᱢᱮᱦᱱᱚᱛ ᱫᱚ ᱦᱩᱭᱩᱜ ᱜᱮᱭᱟ, ᱢᱟᱱᱮ ᱯᱷᱤᱡᱤᱠᱟᱞ ᱢᱮᱦᱱᱚᱛ ᱠᱤᱝᱵᱟ ᱢᱟᱭᱤᱱᱰ ᱨᱮᱱᱟᱜ ᱢᱮᱦᱱᱚᱛ, ᱚᱱᱟ ᱫᱚ ᱦᱩᱭᱩᱜ ᱜᱮᱭᱟ᱾ ᱚᱱᱠᱟ ᱜᱮ ᱡᱩᱫᱤ ᱡᱟᱦᱟᱸᱭ ᱜᱮ ᱢᱤᱫᱴᱟᱝ ᱦᱚᱨᱮ ᱥᱟᱵᱟ ᱟᱨ ᱤᱧ ᱚᱸᱰᱮᱧ ᱥᱮᱴᱮᱨᱚᱜ ᱜᱮᱭᱟ, ᱚᱱᱟ ᱢᱮᱦᱱᱚᱛ ᱡᱩᱫᱤ ᱢᱮᱦᱱᱚᱛᱟ, ᱰᱮᱯᱷᱤᱱᱮᱴᱞᱤ ᱩᱱᱠᱤᱱ ᱚᱸᱰᱮ ᱠᱤᱱ ᱥᱟᱠᱥᱮᱥᱚᱜ ᱜᱮᱭᱟ᱾ ᱟᱹᱞᱤᱧᱟᱜ ᱚᱱᱟ ᱯᱟᱹᱛᱭᱟᱹᱣ ᱢᱮᱱᱟᱜᱼᱟ᱾ ᱟᱹᱞᱤᱧ ᱧᱮᱞ ᱟᱠᱟᱫ ᱞᱤᱧ, ᱢᱟᱱᱮ ᱢᱮᱦᱱᱚᱛ ᱤᱫᱤ ᱠᱟᱛᱮᱱ ᱜᱮ ᱜᱚᱴᱟ ᱠᱚ ᱪᱤᱱᱦᱟᱹᱣ ᱟᱠᱟᱫ ᱞᱤᱧᱟ, ᱥᱠᱩᱞ ᱨᱮᱦᱚᱸ, ᱠᱚᱞᱮᱡᱽ ᱨᱮᱦᱚᱸ, ᱟᱨ ᱚᱱᱠᱟ ᱮᱰᱵᱷᱟᱭᱤᱥ ᱠᱚ ᱮᱢᱟ ᱞᱤᱧᱟ ᱡᱮ ᱵᱟᱝᱟ, ᱟᱢ ᱫᱚ ᱱᱚᱣᱟ ᱠᱚᱨᱟᱣ ᱞᱮᱠᱷᱟᱱ ᱵᱮᱥᱚᱜᱚᱜᱼᱟ᱾ ᱛᱚ ᱚᱱᱠᱟ ᱜᱮ ᱟᱹᱵᱤᱱ ᱡᱩᱫᱤ ᱡᱟᱦᱟᱸᱭ ᱜᱮ ᱱᱟᱦᱟᱜ ᱠᱚᱲᱟ ᱠᱩᱲᱤ ᱠᱚ ᱢᱮᱱᱟᱜ ᱠᱚᱣᱟ, ᱩᱱᱠᱩ ᱢᱮᱦᱱᱚᱛ ᱢᱟᱠᱚ, ᱚᱴᱳᱢᱮᱴᱤᱠᱟᱞᱤ ᱦᱚᱨ ᱠᱚ ᱧᱟᱢ ᱤᱫᱤᱭᱟ᱾ ᱜᱟᱭᱰᱮᱱᱥ ᱮᱢᱚᱜ ᱦᱚᱲ ᱟᱹᱰᱤ ᱜᱟᱱ ᱢᱮᱱᱟᱜ ᱠᱚᱣᱟ᱾ ᱟᱨ ᱡᱟᱦᱟᱱᱟᱜ ᱜᱮᱵᱤᱱ ᱠᱚᱨᱟᱣᱟ, ᱦᱟᱢᱮᱥᱟ ᱜᱷᱟᱢᱟᱱᱰ ᱟᱞᱚ ᱛᱟᱦᱮᱱ ᱢᱟ᱾ ᱟᱸᱡᱚᱢ ᱵᱤᱱ ᱠᱟᱛᱷᱟ, ᱦᱚᱲ ᱪᱮᱫ ᱠᱚ ᱢᱮᱱᱮᱜᱼᱟ, ᱚᱱᱟ ᱛᱩᱞᱟᱹ ᱡᱚᱠᱷᱟᱭ ᱵᱤᱱ᱾ ᱚᱱᱟ ᱡᱩᱫᱤ ᱟᱹᱵᱤᱱᱟᱜ ᱡᱤᱣᱤ ᱨᱮ ᱥᱮ ᱟᱹᱵᱤᱱᱟᱜ ᱜᱳᱞ ᱥᱟᱞᱟᱜ ᱵᱟᱭ ᱢᱮᱪᱮᱜᱼᱟ, ᱚᱱᱟ ᱫᱚ ᱤᱜᱱᱳᱨ ᱵᱤᱱ᱾ ᱟᱨ ᱡᱩᱫᱤ ᱟᱹᱵᱤᱱ ᱚᱱᱟᱛᱮ ᱤᱱᱥᱯᱟᱭᱨᱮᱥᱚᱱ ᱵᱤᱱ ᱢᱮᱱᱮᱜᱼᱟ, ᱮᱱᱠᱷᱟᱱ ᱚᱱᱟ ᱰᱟᱦᱟᱨ ᱛᱮ ᱛᱟᱲᱟᱢ ᱵᱤᱱ᱾ ᱡᱚᱛᱚ ᱠᱷᱚᱱ ᱢᱟᱨᱟᱝ ᱦᱩᱭᱩᱜ ᱠᱟᱱᱟ, ᱚᱠᱟ ᱞᱮᱠᱟ ᱵᱤᱱ ᱵᱮᱱᱟᱜ ᱠᱟᱱᱟ, ᱩᱱᱠᱩᱣᱟᱜ ᱡᱤᱣᱱᱤ ᱯᱟᱲᱦᱟᱣ ᱫᱚ ᱟᱹᱰᱤ ᱫᱚᱨᱠᱟᱨ ᱜᱮ᱾ ᱛᱚᱵᱮᱱᱟ ᱵᱤᱱ ᱴᱷᱤᱠᱟᱹᱭᱟ, ᱟᱪᱪᱷᱟ, ᱩᱱᱠᱩ ᱪᱮᱫ ᱞᱮᱠᱟᱛᱮ ᱚᱸᱰᱮ ᱠᱚ ᱥᱮᱴᱮᱨ ᱟᱠᱟᱱᱟ᱾ ᱦᱚᱨ ᱛᱮᱵᱤᱱ ᱛᱟᱲᱟᱢ ᱞᱮᱠᱷᱟᱱ ᱛᱚᱦᱚᱫ ᱢᱟᱵᱤᱱ ᱛᱚᱦᱚᱫᱚᱜ ᱜᱮᱭᱟ, ᱢᱟᱱᱮ ᱵᱟᱡᱟᱣ ᱦᱚᱸᱵᱤᱱ ᱵᱟᱡᱟᱜ ᱜᱮᱭᱟ, ᱢᱮᱱᱠᱷᱟᱱ ᱚᱱᱟ ᱛᱚᱦᱚᱫ ᱠᱟᱛᱮᱱ ᱡᱮ ᱚᱸᱰᱮ ᱜᱮ ᱛᱤᱸᱜᱩ ᱩᱛᱟᱹᱨᱚᱜ, ᱚᱱᱠᱟ ᱫᱚ ᱵᱟᱝᱟ᱾ ᱢᱟᱲᱟᱝ ᱥᱮᱫ ᱞᱟᱦᱟ ᱟᱠᱟᱱ ᱛᱟᱦᱮᱱ ᱵᱤᱱ, ᱛᱟᱲᱟᱢ ᱟᱠᱟ ᱛᱟᱦᱮᱱ ᱵᱤᱱ, ᱡᱟᱦᱟᱸ ᱛᱤᱱ ᱵᱷᱳᱨ ᱟᱹᱵᱤᱱ ᱵᱟᱵᱤᱱ ᱥᱮᱴᱮᱨᱚᱜᱼᱟ ᱟᱹᱵᱤᱱᱟᱜ ᱡᱟᱭᱜᱟ᱾ ᱟᱹᱰᱤ ᱫᱟᱢᱟᱱ ᱠᱟᱛᱷᱟ ᱵᱤᱱ ᱞᱟᱹᱭ ᱠᱮᱜᱼᱟ, ᱟᱹᱰᱤ ᱜᱟᱱ ᱜᱩᱨᱩᱛᱛᱚᱯᱩᱨᱱᱚ ᱯᱚᱭᱮᱱᱴ ᱵᱤᱱ ᱟᱣᱩᱴ ᱠᱮᱜᱼᱟ᱾ ᱡᱟᱦᱟᱸᱭ ᱠᱚ ᱡᱩᱫᱤ ᱱᱚᱣᱟ ᱠᱚ ᱯᱷᱚᱞᱳᱭᱟ, ᱥᱟᱹᱨᱤ ᱥᱟᱹᱨᱤ ᱜᱮ ᱱᱚᱣᱟ ᱫᱚ ᱟᱹᱰᱤ ᱥᱟᱹᱨᱤ ᱠᱟᱛᱷᱟ ᱵᱤᱱ ᱞᱟᱹᱭ ᱠᱮᱜᱼᱟ ᱡᱮ ᱪᱷᱩᱴᱟᱹᱣ ᱢᱤᱫᱴᱟᱝ ᱢᱟᱨᱟᱝ ᱡᱤᱱᱤᱥ ᱢᱮᱱᱟᱜᱼᱟ᱾ ᱪᱷᱩᱴᱟᱹᱣ ᱨᱮᱱᱟᱜ ᱫᱚ ᱚᱱᱟ ᱨᱮ ᱚᱞᱴᱟᱨᱱᱮᱴᱤᱵᱷ ᱫᱚ ᱪᱮᱫ ᱦᱚᱸ ᱵᱟᱹᱪᱩᱜ ᱟᱹᱱᱤᱡ᱾ ᱪᱷᱩᱴᱟᱹᱣ ᱦᱮᱵᱤᱴᱥ ᱴᱟᱜ ᱡᱟᱦᱟᱸ ᱠᱚᱣᱥᱚᱞ ᱛᱮ ᱟᱹᱜᱩ ᱦᱩᱭᱩᱜᱼᱟ ᱱᱤᱡᱮ ᱵᱷᱤᱛᱤᱨ ᱨᱮ, ᱚᱱᱟ ᱫᱚ ᱢᱮᱱᱴᱟᱞᱤ ᱦᱩᱭᱩᱜ ᱠᱤ ᱵᱟᱝᱠᱷᱟᱱ ᱯᱷᱤᱡᱤᱠᱮᱞ ᱪᱷᱩᱴᱟᱹᱣ ᱦᱩᱭᱩᱜ, ᱡᱟᱦᱟᱱᱟᱜ ᱜᱮ, ᱱᱚᱣᱟ ᱦᱚᱸ ᱟᱹᱰᱤ ᱵᱷᱟᱭᱴᱟᱞ ᱯᱚᱭᱮᱱᱴ ᱵᱤᱱ ᱞᱟᱹᱭ ᱠᱮᱜᱼᱟ᱾ ᱟᱨ ᱡᱟᱦᱟᱸ ᱰᱟᱦᱟᱨ ᱵᱤᱱ ᱴᱷᱟᱹᱣᱠᱟᱹ ᱟᱠᱟᱫᱼᱟ, ᱚᱱᱟ ᱴᱷᱟᱹᱣᱠᱟᱹ ᱰᱟᱦᱟᱨ ᱪᱟᱞᱟᱜ ᱨᱮ ᱛᱟᱞᱟᱨᱮ ᱪᱮᱫ ᱪᱮᱫ ᱠᱚ ᱢᱮᱱᱟᱜᱼᱟ, ᱚᱱᱟ ᱠᱚ ᱱᱳᱴᱤᱥ ᱫᱚᱨᱠᱟᱨ᱾ ᱚᱠᱟ ᱰᱟᱦᱟᱨ ᱛᱤᱧ ᱪᱟᱞᱟᱣ ᱞᱮᱱᱠᱷᱟᱱ ᱫᱚ ᱠᱷᱟᱲᱟ ᱨᱮ ᱵᱟᱹᱧ ᱦᱮᱡᱟᱝᱚᱜᱼᱟ, ᱥᱮ ᱵᱟᱝᱠᱷᱟᱱ ᱤᱧᱟᱹᱜ ᱡᱟᱭᱜᱟ ᱨᱤᱧ ᱥᱮᱴᱮᱨ ᱫᱟᱲᱮᱭᱟᱜᱼᱟ, ᱱᱚᱣᱟ ᱠᱚ ᱟᱹᱰᱤ ᱵᱷᱟᱭᱴᱟᱞ ᱯᱚᱭᱮᱱᱴ᱾ ᱟᱹᱰᱤ ᱱᱟᱯᱟᱭ, ᱟᱹᱰᱤ ᱱᱟᱯᱟᱭ᱾ ᱛᱚ, ᱱᱚᱜᱼᱚ ᱱᱚᱝᱠᱟᱱ ᱡᱤᱱᱤᱥ᱾ ᱢᱤᱫᱴᱟᱝ ᱠᱟᱛᱷᱟ ᱦᱩᱭᱩᱜ ᱠᱟᱱᱟ, ᱡᱮᱢᱚᱱ ᱟᱵᱚ ᱡᱮᱢᱚᱱ ᱱᱟᱦᱟᱜ ᱵᱚᱱ ᱤᱭᱟᱹᱭᱮᱫᱼᱟ, ᱡᱟᱦᱟᱸᱭ ᱜᱮ, ᱢᱟᱱᱮ, ᱱᱚᱣᱟ ᱡᱤᱣᱤ ᱫᱚ ᱪᱟᱞᱟᱣ ᱟᱠᱟ ᱜᱮ ᱛᱟᱦᱮᱱᱟ, ᱢᱟᱱᱮ, ᱟᱵᱮᱱ ᱥᱚᱢᱚᱭ ᱫᱚ ᱪᱟᱞᱟᱣ ᱟᱠᱟ ᱜᱮ ᱛᱟᱦᱮᱱᱟ, ᱡᱮᱢᱚᱱ ᱞᱤᱸᱡᱤᱜ ᱜᱟᱰᱟ ᱞᱮᱠᱟ᱾ ᱜᱟᱰᱟ ᱫᱟᱜ ᱫᱚ ᱪᱟᱞᱟᱣ ᱟᱠᱟ ᱜᱮ ᱛᱟᱦᱮᱱᱟ, ᱚᱱᱟ ᱫᱚ ᱵᱟᱵᱮᱱ ᱨᱩᱠᱟᱹᱣ ᱫᱟᱲᱮᱭᱟᱜᱼᱟ, ᱟᱡᱟᱜ ᱢᱚᱱᱮᱛᱮ ᱚᱠᱟ ᱥᱮᱫ ᱪᱚ ᱪᱟᱞᱟᱜ ᱠᱟᱱᱟ᱾ ᱢᱮᱱᱠᱷᱟᱱ ᱚᱸᱰᱮ ᱜᱮ ᱡᱩᱫᱤ ᱜᱷᱟᱹᱴᱤ ᱵᱮᱱᱟᱣ ᱠᱟᱛᱮ ᱢᱤᱫᱴᱟᱝ ᱤᱞᱮᱠᱴᱨᱤᱥᱤᱴᱤ ᱵᱤᱱ ᱵᱮᱱᱟᱣᱟ, ᱚᱱᱟᱛᱮ ᱛᱤᱱᱟᱹᱜ ᱫᱤᱥᱚᱢᱮ ᱢᱟᱨᱥᱟᱞᱮᱜᱼᱟ᱾ ᱢᱮᱱᱠᱷᱟᱱ ᱚᱱᱟ ᱞᱟᱹᱜᱤᱫ ᱛᱮ ᱮᱯᱷᱟᱨᱴ ᱢᱟ ᱫᱚᱨᱠᱟᱨ, ᱟᱡ ᱢᱟ ᱜᱷᱟᱹᱴᱤ ᱢᱟ ᱵᱟᱝ ᱵᱮᱱᱟᱜᱼᱟ᱾ ᱵᱟᱝ ᱵᱮᱱᱟᱜᱼᱟ, ᱜᱷᱟᱹᱴᱤ ᱵᱮᱱᱟᱣ ᱞᱟᱹᱜᱤᱫ ᱛᱮ ᱠᱷᱟᱴᱟᱣ ᱫᱚᱨᱠᱟᱨ᱾ ᱚᱱᱟᱛᱮ ᱟᱹᱵᱤᱱ ᱦᱚᱸ ᱡᱟᱦᱟᱸ ᱥᱮᱫ ᱵᱤᱱ ᱪᱟᱞᱟᱜᱼᱟ, ᱟᱹᱵᱤᱱ ᱦᱚᱸ ᱟᱹᱵᱤᱱᱟᱜ ᱢᱤᱫᱴᱟᱝ ᱡᱤᱣᱤ ᱨᱮ ᱢᱤᱫᱴᱟᱝ ᱜᱷᱟᱹᱴᱤ ᱫᱚ ᱵᱮᱱᱟᱣ ᱦᱩᱭᱩᱜᱼᱟ, ᱚᱸᱰᱮ ᱠᱚᱥᱴᱚᱜ ᱦᱩᱭᱩᱜᱼᱟ, ᱛᱚᱵᱮᱭᱮᱱᱟ ᱚᱸᱰᱮ ᱦᱟᱭᱰᱨᱳ ᱤᱞᱮᱠᱴᱨᱤᱥᱤᱴᱤ ᱯᱟᱣᱟᱨ ᱫᱚ ᱦᱤᱡᱩᱜᱼᱟ᱾ ᱟᱭᱢᱟ ᱥᱟᱨᱦᱟᱣ᱾ ᱚᱱᱛᱮ ᱪᱮᱫ ᱞᱤᱧ ᱢᱮᱱᱟ, ᱛᱮᱦᱮᱧ ᱟᱯᱮ ᱠᱚ, ᱢᱟᱱᱮ, ᱱᱚᱜᱼᱚᱭ ᱡᱮ ᱟᱯᱮ ᱠᱚᱣᱟᱜ ᱫᱟᱢᱟᱱ ᱫᱟᱢᱟᱱ ᱠᱟᱛᱷᱟ ᱟᱵᱚᱨᱤᱱ ᱱᱤᱛᱚᱜ ᱠᱟᱱ ᱨᱤᱱ ᱡᱩᱣᱟᱹᱱ ᱠᱚ ᱟᱸᱡᱚᱢ ᱫᱚᱨᱠᱟᱨ, ᱥᱮ ᱟᱯᱮᱭᱟᱜ ᱥᱟᱠᱥᱮᱥ ᱧᱮᱞᱛᱮ ᱟᱠᱚᱣᱟᱜ ᱢᱚᱱᱮ ᱨᱮᱦᱚᱸ, ᱪᱮᱫ ᱠᱚ ᱢᱮᱛᱟᱜᱼᱟ, ᱨᱟᱹᱥᱠᱟᱹ ᱥᱟᱨᱥᱟᱜ ᱢᱟ ᱥᱮ ᱪᱷᱩᱴᱟᱹᱣ ᱵᱟᱹᱲᱛᱤᱜ ᱢᱟ᱾ ᱱᱟᱯᱟᱭ, ᱟᱹᱵᱤᱱ ᱴᱷᱮᱱ ᱠᱷᱚᱱᱟᱜ ᱟᱹᱰᱤ ᱜᱟᱱ ᱫᱟᱢᱟᱱ ᱡᱤᱱᱤᱥ ᱠᱚᱞᱤᱧ ᱧᱟᱢ ᱠᱮᱜᱼᱟ, ᱥᱮ ᱠᱚ ᱥᱟᱱᱟᱢ ᱠᱚᱞᱮ ᱧᱟᱢ ᱠᱮᱜᱼᱟ᱾ ᱟᱪᱪᱷᱟ, ᱚᱱᱟ ᱚᱠᱟ ᱞᱟᱭᱵᱨᱮᱨᱤ ᱤᱫᱤ ᱠᱟᱛᱮ ᱵᱤᱱ ᱢᱮᱱ ᱠᱮᱜᱼᱟ, ᱛᱚ ᱚᱸᱰᱮᱱᱟᱜ ᱢᱟ ᱡᱮᱦᱮᱛᱩ ᱩᱱ ᱢᱟᱨᱟᱝ ᱠᱟᱹᱢᱤ ᱦᱚᱨᱟ ᱩᱱ ᱫᱤᱱ ᱠᱷᱚᱱᱟᱜ ᱵᱤᱱ ᱪᱟᱹᱞᱩ ᱟᱠᱟᱫᱼᱟ, ᱛᱚ ᱚᱸᱰᱮ ᱡᱟᱦᱟᱸᱭ ᱠᱚ ᱱᱟᱜ ᱟᱯᱮ ᱠᱳᱨ ᱵᱚᱰᱤ ᱠᱟᱱᱟ ᱯᱮ, ᱚᱱᱟ ᱢᱟᱵᱤᱱ ᱞᱟᱹᱭ ᱠᱮᱫ ᱜᱮ, ᱟᱫᱚ ᱵᱟᱰᱟᱭ ᱥᱟᱱᱟᱭᱮᱫ ᱞᱤᱧᱟ ᱚᱸᱰᱮ ᱟᱨ ᱠᱚ ᱚᱠᱟ ᱞᱮᱠᱟᱱ ᱦᱚᱲ ᱠᱚ, ᱢᱟᱱᱮ, ᱚᱸᱰᱮ ᱮᱱᱜᱮᱡᱽ ᱢᱮᱱᱟᱜ ᱠᱚᱣᱟ ᱥᱮ ᱪᱮᱫ ᱞᱮᱠᱟ ᱠᱚ ᱢᱮᱱᱴᱮᱱᱮᱫ ᱛᱟᱵᱚᱱᱟ, ᱟᱨ ᱥᱟᱶᱛᱮ ᱚᱸᱰᱮ ᱱᱤᱛᱚᱜ ᱫᱷᱟᱹᱵᱤᱡ ᱥᱴᱩᱰᱮᱱᱴᱥ ᱠᱚ ᱛᱤᱱᱟᱹᱜ ᱜᱟᱱ ᱠᱚ ᱦᱩᱭ ᱡᱟᱣᱨᱟ ᱟᱠᱟᱱᱟ, ᱟᱨ ᱩᱱᱠᱩ ᱥᱴᱩᱰᱮᱱᱴᱥ ᱠᱚᱫᱚ ᱥᱩᱫᱷᱩ ᱢᱩᱥᱟᱵᱚᱱᱤ ᱠᱚᱨᱮᱱ ᱜᱮ ᱥᱮ ᱵᱟᱨᱦᱮ ᱠᱚᱨᱮ ᱠᱷᱚᱱᱟᱜ ᱦᱚᱸᱠᱚ ᱦᱤᱡᱩᱜ ᱠᱟᱱᱟ ᱥᱮ ᱪᱮᱫ ᱞᱮᱠᱟ? ᱱᱚᱜᱼᱚ ᱱᱟ ᱠᱚ ᱠᱟᱹᱴᱤᱡ ᱜᱟᱞᱚᱪ ᱧᱚᱜ ᱵᱤᱱ᱾ ᱥᱤᱭᱳᱨ, ᱟᱹᱰᱤ ᱱᱟᱯᱟᱭ ᱠᱚᱥᱪᱮᱱ ᱱᱚᱣᱟ ᱫᱚ᱾ ᱡᱮᱢᱚᱱ ᱱᱟᱦᱟᱜ ᱟᱹᱞᱤᱧ ᱡᱟᱦᱟᱸᱭ ᱢᱮᱱ ᱥᱟᱱᱟᱭᱮᱫ ᱞᱤᱧᱟᱹ, ᱚᱸᱰᱮ ᱟᱹᱛᱩ ᱢᱟᱹᱡᱷᱤ ᱢᱟ ᱱᱤᱦᱟᱹᱛ ᱜᱮ ᱫᱚᱨᱠᱟᱨ, ᱤᱱᱟᱹ ᱥᱟᱶᱛᱮ ᱟᱹᱛᱩ ᱦᱚᱲ, ᱟᱹᱛᱩ ᱨᱤᱱᱤᱡ ᱡᱟᱦᱟᱸᱭ ᱱᱟᱭᱠᱮ ᱵᱟᱵᱟ, ᱩᱱᱠᱩ ᱠᱚᱣᱟᱜ ᱩᱭᱦᱟᱹᱨ ᱪᱤᱱᱛᱟᱹ ᱦᱚᱸ ᱟᱹᱞᱤᱧ ᱥᱟᱞᱟᱜ ᱢᱮᱪ ᱮᱱᱟ, ᱟᱞᱮ ᱥᱟᱞᱟᱜ ᱢᱮᱪ ᱮᱱᱟ, ᱡᱟᱦᱟᱸᱭ ᱠᱟᱱᱟ ᱠᱳᱨ ᱵᱚᱰᱤ᱾ ᱟᱨ ᱚᱱᱠᱟ ᱛᱮᱞᱮ ᱮᱦᱚᱵ ᱠᱮᱜᱼᱟ᱾ ᱟᱨ ᱚᱸᱰᱮ ᱢᱤᱫᱴᱟᱝ ᱵᱟᱹᱵᱩ ᱜᱤᱫᱽᱨᱟᱹ ᱢᱮᱱᱟᱭᱟ, ᱢᱤᱨᱡᱟᱹ ᱦᱟᱸᱥᱫᱟ, ᱩᱱᱠᱤᱱ ᱢᱤᱨᱡᱟᱹ ᱦᱟᱸᱥᱫᱟ ᱛᱟᱹᱠᱤᱱ ᱮᱦᱚᱵ ᱠᱷᱚᱱᱟᱜ, ᱢᱟᱱᱮ, ᱚᱸᱰᱮ ᱤᱱᱵᱷᱚᱞᱵᱷ ᱢᱮᱱᱟᱜ ᱠᱤᱱᱟ᱾ ᱩᱱᱠᱤᱱ ᱥᱟᱶᱛᱮ ᱟᱹᱠᱤᱱᱟᱜ ᱞᱤᱰᱟᱨᱥᱤᱯ ᱴᱤᱢ ᱠᱤᱱ ᱵᱮᱱᱟᱣ ᱟᱠᱟᱫᱼᱟ, ᱡᱮᱢᱚᱱ ᱟᱠᱟᱥ ᱢᱩᱨᱢᱩ ᱦᱩᱭᱱᱟᱭ, ᱫᱟᱥᱢᱟᱛ ᱦᱟᱸᱥᱫᱟ ᱦᱩᱭᱱᱟᱭ, ᱨᱟᱡᱽ ᱢᱟᱨᱰᱤ ᱦᱩᱭᱱᱟᱭ, ᱩᱱᱠᱩ ᱠᱚ ᱟᱨ ᱠᱤᱪᱷᱩ ᱜᱟᱱ ᱠᱩᱲᱤ ᱜᱤᱫᱽᱨᱟᱹ ᱠᱚ ᱢᱮᱱᱟᱜ ᱠᱚᱣᱟ, ᱩᱱᱠᱩ ᱠᱚ ᱤᱫᱤ ᱠᱟᱛᱮ ᱱᱚᱣᱟ ᱞᱟᱭᱵᱨᱮᱨᱤ ᱫᱚ ᱟᱹᱰᱤ ᱵᱷᱟᱹᱜᱤ ᱪᱟᱞᱟᱜ ᱠᱟᱱᱟ᱾ ᱱᱤᱛᱚᱜ ᱢᱚᱴᱟᱢᱩᱴᱤ 100 ᱜᱟᱱ ᱜᱤᱫᱽᱨᱟᱹ ᱚᱸᱰᱮ ᱠᱚ ᱯᱟᱲᱦᱟᱜ ᱠᱟᱱᱟ, ᱦᱤᱡᱩᱜ ᱠᱟᱱᱟ ᱠᱚ, ᱟᱨ ᱵᱮᱪ ᱣᱟᱭᱤᱡ ᱠᱚ ᱯᱟᱲᱦᱟᱜ ᱠᱟᱱᱟ᱾ ᱠᱷᱟᱹᱞᱤ ᱯᱟᱲᱦᱟᱜ ᱥᱩᱢᱩᱝ ᱫᱚ ᱵᱟᱝᱟ, ᱚᱸᱰᱮ ᱠᱷᱚᱱᱟᱜ ᱢᱤᱫᱴᱟᱝ ᱜᱤᱫᱽᱨᱟᱹ ᱴᱟᱴᱟ ᱯᱷᱩᱴᱵᱚᱞ ᱮᱠᱟᱰᱮᱢᱤ ᱨᱮ ᱮᱱᱴᱨᱤ ᱧᱟᱢ ᱟᱠᱟᱫᱼᱟᱭ, ᱩᱱᱤ ᱟᱹᱰᱤ ᱵᱷᱟᱹᱜᱤ᱾ ᱛᱚ ᱜᱚᱴᱟ ᱮᱨᱤᱭᱟ ᱨᱮᱜᱮ ᱟᱞᱮ, ᱢᱟᱱᱮ ᱜᱤᱫᱽᱨᱟᱹ ᱢᱟᱲᱟᱝ ᱥᱮᱫ ᱠᱚ ᱞᱟᱦᱟ ᱤᱫᱤᱜ ᱠᱟᱱᱟ, ᱟᱭᱳ ᱵᱟᱵᱟ ᱦᱚᱸ ᱩᱱᱠᱩ ᱟᱹᱰᱤ ᱡᱳᱨ ᱥᱟᱯᱳᱨᱴ ᱠᱚ ᱮᱢᱟ ᱠᱚ ᱠᱟᱱᱟ᱾ ᱡᱮᱢᱚᱱ ᱠᱟᱹᱡ ᱠᱟᱹᱡ ᱜᱤᱫᱽᱨᱟᱹ ᱯᱟᱲᱦᱟᱜ ᱠᱚ ᱦᱤᱡᱩᱜᱼᱟ, 8 ᱵᱟᱡᱟ ᱫᱷᱟᱹᱵᱤᱡ ᱠᱚ ᱯᱟᱲᱦᱟᱜᱼᱟ ᱟᱹᱭᱩᱵ, ᱮᱱᱠᱷᱟᱱ ᱩᱱᱠᱩ ᱫᱚ ᱚᱸᱰᱮ ᱠᱷᱚᱱ ᱤᱫᱤ ᱠᱚ ᱦᱤᱡᱩᱜᱼᱟ᱾ ᱟᱞᱮ ᱟᱹᱛᱩ ᱥᱩᱨ ᱠᱚᱨᱮ ᱡᱟᱦᱟᱸ ᱜᱮ ᱯᱩᱲᱥᱤ ᱟᱹᱛᱩ ᱢᱮᱱᱟᱜᱼᱟ, ᱚᱸᱰᱮ ᱠᱷᱚᱱ ᱦᱚᱸ ᱜᱤᱫᱽᱨᱟᱹ ᱠᱚ ᱦᱤᱡᱩᱜᱼᱟ ᱯᱟᱲᱦᱟᱜ, ᱟᱨ ᱟᱭᱳ ᱵᱟᱵᱟ ᱟᱹᱭᱩᱵ ᱵᱮᱲᱟ ᱚᱸᱰᱮ ᱠᱷᱚᱱ ᱠᱚ ᱤᱫᱤ ᱠᱚᱣᱟ ᱯᱟᱲᱦᱟᱣ ᱦᱩᱭ ᱞᱮᱠᱷᱟᱱ ᱠᱚ᱾ ᱛᱚ ᱟᱭᱢᱟ ᱥᱟᱨᱦᱟᱣ᱾ ᱛᱚ ᱚᱸᱰᱮ ᱟᱨ ᱢᱤᱫᱴᱟᱝ ᱡᱤᱱᱤᱥ ᱱᱟᱥᱮ ᱵᱟᱰᱟᱭ ᱥᱟᱱᱟ ᱠᱟᱱᱟ, ᱡᱮ ᱚᱸᱰᱮ ᱫᱚ ᱡᱟᱦᱟᱸᱭ ᱜᱤᱫᱽᱨᱟᱹ ᱠᱚᱠᱚ ᱯᱟᱲᱦᱟᱜ ᱠᱟᱱ ᱫᱚ, ᱩᱱᱠᱩ ᱫᱚ ᱪᱮᱫ ᱞᱮᱠᱟ ᱚᱸᱰᱮ ᱫᱚ ᱠᱤᱪᱷᱤ ᱜᱟᱱ ᱢᱤᱱᱤᱢᱟᱢ ᱡᱟᱦᱟᱱᱟᱜ ᱮᱢ ᱦᱩᱭᱩᱜ ᱠᱟᱱᱟ ᱥᱮ ᱯᱷᱨᱤ ᱚᱯᱷ ᱠᱚᱥᱴ ᱛᱮ ᱦᱩᱭᱩᱜ ᱠᱟᱱᱟ? ᱚᱸᱰᱮ ᱫᱚ ᱡᱚᱛᱚᱣᱟᱜ ᱯᱷᱨᱤ ᱚᱯᱷ ᱠᱚᱥᱴ ᱛᱮᱜᱮ ᱦᱩᱭᱩᱜ ᱠᱟᱱᱟ᱾ ᱜᱤᱫᱽᱨᱟᱹ ᱠᱚ ᱟᱠᱚ ᱛᱮᱜᱮ ᱠᱚ ᱩᱭᱦᱟᱹᱨ ᱧᱟᱢ ᱟᱠᱟᱫᱼᱟ ᱡᱮ ᱟᱵᱚ ᱫᱚ ᱯᱟᱲᱦᱟᱣ ᱥᱩᱢᱩᱝ ᱫᱚ ᱵᱟᱝᱟ᱾ ᱠᱩᱲᱤ ᱜᱤᱫᱽᱨᱟᱹ ᱠᱚ ᱢᱮᱱᱮ, ᱟᱞᱮ ᱫᱚ ᱯᱟᱛᱲᱟ ᱯᱟᱹᱴᱤ, ᱦᱩᱲᱩ ᱨᱚᱦᱚᱭ, ᱛᱚᱲᱟ ᱛᱩᱫ, ᱚᱱᱟ ᱠᱚᱞᱮ ᱪᱮᱫᱟ᱾ ᱟᱨ ᱩᱱᱠᱩ ᱠᱚ ᱪᱟᱞᱟᱜ ᱠᱟᱱᱟ, ᱚᱱᱟ ᱠᱚᱠᱚ ᱪᱮᱫᱮᱜᱼᱟ᱾ ᱟᱨ ᱠᱚᱲᱟ ᱜᱤᱫᱽᱨᱟᱹ ᱠᱚᱫᱚ ᱡᱮᱢᱚᱱ ᱥᱤᱭᱳᱜ ᱠᱚ, ᱟᱲᱮ ᱪᱷᱟᱴᱟᱣ ᱠᱚ, ᱜᱚᱲᱟ ᱜᱷᱟᱹᱴᱤ ᱛᱚᱞ ᱠᱚ, ᱚᱱᱟ ᱠᱚᱠᱚ ᱪᱮᱫᱮᱜᱼᱟ, ᱯᱟᱲᱦᱟᱣ ᱥᱩᱢᱩᱝ ᱛᱮᱫᱚ ᱵᱟᱝᱟ᱾ ᱟᱨ ᱚᱱᱟ ᱥᱟᱶᱛᱮ ᱛᱩᱢᱫᱟᱜ ᱴᱟᱢᱟᱠ ᱨᱩ ᱦᱚᱸᱠᱚ ᱪᱮᱫᱮᱜᱼᱟ᱾ ᱟᱨ ᱢᱟᱱᱮ ᱛᱟᱞᱟ ᱛᱟᱞᱟ ᱨᱮ ᱡᱟᱦᱟᱸ ᱜᱮ ᱱᱟᱜ ᱟᱵᱚᱣᱟᱜ ᱠᱟᱞᱪᱟᱨᱟᱞ ᱠᱚ ᱢᱮᱱᱟᱜᱼᱟ, ᱠᱟᱞᱪᱟᱨ ᱠᱚ, ᱦᱮᱸ, ᱦᱮᱸ, ᱦᱮᱸ᱾ ᱠᱷᱟᱱ ᱛᱩᱢᱫᱟᱜ ᱴᱟᱢᱟᱠ ᱦᱚᱸᱞᱮ ᱠᱤᱨᱤᱧ ᱟᱠᱟᱫ ᱠᱚᱣᱟ, ᱩᱱᱠᱩ ᱪᱮᱫ ᱟᱠᱚ᱾ ᱢᱟᱱᱮ ᱥᱟᱱᱟᱢ ᱞᱮᱠᱟᱱᱟᱜ ᱡᱤᱱᱤᱥ ᱜᱮ ᱠᱚᱵᱷᱟᱨᱮᱡᱽ ᱨᱮᱱᱟᱜ ᱪᱮᱥᱴᱟ ᱫᱚ ᱢᱮᱱᱟᱜᱼᱟ, ᱢᱟᱱᱮ ᱥᱟᱱᱟᱢ ᱞᱮᱠᱟᱱᱟᱜ᱾ ᱵᱟ, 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 ᱵᱟ᱾ ᱥᱟᱥᱛᱷᱚ ᱠᱷᱚᱱᱟᱜ, ᱮᱰᱩᱠᱮᱥᱚᱱ ᱠᱷᱚᱱᱟᱜ, ᱠᱟᱞᱪᱟᱨ ᱠᱷᱚᱱᱟᱜ, ᱢᱟᱱᱮ ᱱᱚᱜᱼᱚ ᱱᱟ ᱡᱟᱦᱟᱸ ᱛᱤᱱᱟᱹᱜ ᱟᱵᱚ ᱱᱚᱜᱼᱚ ᱱᱟ ᱪᱟᱥᱵᱟᱥ ᱠᱟᱹᱢᱤ ᱠᱷᱚᱱᱟᱜ ᱡᱷᱚᱛᱚ ᱮᱵᱷᱨᱤᱛᱷᱤᱝ᱾ ᱡᱷᱚᱛᱚ, ᱡᱷᱚᱛᱚ᱾ ᱟᱹᱰᱤ, ᱟᱹᱰᱤ ᱵᱮᱥ, ᱟᱹᱰᱤ ᱵᱮᱥ᱾ ᱡᱮᱢᱚᱱ ᱵᱟᱠᱷᱮᱲ ᱠᱚ ᱡᱮᱢᱚᱱ ᱟᱞᱚᱵᱚᱱ ᱦᱤᱲᱤᱧ ᱢᱟ᱾ ᱟᱪᱪᱷᱟ, ᱟᱪᱪᱷᱟ᱾ ᱵᱟᱠᱷᱮᱲ ᱠᱚ᱾ ᱟᱵᱚᱣᱟᱜ ᱠᱟᱞᱪᱟᱨ ᱵᱚᱱ ᱥᱟᱵ ᱫᱚᱦᱚᱭ᱾ ᱯᱷᱟᱭᱱᱟᱞ ᱜᱳᱞ ᱫᱚ ᱱᱚᱣᱟ ᱦᱩᱭᱩᱜ ᱠᱟᱱᱟ ᱡᱮ ᱪᱮᱫ ᱞᱮᱠᱟᱨᱮ ᱟᱵᱚ ᱟᱹᱛᱩ ᱥᱮᱞᱯᱷ ᱥᱟᱥᱴᱮᱱᱮᱵᱚᱞ ᱵᱚᱱ ᱵᱮᱱᱟᱣᱟ᱾ ᱦᱳᱭ, ᱟᱨ ᱚᱱᱠᱟ ᱜᱮ ᱵᱟᱹᱠᱤ ᱟᱹᱛᱩ ᱨᱮ, ᱠᱷᱮᱨᱣᱟᱲ ᱟᱹᱛᱩ ᱨᱮᱵᱚᱱ ᱨᱮᱯᱞᱤᱠᱮᱴᱟ᱾ ᱚᱱᱮ ᱚᱱᱠᱟᱱ ᱠᱟᱛᱷᱟ᱾ ᱟᱨ ᱟᱹᱞᱤᱧᱟᱜ ᱟᱹᱰᱤ ᱯᱟᱹᱛᱭᱟᱹᱣ ᱢᱮᱱᱟᱜᱼᱟ ᱚᱱᱟ ᱪᱮᱛᱟᱱ ᱨᱮ, ᱪᱮᱫᱟᱜ ᱥᱮ ᱱᱤᱛᱚᱜ ᱡᱟᱦᱟᱸ ᱞᱮᱠᱟ ᱱᱚᱣᱟ ᱟᱞᱮ ᱥᱚᱝᱥᱛᱷᱟ ᱞᱮ ᱪᱟᱞᱟᱣᱮᱫᱼᱟ, ᱞᱟᱭᱵᱨᱮᱨᱤ ᱞᱮ ᱪᱟᱞᱟᱣᱮᱫᱼᱟ, ᱢᱟᱱᱮ ᱡᱚᱛᱚ ᱰᱟᱭᱢᱮᱱᱥᱚᱱᱟᱞ ᱨᱮ ᱟᱞᱮ ᱰᱮᱵᱷᱞᱚᱯᱢᱮᱱᱴ ᱨᱮᱱᱟᱜ ᱞᱮ ᱪᱮᱥᱴᱟᱭᱮᱫᱼᱟ᱾ ᱛᱚ ᱜᱚᱴᱟ ᱜᱮ ᱢᱟᱱᱮ ᱚᱱᱟ ᱞᱟᱭᱵᱨᱮᱨᱤ ᱨᱮᱱ ᱜᱤᱫᱽᱨᱟᱹ ᱫᱚ ᱜᱚᱴᱟ ᱥᱚᱨᱠᱟᱨᱤ ᱥᱚᱝᱥᱛᱷᱟ ᱨᱮᱜᱮ ᱢᱟᱱᱮ ᱚᱯᱷᱤᱥ ᱨᱮ ᱪᱤᱱᱦᱟᱹᱣ ᱟᱠᱟᱫ ᱠᱚᱣᱟ ᱠᱚ ᱟᱨ ᱟᱹᱰᱤ ᱵᱷᱟᱹᱜᱤ ᱠᱚ ᱵᱮᱵᱚᱦᱟᱨᱟ᱾ ᱚᱱᱠᱟᱜᱮ ᱜᱚᱴᱟ ᱟᱹᱛᱩ ᱨᱮ ᱡᱩᱫᱤ ᱟᱵᱚ ᱵᱚᱱ ᱪᱮᱥᱴᱟᱭᱟ, ᱮᱱᱠᱷᱟᱱ ᱥᱚᱨᱠᱟᱨ ᱴᱷᱮᱱ ᱠᱷᱚᱱ ᱥᱟᱦᱟᱡᱽᱡᱚ ᱫᱚ ᱟᱹᱰᱤ ᱵᱚᱱ ᱧᱟᱢᱟ᱾ ᱟᱹᱞᱤᱧᱟᱜ ᱯᱟᱹᱛᱭᱟᱹᱣ ᱚᱱᱠᱟ ᱢᱮᱱᱟᱜ ᱛᱟᱹᱞᱤᱧᱟ᱾ ᱡᱟᱦᱟᱸ ᱞᱤᱧ ᱧᱮᱞᱮᱫ, ᱟᱵᱚ ᱥᱚᱢᱟᱡᱽ ᱨᱮᱦᱚᱸ ᱡᱮᱢᱚᱱ ᱠᱩᱲᱤ ᱦᱚᱯᱚᱱ ᱢᱟᱲᱟᱝ ᱥᱮᱫ ᱠᱚ ᱞᱟᱦᱟᱜ ᱢᱟ, ᱚᱱᱟ ᱞᱟᱹᱜᱤᱫ ᱦᱚᱸ ᱟᱞᱮ ᱟᱛᱳ ᱨᱮ ᱟᱹᱰᱤ ᱠᱩᱨᱩᱢᱩᱴᱩ ᱡᱳᱨᱥᱳᱨ ᱛᱮᱞᱮ ᱪᱷᱩᱴᱟᱹᱣ ᱟᱠᱟᱱᱟ᱾ ᱟᱨ ᱚᱸᱰᱮ ᱢᱚᱦᱤᱞᱟ ᱥᱚᱢᱟᱡᱽ ᱠᱚ ᱢᱮᱱᱟᱜ ᱠᱚᱣᱟ, ᱩᱱᱠᱩ ᱦᱚᱸ ᱟᱹᱰᱤ ᱜᱚᱲᱚ ᱥᱚᱯᱚᱦᱚᱫ ᱠᱚ ᱮᱢ ᱟᱠᱟᱫ ᱞᱮᱭᱟ᱾ ᱠᱤᱪᱷᱩ ᱠᱤᱪᱷᱩ ᱠᱟᱹᱢᱤ ᱫᱚ ᱩᱱᱠᱩ ᱞᱮ ᱡᱤᱱᱢᱟ ᱟᱠᱟᱫ ᱠᱚᱣᱟ, ᱡᱮᱢᱚᱱ ᱡᱟᱦᱟᱸ ᱛᱤᱱᱟᱹᱜ ᱜᱮ ᱯᱷᱟᱝᱥᱚᱱ ᱠᱚ ᱦᱩᱭᱩᱜᱼᱟ ᱟᱹᱛᱩ ᱠᱚᱨᱮ, ᱚᱱᱟ ᱫᱚ ᱩᱱᱠᱩ ᱠᱩᱲᱤ ᱦᱚᱯᱚᱱ ᱞᱮ ᱡᱤᱱᱢᱟ ᱟᱠᱟᱫ ᱠᱚᱣᱟ᱾ ᱪᱮᱫᱟᱜ ᱥᱮ ᱱᱚᱰᱮ ᱞᱤᱧ ᱧᱮᱞ ᱟᱠᱟᱫᱼᱟ, ᱟᱹᱰᱤ ᱜᱟᱱ ᱠᱟᱹᱢᱤ ᱠᱩᱲᱤ ᱦᱚᱯᱚᱱ ᱠᱚ ᱠᱚᱨᱟᱣᱮᱫᱼᱟ ᱵᱟᱦᱨᱮ ᱫᱤᱥᱚᱢ ᱠᱚᱨᱮ᱾ ᱛᱚ ᱟᱵᱚᱨᱮᱱ ᱠᱩᱲᱤ ᱦᱚᱯᱚᱱ ᱦᱚᱸ ᱚᱱᱟ ᱠᱚ ᱠᱚᱨᱟᱣ ᱫᱟᱲᱮᱭᱟᱜᱼᱟ᱾ ᱡᱮᱢᱚᱱ ᱦᱟᱨᱮᱠ ᱥᱟᱞ ᱟᱞᱮ ᱚᱸᱰᱮ ᱠᱤᱥᱟᱱ ᱢᱮᱞᱟ ᱦᱩᱭᱩᱜᱼᱟ, ᱪᱟᱹᱥᱤ ᱯᱟᱛᱟ ᱡᱟᱦᱟᱸ ᱠᱚᱠᱚ ᱢᱮᱛᱟᱜᱼᱟ, ᱩᱱᱠᱩ ᱯᱨᱳᱛᱥᱟᱦᱚᱱ ᱞᱟᱹᱜᱤᱫ ᱛᱮ, ᱩᱱᱠᱩ ᱯᱨᱟᱭᱤᱡᱽ ᱠᱚ ᱮᱢ ᱞᱟᱹᱜᱤᱫ ᱛᱮ ᱚᱸᱰᱮ ᱢᱤᱫ ᱫᱤᱱ ᱨᱮᱱᱟᱜ ᱯᱨᱳᱜᱨᱟᱢ ᱞᱮ ᱫᱚᱦᱚᱭᱟ᱾ ᱟᱨ ᱚᱱᱟ ᱡᱤᱱᱢᱟ ᱫᱚ ᱩᱱᱠᱩ ᱜᱮᱞᱮ ᱮᱢ ᱟᱠᱟᱫ ᱠᱚᱣᱟ, ᱟᱠᱚ ᱜᱮᱠᱚ ᱠᱚᱨᱟᱣᱟ ᱟᱨ ᱟᱠᱚ ᱟᱹᱰᱤ ᱠᱩᱥᱤ ᱠᱚ ᱵᱩᱡᱷᱟᱹᱣᱟ, ᱡᱮᱦᱮᱛᱩ ᱟᱠᱚ ᱦᱚᱸ ᱢᱟᱲᱟᱝ ᱥᱮᱫ ᱪᱮᱫ ᱞᱮᱠᱟᱛᱮ ᱵᱚᱱ ᱪᱟᱞᱟᱜᱼᱟ, ᱚᱱᱟ ᱨᱮᱱᱟᱜ ᱟᱠᱚᱣᱟᱜ ᱩᱭᱦᱟᱹᱨ ᱪᱤᱱᱛᱟᱹ ᱠᱚ ᱢᱮᱱ ᱫᱟᱲᱮᱭᱟᱜᱼᱟ᱾ ᱡᱚᱛᱚ ᱜᱚᱲᱚ ᱥᱚᱯᱚᱦᱚᱫ ᱞᱮ ᱮᱢᱟ ᱠᱚᱣᱟ᱾ ᱟᱹᱰᱤ ᱟᱹᱰᱤ ᱥᱟᱨᱦᱟᱣ᱾ ᱪᱮᱫᱟᱜ ᱥᱮ ᱧᱮᱞ ᱟᱠᱟᱫ ᱵᱚᱱ, ᱡᱟᱦᱟᱸ ᱥᱚᱢᱟᱡᱽ ᱨᱮ ᱠᱩᱲᱤ ᱦᱚᱯᱚᱱ ᱠᱚ ᱞᱟᱦᱟ ᱟᱠᱟᱱᱟ, ᱩᱱᱠᱩ ᱜᱮᱠᱚ, ᱢᱟᱱᱮ ᱚᱸᱰᱮ ᱜᱮ ᱰᱮᱵᱷᱞᱚᱯ ᱫᱚ ᱦᱩᱭ ᱟᱠᱟᱱᱟ᱾ ᱤᱛᱤᱦᱟᱥ ᱠᱚᱦᱚᱸ ᱵᱚᱱ ᱧᱮᱞ ᱟᱠᱟᱫᱼᱟ᱾ ᱛᱮᱦᱮᱧ ᱟᱵᱚ ᱵᱚᱱ ᱟᱸᱡᱚᱢ ᱟᱠᱟᱫ ᱜᱮ, ᱛᱮᱦᱮᱧ ᱤᱝᱨᱮᱡᱽ ᱜᱚᱴᱟ ᱫᱤᱥᱚᱢ ᱠᱚ ᱯᱟᱥᱱᱟᱣ ᱟᱠᱟᱱ ᱨᱮᱦᱚᱸ, ᱨᱟᱱᱤ ᱜᱮ ᱱᱟᱦᱟᱜ ᱚᱸᱰᱮᱱᱤᱡ ᱫᱚ ᱢᱟᱨᱟᱝᱟᱭ, ᱩᱱᱤ ᱜᱮ ᱦᱟᱸᱜ ᱠᱚ ᱢᱟᱹᱱᱟᱭ ᱠᱟᱱᱟ, ᱩᱱᱤ ᱜᱮ ᱤᱭᱟᱹ ᱠᱟᱱᱟᱭ᱾ ᱛᱚ ᱚᱱᱠᱟ ᱦᱤᱥᱟᱹᱵ ᱛᱮᱜᱮ ᱛᱤᱥᱚᱜ ᱠᱩᱲᱤ ᱦᱚᱯᱚᱱ ᱰᱮᱵᱷᱞᱚᱯᱚᱜᱼᱟ ᱠᱚ ᱡᱟᱦᱟᱸ ᱥᱚᱢᱟᱡᱽ ᱨᱮ, ᱚᱸᱰᱮ ᱫᱚ ᱰᱮᱵᱷᱞᱚᱯ ᱧᱮᱞ ᱟᱠᱟᱱᱟ᱾ ᱡᱟᱦᱟᱸ ᱡᱟᱦᱟᱸ ᱡᱟᱭᱜᱟ ᱨᱮ ᱵᱟᱠᱚ ᱞᱟᱦᱟ ᱫᱟᱲᱮᱭᱟᱜ ᱠᱟᱱᱟ, ᱩᱱᱠᱩ ᱦᱚᱸ ᱞᱟᱦᱟ ᱦᱚᱪᱚ ᱨᱮᱱᱟᱜ ᱞᱟᱹᱠᱛᱤ ᱢᱮᱱᱟᱜᱼᱟ᱾ ᱟᱹᱰᱤ ᱟᱹᱰᱤ ᱥᱟᱨᱦᱟᱣ᱾ ᱟᱹᱵᱤᱱ ᱟᱹᱰᱤ ᱞᱤᱧ ᱥᱟᱨᱦᱟᱣ ᱵᱤᱱᱟ, ᱱᱚᱣᱟ ᱪᱮᱱᱮᱞ ᱛᱮ ᱦᱚᱲ ᱴᱷᱮᱱ ᱵᱤᱱ ᱥᱮᱴᱮᱨᱮᱫ ᱛᱟᱞᱮᱭᱟ ᱢᱮᱥᱮᱡᱽ ᱠᱚ, ᱟᱨ ᱵᱤᱱ ᱪᱷᱩᱴᱟᱹᱣ ᱟᱠᱟᱱᱟ, ᱟᱨ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱟᱹᱵᱤᱱᱤᱡ ᱡᱟᱦᱟᱸᱭ ᱵᱤᱴᱤ ᱱᱟᱦᱟᱜ ᱴᱮᱞᱮᱱᱴᱮᱰ ᱰᱤᱜᱤᱨ ᱵᱤᱴᱤ, ᱟᱨ ᱩᱱᱠᱤᱱᱟᱜ ᱠᱚ ᱦᱟᱢᱮᱥᱟ ᱞᱮ ᱧᱮᱞᱟ, ᱟᱹᱞᱤᱧ ᱨᱮᱱ ᱜᱤᱫᱽᱨᱟᱹ ᱠᱤᱱ ᱧᱮᱞᱟ ᱦᱟᱢᱮᱥᱟ᱾ ᱢᱟᱱᱮ ᱟᱞᱮ ᱦᱚᱸ ᱟᱹᱰᱤ ᱡᱚᱛᱷᱟᱛ ᱨᱮᱱᱟᱜ ᱵᱷᱤᱰᱤᱭᱳ ᱵᱤᱱ ᱵᱮᱱᱟᱣ ᱟᱠᱟᱫᱼᱟ, ᱧᱮᱞ ᱟᱹᱠᱤᱱ ᱜᱤᱫᱽᱨᱟᱹ ᱟᱹᱰᱤ ᱨᱟᱹᱥᱠᱟᱹ ᱠᱤᱱ ᱵᱩᱡᱷᱟᱹᱣᱟ᱾ ᱮᱠᱪᱩᱭᱮᱞᱤ ᱚᱱᱟ ᱠᱚᱜᱮ ᱥᱟᱱᱛᱟᱞᱤ ᱠᱤᱰᱥ ᱛᱟᱞᱟ ᱛᱮᱫᱚ ᱱᱚᱣᱟ ᱞᱤᱧ ᱢᱮᱱ ᱞᱮᱫᱞᱤᱧ ᱪᱤᱱᱛᱟᱹ ᱠᱮᱜᱼᱟ ᱡᱮ ᱟᱵᱚᱣᱟᱜ ᱥᱟᱱᱛᱟᱲᱤᱭᱟᱜ ᱠᱤᱰᱥ ᱨᱤᱞᱮᱴᱮᱰ ᱮᱱᱴᱟᱨᱴᱮᱱᱤᱝ ᱯᱨᱚᱰᱟᱠᱥᱚᱱ ᱵᱟᱹᱪᱩᱜ ᱟᱹᱱᱤᱡ᱾ ᱟᱨ ᱚᱱᱟ ᱢᱟᱦᱟ ᱨᱮ ᱪᱤᱠᱟᱹᱜ ᱠᱟᱱᱟ, ᱟᱵᱚ ᱠᱚᱨᱮᱱ ᱡᱟᱦᱟᱸ ᱛᱤᱱᱟᱹᱜ ᱜᱤᱫᱽᱨᱟᱹ ᱠᱚ ᱢᱮᱱᱟᱜ ᱠᱚᱣᱟ, ᱩᱱᱠᱩ ᱫᱚ ᱵᱟᱫᱽᱫᱷᱚ ᱛᱮ ᱵᱟᱨᱦᱮ ᱫᱤᱥᱚᱢ ᱨᱮᱭᱟᱜ ᱮᱱᱤᱢᱮᱥᱚᱱ ᱯᱷᱤᱞᱢ ᱠᱚ ᱧᱮᱞᱮᱜᱼᱟ, ᱢᱟᱱᱮ ᱮᱱᱤᱢᱮᱥᱚᱱ ᱠᱟᱨᱴᱩᱱ ᱠᱚ ᱧᱮᱞᱮᱜᱼᱟ, ᱰᱳᱨᱮᱢᱚᱱ, ᱵᱟᱝᱠᱷᱟᱱ ᱫᱚ ᱥᱤᱱᱪᱟᱱ, ᱵᱟᱝᱠᱷᱟᱱ ᱟᱨᱦᱚᱸ ᱚᱱᱟ ᱪᱷᱳᱴᱟ ᱵᱷᱤᱢ, ᱤᱱᱰᱤᱭᱟ ᱨᱮᱱᱟᱜ ᱦᱚᱸ ᱪᱷᱳᱴᱟ ᱵᱷᱤᱢ, ᱦᱟᱱᱟ ᱱᱚᱣᱟ ᱠᱚᱠᱚ ᱧᱮᱞᱮᱜᱼᱟ ᱜᱤᱫᱽᱨᱟᱹ ᱦᱚᱲ᱾ ᱛᱚ ᱪᱤᱠᱟᱹᱜ ᱠᱟᱱᱟ, ᱩᱱᱠᱩ ᱡᱮ ᱠᱟᱹᱴᱤᱡ ᱠᱷᱚᱱᱟᱜ ᱚᱱᱟ ᱠᱚ ᱧᱮᱞᱮᱫ, ᱢᱟᱱᱮ ᱚᱱᱟ ᱠᱟᱞᱪᱟᱨ ᱛᱮᱠᱚ ᱯᱨᱚᱵᱷᱟᱵᱤᱛᱚᱜ ᱠᱟᱱᱟ, ᱚᱱᱟ ᱨᱮᱠᱚ ᱢᱚᱦᱰᱟᱜ ᱠᱟᱱᱟ᱾ ᱟᱫᱚ ᱚᱱᱟ ᱫᱤᱥᱟᱹ ᱠᱟᱛᱮ ᱜᱮ ᱡᱮ ᱟᱵᱚᱣᱟᱜ ᱠᱟᱞᱪᱟᱨ, ᱚᱱᱟ ᱡᱤᱱᱤᱥ ᱡᱟᱛᱮ ᱡᱟᱦᱟᱸᱭ ᱜᱤᱫᱽᱨᱟᱹ ᱠᱚ ᱦᱟᱨᱟᱜ ᱠᱟᱱᱟ, ᱠᱟᱹᱴᱤᱡ ᱜᱤᱫᱽᱨᱟᱹ ᱠᱚ, ᱩᱱᱠᱩ ᱟᱵᱚᱣᱟᱜ ᱡᱤᱱᱤᱥ ᱧᱮᱞ ᱧᱮᱞ ᱛᱮᱠᱚ ᱦᱟᱨᱟ ᱫᱟᱲᱮᱭᱟᱜ ᱢᱟ, ᱛᱟᱦᱞᱮ ᱩᱱᱠᱩᱣᱟᱜ ᱢᱚᱱᱮ ᱨᱮᱦᱚᱸ, ᱵᱞᱟᱰ ᱨᱮᱦᱚᱸ ᱚᱱᱟ ᱡᱤᱱᱤᱥ ᱛᱟᱦᱮᱱᱟ᱾ ᱱᱚᱣᱟ ᱟᱵᱚᱣᱟᱜ ᱡᱟᱦᱟᱸ ᱴᱨᱮᱰᱤᱥᱚᱱᱟᱞ ᱥᱮᱨᱮᱧ ᱦᱩᱭᱮᱱ, ᱟᱵᱚᱣᱟᱜ ᱠᱟᱛᱷᱟ ᱦᱩᱭᱮᱱ, ᱟᱵᱚᱣᱟᱜ ᱞᱤᱨᱤᱠᱥ ᱦᱩᱭᱮᱱ, ᱱᱚᱣᱟ ᱠᱚᱠᱚ ᱟᱸᱡᱚᱢ ᱟᱸᱡᱚᱢ ᱛᱮᱠᱚ ᱦᱟᱨᱟᱜ ᱢᱟ᱾ ᱚᱱᱟ ᱩᱭᱦᱟᱹᱨ ᱫᱤᱥᱟᱹ ᱠᱟᱛᱮ ᱜᱮ ᱥᱟᱱᱛᱟᱞᱤ ᱠᱤᱰᱥ ᱫᱚ ᱞᱤᱧ ᱮᱦᱚᱵ ᱠᱮᱜᱼᱟ᱾ ᱚᱱᱟ ᱥᱟᱶ ᱥᱟᱶᱛᱮ ᱟᱨ ᱢᱤᱫᱴᱟᱝ ᱡᱤᱱᱤᱥ ᱚᱱᱟᱨᱮ ᱢᱮᱱᱟᱜᱼᱟ, ᱚᱱᱟ ᱫᱚ ᱦᱩᱭᱩᱜ ᱠᱟᱱᱟ ᱯᱟᱹᱦᱤᱞ ᱥᱮᱨᱮᱧ ᱠᱚ ᱟᱫᱚᱜ ᱠᱟᱱᱟ᱾ ᱟᱵᱚ ᱢᱟ ᱯᱟᱹᱦᱤᱞ ᱢᱟᱵᱚᱱ ᱦᱟᱨᱟ ᱟᱠᱟᱱ ᱥᱚᱢᱚᱭ ᱢᱟ ᱜᱚᱲᱚᱢ ᱦᱟᱲᱟᱢ ᱜᱚᱲᱚᱢ ᱵᱩᱰᱷᱤ ᱠᱟᱹᱦᱱᱤ ᱟᱸᱡᱚᱢ, ᱵᱟᱝᱠᱷᱟᱱ ᱫᱚ ᱯᱟᱹᱦᱤᱞ ᱥᱮᱨᱮᱧ ᱠᱚᱠᱚ ᱟᱸᱡᱚᱢ ᱟᱠᱚᱣᱟ, ᱱᱮᱜᱼᱮ ᱱᱤᱝᱠᱟᱹ ᱠᱚᱛᱮ ᱜᱮ ᱠᱟᱞᱪᱟᱨ ᱵᱚᱱ ᱛᱟᱦᱮᱸ ᱠᱟᱱᱟ᱾ ᱟᱫᱚ ᱚᱱᱟ ᱡᱤᱱᱤᱥ ᱢᱟ ᱱᱤᱛᱚᱜ ᱢᱟ ᱚᱢᱤᱴ ᱤᱫᱤᱜ ᱠᱟᱱᱟ, ᱵᱤᱱ ᱧᱮᱞᱮᱫ ᱜᱮᱭᱟ, ᱟᱹᱛᱩ ᱫᱤᱥᱚᱢ ᱵᱤᱱ ᱦᱮᱡ ᱞᱮᱱᱠᱷᱟᱱ ᱵᱤᱱ ᱧᱮᱞᱟ ᱱᱤᱛᱚᱜ ᱫᱚ ᱱᱮᱛᱟᱨ ᱜᱤᱫᱽᱨᱟᱹ ᱠᱚᱫᱚ ᱢᱟᱱᱮ ᱚᱱᱟ ᱠᱟᱹᱦᱱᱤ ᱜᱚᱞᱯᱚ ᱠᱚᱛᱮ ᱫᱚ ᱵᱟᱠᱚ ᱟᱫᱟᱜ ᱞᱟᱹᱜᱤᱫ ᱠᱟᱱᱟ, ᱠᱟᱨᱚᱱ ᱱᱮᱛᱟᱨ ᱢᱳᱵᱟᱭᱤᱞ ᱦᱮᱡ ᱟᱠᱟᱱᱟ, ᱦᱮᱸ, ᱚᱱᱟ ᱠᱚ ᱪᱮᱧᱡᱽ ᱟᱠᱟᱱᱟ᱾ ᱛᱟᱦᱚᱞᱮ ᱠᱷᱟᱱ ᱪᱤᱠᱟᱹᱜ ᱠᱟᱱᱟ, ᱚᱱᱟ ᱥᱮᱨᱮᱧ ᱠᱚᱫᱚ ᱚᱢᱤᱴ ᱤᱫᱤᱜ ᱠᱟᱱᱟ, ᱫᱟᱯᱟᱞ ᱤᱫᱤᱜ ᱠᱟᱱᱟ, ᱛᱚᱯᱟᱜ ᱤᱫᱤᱜ ᱠᱟᱱᱟ᱾ ᱟᱫᱚ ᱚᱱᱟ ᱟᱞᱚ ᱛᱚᱯᱟᱜ ᱠᱷᱟᱹᱛᱤᱨ ᱛᱮ ᱚᱱᱟ ᱠᱚ ᱡᱟᱛᱮ ᱟᱵᱚ ᱴᱷᱮᱱ ᱟᱨᱦᱚᱸ ᱟᱜᱟᱢ ᱡᱩᱜᱽ ᱫᱷᱟᱹᱵᱤᱡ, ᱢᱟᱱᱮ ᱟᱜᱟᱢ ᱫᱤᱱ ᱫᱷᱟᱹᱵᱤᱡ ᱡᱟᱛᱮ ᱚᱱᱟ ᱡᱤᱭᱟᱹᱲ ᱛᱟᱦᱮᱱ ᱠᱷᱟᱹᱛᱤᱨ ᱚᱱᱟ ᱢᱟᱨᱮ ᱥᱮᱨᱮᱧ ᱠᱚ ᱚᱱᱮ ᱡᱮ ᱵᱤᱱ ᱟᱸᱡᱚᱢ ᱟᱠᱟᱫ, "ᱫᱮᱱ ᱫᱟᱫᱟ ᱯᱩᱭᱥᱟᱹ ᱫᱟᱢᱯᱟᱲᱟ ᱧᱮᱧᱮᱞᱤᱧ ᱪᱟᱞᱟᱜ", ᱮᱠᱫᱚᱢ ᱯᱟᱹᱦᱤᱞ ᱵᱚᱱ ᱟᱸᱡᱚᱢ ᱟᱠᱟᱫ ᱜᱤᱫᱽᱨᱟᱹ ᱵᱤᱫᱟᱹᱞ ᱠᱚᱨᱮ ᱠᱷᱚᱱᱟᱜ ᱥᱮᱨᱮᱧ᱾ ᱛᱮᱦᱮᱧ ᱡᱚᱠᱷᱚᱱ ᱱᱚᱣᱟ ᱥᱟᱱᱛᱟᱞᱤ ᱠᱤᱰᱥ ᱨᱮ ᱵᱮᱱᱟᱣ ᱮᱱᱟ, ᱛᱟᱦᱚᱞᱮ ᱠᱷᱟᱱ ᱫᱚ ᱚᱱᱟ ᱫᱚ ᱨᱮᱠᱚᱨᱰ ᱰᱚᱠᱩᱢᱮᱱᱴᱥ ᱞᱮᱠᱟ ᱛᱟᱦᱮᱸ ᱫᱚᱦᱚᱭᱮᱱᱟ᱾ ᱛᱤᱱ ᱵᱷᱳᱨ ᱴᱮᱠᱱᱳᱞᱚᱡᱤ ᱱᱚᱣᱟ ᱠᱚ ᱛᱟᱦᱮᱱ ᱠᱟᱱᱟ, 30-40 ᱵᱚᱪᱷᱚᱨ ᱜᱟᱱ ᱫᱷᱟᱹᱵᱤᱡ ᱫᱚ ᱛᱟᱦᱮᱱ ᱠᱟᱱ ᱜᱮᱭᱟ, ᱵᱟᱹᱠᱤ ᱦᱟᱱᱛᱮ ᱫᱚ ᱦᱟᱸᱜ ᱵᱟᱵᱚᱱ ᱧᱮᱞ ᱟᱠᱟᱫᱼᱟ᱾ ᱱᱚᱜᱼᱚ ᱱᱚᱣᱟ ᱠᱚ ᱢᱟᱱᱮ ᱢᱟᱨᱮ ᱡᱤᱱᱤᱥ ᱠᱚ ᱡᱟᱛᱮ ᱟᱨᱦᱚᱸ ᱨᱤᱢᱮᱠ ᱠᱟᱛᱮ ᱱᱤᱛᱚᱜᱟᱜ ᱡᱩᱜᱽ ᱥᱟᱞᱟᱜ, ᱱᱤᱛᱚᱜᱟᱜ ᱤᱱᱥᱴᱨᱩᱢᱮᱱᱴ ᱥᱟᱞᱟᱜ ᱠᱟᱞᱟᱨᱯᱷᱩᱞ ᱧᱚᱜ ᱠᱟᱛᱮ ᱱᱮᱛᱟᱨ ᱯᱨᱮᱡᱮᱱᱴ ᱦᱩᱭᱩᱜ ᱠᱟᱱᱛᱮ, ᱚᱱᱟ ᱠᱚ ᱱᱤᱛᱚᱜ ᱟᱨᱦᱚᱸ ᱯᱟᱵᱽᱞᱤᱠ ᱛᱟᱞᱟᱨᱮ ᱚᱱᱟ ᱥᱮᱢ ᱰᱤᱢᱟᱱᱰ ᱜᱮ ᱛᱮᱭᱟᱨᱚᱜ ᱠᱟᱱᱟ᱾ ᱱᱚᱜᱼᱚ ᱱᱚᱣᱟ ᱠᱚᱦᱚᱸ ᱢᱤᱫᱴᱟᱝ ᱩᱫᱽᱫᱮᱥᱥᱚ᱾ ᱟᱹᱞᱤᱧ ᱦᱚᱸ ᱚᱱᱠᱟᱜᱮ ᱢᱟᱞᱴᱤ ᱩᱫᱽᱫᱮᱥᱥᱚ ᱠᱟᱛᱮ ᱜᱮᱞᱤᱧ ᱠᱟᱹᱢᱤᱭᱮᱫᱼᱟ ᱠᱟᱞᱪᱟᱨ ᱨᱮ᱾ ᱠᱟᱞᱪᱟᱨ ᱨᱮ ᱢᱮᱱᱟᱜ ᱞᱤᱧ ᱨᱮᱦᱚᱸ ᱡᱷᱚᱛᱚ ᱨᱚᱠᱚᱢᱟᱜ ᱡᱤᱱᱤᱥ ᱜᱮ ᱠᱚᱵᱷᱟᱨ ᱨᱮᱭᱟᱜ ᱞᱤᱧ ᱪᱮᱥᱴᱟᱭᱮᱫᱼᱟ᱾ ᱚᱱᱟ ᱵᱷᱤᱛᱤᱨ ᱨᱮᱱᱟᱜ ᱢᱤᱫᱴᱟᱝ ᱯᱟᱨᱴ ᱠᱟᱱ ᱛᱟᱹᱞᱤᱧᱟ ᱱᱚᱣᱟ ᱥᱟᱱᱛᱟᱞᱤ ᱠᱤᱰᱥ᱾ ᱛᱚ ᱟᱭᱢᱟ ᱥᱟᱨᱦᱟᱣ ᱡᱮ ᱱᱚᱣᱟ ᱦᱚᱸᱵᱤᱱ ᱱᱳᱴᱤᱥ ᱟᱠᱟᱫᱼᱟ᱾ ᱟᱨ ᱦᱳᱭ, ᱴᱷᱤᱠ ᱜᱮᱭᱟ᱾ ᱟᱫᱚ ᱱᱚᱜᱼᱚ ᱱᱚᱝᱠᱟ ᱜᱮ ᱛᱮᱦᱮᱧ ᱠᱩᱥᱤ ᱱᱚᱣᱟ ᱵᱩᱡᱷᱟᱹᱜ ᱠᱟᱱᱟ, ᱛᱮᱦᱮᱧ ᱟᱯᱮ ᱠᱚ ᱥᱟᱶᱛᱮ ᱢᱟᱱᱮ ᱟᱞᱮ ᱮᱱᱴᱟᱨᱴᱮᱱᱢᱮᱱᱴ ᱦᱚᱲ ᱠᱚ ᱱᱚᱣᱟ ᱵᱚᱱ ᱢᱤᱫ ᱫᱟᱲᱮᱭᱟᱜ ᱠᱟᱱᱟ᱾ ᱛᱮᱦᱮᱧ ᱱᱚᱣᱟ ᱥᱳᱥᱟᱞ ᱢᱤᱰᱤᱭᱟ ᱡᱩᱜᱽ ᱨᱮ ᱟᱵᱚ ᱵᱚᱱ ᱧᱮᱯᱮᱞ ᱨᱚᱯᱚᱲ ᱫᱟᱲᱮᱭᱟᱜ ᱠᱟᱱᱟ, ᱟᱵᱚᱣᱟᱜ ᱢᱚᱛ ᱵᱚᱱ ᱯᱨᱚᱠᱟᱥ ᱫᱟᱲᱮᱭᱟᱜ ᱠᱟᱱᱟ, ᱟᱹᱵᱤᱱᱟᱜ ᱢᱚᱱᱮ ᱨᱮᱱᱟᱜ ᱠᱟᱛᱷᱟ ᱟᱹᱞᱤᱧ ᱞᱤᱧ ᱟᱸᱡᱚᱢ ᱫᱟᱲᱮᱭᱟᱜ ᱠᱟᱱᱟ, ᱟᱹᱞᱤᱧᱟᱜ ᱢᱚᱱᱮ ᱨᱮᱱᱟᱜ ᱠᱟᱛᱷᱟ ᱟᱹᱵᱤᱱ ᱵᱤᱱ ᱵᱩᱡᱷᱟᱹᱣ ᱫᱟᱲᱮᱭᱟᱜ ᱠᱟᱱᱟ᱾ ᱱᱚᱣᱟ ᱢᱤᱫᱴᱟᱝ ᱟᱹᱰᱤ ᱢᱟᱨᱟᱝ ᱟᱵᱚ ᱞᱟᱹᱜᱤᱫ ᱛᱮ ᱯᱚᱡᱤᱴᱤᱵᱷ ᱠᱟᱱᱟ, ᱢᱟᱱᱮ ᱟᱵᱚ ᱞᱟᱹᱜᱤᱫ ᱛᱮ ᱵᱷᱟᱹᱜᱤ ᱡᱤᱱᱤᱥ ᱠᱟᱱᱟ᱾ ᱛᱟᱭᱚᱢ ᱫᱟᱨᱟᱢ ᱟᱨᱦᱚᱸ ᱥᱮᱬᱟ ᱠᱷᱚᱱᱟᱜ ᱥᱮᱬᱟ ᱡᱤᱱᱤᱥ ᱵᱚᱱ ᱪᱤᱠᱟᱹ ᱫᱟᱲᱮᱭᱟᱜᱼᱟ, ᱚᱱᱟ ᱞᱟᱹᱜᱤᱫ ᱛᱮ ᱜᱚᱲᱚ ᱥᱚᱯᱚᱦᱚᱫ ᱠᱚ ᱛᱟᱦᱮᱱᱟ᱾ ᱢᱟᱱᱮ ᱟᱞᱮ ᱢᱟ ᱚᱱᱟ ᱞᱟᱹᱜᱤᱫ ᱨᱮᱰᱤ ᱜᱮ ᱢᱮᱱᱟᱜ ᱞᱮᱭᱟ, ᱡᱟᱦᱟᱸ ᱜᱮ ᱚᱸᱰᱮ ᱠᱚᱨᱟᱣᱟ᱾ ᱴᱷᱤᱠ, ᱴᱷᱤᱠ᱾ ᱜᱚᱲᱚ ᱥᱚᱯᱚᱦᱚᱫ ᱨᱮ ᱱᱤᱦᱟᱹᱛ ᱞᱮ ᱛᱟᱦᱮᱱᱟ᱾ ᱟᱭᱢᱟ ᱥᱟᱨᱦᱟᱣ᱾ ᱛᱚ ᱟᱵᱚᱨᱮᱱ ᱡᱟᱦᱟᱸᱭ ᱧᱮᱧᱮᱞᱤᱭᱟᱹ ᱠᱚᱧ ᱵᱟᱰᱟᱭ ᱦᱚᱪᱚᱭᱮᱫ ᱵᱚᱱᱟ, ᱜᱚᱝᱠᱮ ᱛᱤᱠᱤᱱ ᱥᱟᱞᱟᱜ ᱡᱩᱫᱤ ᱡᱟᱦᱟᱱᱟᱜ ᱞᱟᱹᱠᱛᱤᱭᱟᱱ ᱨᱚᱯᱚᱲ ᱵᱚᱱ ᱢᱚᱱᱮ ᱠᱷᱟᱱ, ᱡᱟᱦᱟᱸᱭ ᱟᱵᱚᱨᱮᱱ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱠᱤᱪᱷᱩ ᱟᱭᱰᱤᱭᱟᱥ ᱦᱟᱛᱟᱣ ᱠᱚᱨᱮᱱᱟᱜ ᱡᱩᱫᱤ ᱛᱟᱦᱮᱱ ᱠᱷᱟᱱ, ᱛᱟᱦᱚᱞᱮ ᱠᱷᱟᱱ ᱫᱚ ᱱᱚᱣᱟ ᱨᱮ ᱰᱤᱥᱠᱨᱤᱯᱥᱚᱱ ᱵᱚᱠᱥ ᱨᱮ ᱩᱱᱠᱤᱱᱟᱜ ᱡᱤᱢᱮᱞ ᱮᱢ ᱛᱟᱦᱮᱱ ᱠᱟᱱᱟ, ᱚᱱᱟ ᱛᱟᱞᱟᱛᱮ ᱟᱯᱮ ᱢᱮᱞ ᱛᱟᱵᱚᱱ ᱯᱮ, ᱡᱟᱦᱟᱱᱟᱜ ᱠᱚ ᱞᱟᱹᱭ ᱛᱮᱭᱟᱜ ᱛᱟᱦᱮᱱ ᱠᱷᱟᱱ ᱥᱮ ᱡᱟᱦᱟᱸ ᱛᱤᱱᱟᱹᱜ ᱟᱭᱰᱤᱭᱟᱥ ᱠᱚ ᱜᱚᱲᱚ ᱥᱚᱯᱚᱦᱚᱫ ᱠᱚ ᱦᱟᱛᱟᱣ ᱨᱮᱭᱟᱜ ᱛᱟᱦᱮᱱ ᱠᱷᱟᱱ᱾ ᱛᱚ ᱟᱭᱢᱟ ᱥᱟᱨᱦᱟᱣ᱾ ᱛᱚ ᱤᱧ ᱟᱥᱚᱜ ᱟᱹᱧ ᱡᱮ ᱱᱚᱜᱼᱚᱭ ᱡᱮ ᱡᱟᱦᱟᱸ ᱠᱟᱹᱢᱤ ᱦᱚᱨᱟ ᱟᱹᱵᱤᱱᱟᱜ ᱥᱟᱹᱜᱩᱱ ᱠᱚᱜ ᱛᱟᱹᱵᱤᱱ ᱢᱟ, ᱡᱟᱦᱟᱸ ᱡᱟᱦᱟᱸ ᱜᱮ ᱱᱚᱝᱠᱟᱱᱟᱜ ᱥᱴᱮᱯ ᱵᱤᱱ ᱩᱭᱦᱟᱹᱨᱮᱜᱼᱟ ᱥᱮ ᱟᱵᱚ ᱥᱳᱥᱟᱞ ᱞᱟᱹᱜᱤᱫ ᱵᱤᱱ ᱠᱟᱹᱢᱤ ᱨᱮᱭᱟᱜ ᱵᱤᱱ ᱪᱤᱱᱛᱟᱹ ᱵᱷᱟᱵᱽᱱᱟᱭᱮᱜᱼᱟ, ᱠᱷᱩᱞᱟᱹ ᱢᱚᱱᱮᱛᱮ ᱱᱚᱣᱟ ᱠᱚᱵᱤᱱ ᱠᱟᱹᱢᱤᱭᱮᱜᱼᱟ, ᱚᱱᱠᱟ ᱜᱮ ᱯᱟᱵᱽᱞᱤᱠᱟᱜ ᱥᱟᱯᱳᱨᱴ ᱦᱚᱸᱵᱤᱱ ᱧᱟᱢᱟ, ᱡᱚᱛᱚ ᱦᱚᱲᱟᱜ ᱜᱮ ᱜᱚᱲᱚ ᱥᱚᱯᱚᱦᱚᱫ ᱵᱤᱱ ᱧᱟᱢᱟ᱾ ᱡᱟᱦᱟᱸ ᱛᱤᱥᱚᱜ ᱯᱩᱨᱟᱹᱴᱟᱜ ᱯᱷᱩᱨᱥᱟᱹᱛ ᱵᱤᱱ ᱧᱟᱢ ᱞᱮᱠᱷᱟᱱ ᱯᱟᱞᱮᱱ ᱟᱥᱚᱜ ᱟᱞᱮ, ᱢᱟᱱᱮ, ᱟᱵᱚ ᱥᱳᱥᱟᱞ ᱞᱟᱹᱜᱤᱫ ᱟᱨᱦᱚᱸ ᱯᱟᱞᱮ ᱟᱹᱰᱤ ᱠᱤᱪᱷᱩ ᱠᱚᱨᱟᱣ ᱫᱟᱲᱮᱭᱟᱜ ᱟᱹᱵᱤᱱ, ᱚᱱᱟ ᱟᱸᱥ ᱛᱟᱦᱮᱱ ᱠᱟᱱᱟ᱾ ᱚᱱᱟᱜᱮ ᱟᱥᱟ ᱟᱹᱞᱤᱧ ᱦᱚᱸ᱾ ᱛᱚ ᱟᱭᱢᱟ ᱥᱟᱨᱦᱟᱣ, ᱟᱹᱵᱤᱱ ᱥᱟᱞᱟᱜ ᱨᱚᱯᱚᱲ ᱠᱟᱛᱮ ᱟᱹᱰᱤ ᱠᱩᱥᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱛᱚ ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱟᱹᱵᱤᱱ ᱡᱚᱠᱷᱚᱱ ᱵᱤᱱ ᱠᱚᱱᱴᱟᱠᱴ ᱠᱮᱫ ᱞᱤᱧᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ᱾ ᱪᱚᱞᱚ, ᱦᱚᱲ ᱴᱷᱮᱱ ᱞᱤᱧ ᱥᱮᱴᱮᱨᱚᱜᱼᱟ, ᱟᱹᱞᱤᱧᱟᱜ ᱩᱭᱦᱟᱹᱨ ᱵᱷᱟᱵᱽᱱᱟ ᱟᱨ ᱦᱚᱲ ᱪᱮᱫ ᱠᱚᱠᱚ ᱪᱤᱠᱟᱹᱭᱮᱫᱼᱟ, ᱟᱵᱚ ᱥᱟᱱᱛᱟᱲ ᱦᱚᱸ ᱛᱟᱭᱱᱚᱢ ᱨᱮᱫᱚ ᱵᱟᱹᱪᱩᱜ ᱵᱚᱱᱟ, ᱟᱹᱰᱤ ᱡᱤᱱᱤᱥ ᱵᱚᱱ ᱠᱚᱨᱟᱣ ᱫᱟᱲᱮᱭᱟᱜᱼᱟ᱾ ᱩᱱᱠᱩ ᱦᱚᱸ ᱢᱟᱱᱮ ᱠᱟᱹᱡ ᱵᱷᱚᱨᱥᱟ ᱥᱮ ᱡᱟᱦᱟᱱᱟᱜ ᱠᱚᱨᱟᱣ ᱨᱮᱱᱟᱜ ᱫᱟᱣ ᱠᱚ ᱧᱟᱢ ᱢᱟ᱾ ᱟᱹᱵᱤᱱ ᱦᱚᱸ ᱟᱹᱰᱤ ᱥᱟᱨᱦᱟᱣ᱾ ᱟᱭᱢᱟ ᱥᱟᱨᱦᱟᱣ᱾ ᱛᱚ ᱢᱟ ᱮᱱᱠᱷᱟᱱ ᱢᱩᱪᱟᱹᱫ ᱨᱮ ᱟᱨ ᱢᱤᱫ ᱫᱷᱟᱣ ᱡᱚᱦᱟᱨ᱾ ᱡᱚᱦᱟᱨ ᱜᱮ᱾ ᱡᱚᱦᱟᱨ᱾ ᱥᱟᱶᱛᱮ ᱥᱟᱱᱟᱢ ᱠᱚᱜᱮ ᱡᱚᱦᱟᱨ, ᱡᱚᱦᱟᱨ᱾